ᱡᱚᱦᱟᱨ᱾ ᱟᱯᱮ ᱱᱚᱣᱟ ᱴᱨᱟᱭᱤᱵᱽ ᱴᱤᱵᱷᱤ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ, ᱱᱚᱣᱟ ᱫᱤᱥᱚᱢ ᱨᱮ ᱟᱹᱫᱤᱵᱟᱹᱥᱤ ᱟᱹᱰᱤ ᱡᱟᱹᱥᱛᱤ ᱢᱮᱱᱟᱜ ᱟᱠᱟᱫ ᱠᱚᱣᱟ ᱟᱨ ᱟᱹᱫᱤᱵᱟᱹᱥᱤ ᱠᱚ ᱱᱤᱡᱮᱨᱟᱜ ᱜᱷᱟᱨᱚᱸᱡᱽ ᱪᱟᱞᱟᱣ ᱞᱟᱹᱜᱤᱫ ᱛᱮ ᱟᱹᱰᱤ ᱱᱟᱯᱟᱭ ᱥᱟᱺᱦᱤᱡ ᱛᱮ ᱱᱤᱛ ᱠᱚ ᱠᱟᱹᱢᱤ ᱦᱚᱨᱟ ᱥᱮᱫ ᱠᱚ ᱞᱟᱦᱟ ᱠᱚ ᱪᱟᱞᱟᱜ ᱠᱟᱱᱟ᱾ ᱢᱮᱱ ᱜᱟᱱᱚᱜᱼᱟ ᱡᱮ ᱱᱤᱛᱚᱜ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱟᱠᱟᱫ ᱠᱚᱣᱟ, ᱥᱚᱵ ᱠᱷᱚᱱ ᱡᱟᱹᱥᱛᱤ ᱢᱮᱱᱫᱚ ᱩᱱᱠᱩ ᱠᱚᱣᱟᱜ ᱱᱚᱣᱟ ᱮᱱᱮᱢ ᱢᱮᱱᱟᱜ ᱟᱠᱟᱫᱟ ᱡᱮ ᱡᱟᱦᱟᱸ ᱛᱤᱱᱟᱹᱜ ᱜᱮ ᱱᱤᱛᱚᱜ ᱟᱹᱫᱤᱵᱟᱹᱥᱤ ᱢᱮᱱᱟᱜ ᱟᱠᱟᱫ ᱠᱚᱣᱟ, ᱩᱱᱠᱩ ᱠᱚ ᱱᱤᱡᱮᱨᱟᱜ ᱵᱤᱨ ᱫᱟᱨᱮ ᱱᱟᱹᱲᱤ ᱨᱩᱠᱷᱤᱭᱟᱹ ᱫᱚᱦᱚᱭ ᱞᱟᱹᱜᱤᱫ ᱛᱮ ᱟᱹᱰᱤ ᱞᱮᱠᱟᱱᱟᱜ ᱯᱟᱹᱣᱲᱤ ᱠᱚ ᱞᱟᱦᱟᱭᱮᱫ ᱠᱟᱱᱟ᱾ ᱱᱚᱣᱟ ᱢᱩᱫᱽᱨᱮ ᱧᱮᱞᱚᱜ ᱠᱟᱱᱟ, ᱵᱟᱨ ᱵᱟᱨ ᱱᱚᱝᱠᱟᱱᱟᱜ ᱪᱤᱛᱟᱹᱨ ᱧᱮᱞ ᱧᱟᱢᱚᱜ ᱠᱟᱱᱟ ᱡᱮ ᱟᱹᱫᱤᱵᱟᱹᱥᱤ ᱠᱚᱣᱟᱜ ᱡᱟᱦᱟᱸ ᱚᱛ ᱦᱟᱥᱟ ᱟᱨ ᱵᱟᱝ ᱵᱤᱨ ᱫᱟᱨᱮ ᱱᱟᱹᱲᱤ ᱢᱮᱱᱟᱜ ᱟᱠᱟᱫᱟ, ᱚᱱᱟ ᱟᱠᱚ ᱴᱷᱮᱱ ᱠᱷᱚᱱ ᱨᱮᱡᱚᱜ ᱠᱟᱱᱟ᱾ ᱟᱨ ᱱᱚᱣᱟ ᱨᱮᱡᱚᱜ ᱠᱟᱱᱟ ᱪᱤᱠᱟᱹ ᱞᱟᱹᱜᱤᱫ ᱛᱮ? ᱟᱨ ᱱᱚᱣᱟ ᱨᱮᱡᱚᱜ ᱨᱮᱭᱟᱜ ᱚᱠᱛᱚ ᱪᱮᱫ ᱢᱮᱱᱟᱜ ᱟᱠᱟᱫᱟ? ᱱᱚᱣᱟ ᱨᱮᱭᱟᱜ ᱚᱡᱮ ᱪᱮᱫ ᱢᱮᱱᱟᱜ ᱟᱠᱟᱫᱟ? ᱪᱮᱫᱟᱜ ᱨᱮᱡᱚᱜ ᱠᱟᱱᱟ? ᱟᱨ ᱱᱚᱣᱟ ᱠᱚ ᱵᱟᱵᱚᱫ ᱛᱮᱜᱮ ᱛᱤᱦᱤᱧᱟᱜ ᱫᱚᱨᱵᱟᱨ᱾ ᱱᱤᱭᱟᱹ ᱵᱚᱱ ᱵᱟᱲᱟᱭ ᱫᱟᱲᱮᱭᱟᱜ ᱠᱟᱱ ᱜᱮᱭᱟ, ᱱᱤᱛᱚᱜ ᱡᱟᱦᱟᱸ ᱞᱮᱠᱟ ᱱᱤᱛᱚᱜ ᱫᱤᱥᱚᱢ ᱨᱮ ᱟᱹᱫᱤᱵᱟᱹᱥᱤ ᱢᱮᱱᱟᱜ ᱟᱠᱟᱫ ᱠᱚᱣᱟ, ᱢᱮᱱᱫᱚ ᱟᱹᱫᱤᱢ ᱦᱚᱲ ᱢᱮᱱᱟᱜ ᱟᱠᱟᱫ ᱠᱚᱣᱟ, ᱡᱟᱦᱟᱸ ᱫᱚ ᱥᱮᱫᱟᱭ ᱠᱷᱚᱱ ᱢᱮᱱᱟᱜ ᱟᱠᱟᱫ ᱠᱚᱣᱟ, ᱚᱱᱠᱟ ᱜᱮ ᱡᱟᱦᱟᱸ ᱫᱚ ᱱᱤᱛᱚᱜ ᱢᱤᱫᱴᱟᱝ ᱨᱟᱡᱚᱥᱛᱷᱟᱱ ᱨᱮ ᱨᱟᱡᱚᱥᱛᱷᱟᱱ ᱵᱤᱫᱽᱫᱩᱛ ᱱᱤᱜᱚᱢ ᱞᱤᱢᱤᱴᱮᱰ ᱯᱟᱦᱴᱟ ᱠᱷᱚᱱᱟᱜ ᱢᱤᱫᱴᱟᱝ ᱵᱤᱫᱽᱫᱩᱛ ᱯᱚᱨᱤᱭᱳᱡᱚᱱᱟ ᱢᱮᱱᱟᱜ ᱟᱠᱟᱫᱟ, ᱡᱟᱦᱟᱸ ᱞᱟᱹᱜᱤᱫ ᱛᱮ ᱯᱩᱱᱭᱟ ᱠᱳᱞ ᱵᱞᱚᱠ ᱧᱟᱢ ᱟᱠᱟᱱᱟ᱾ ᱟᱨ ᱱᱚᱣᱟ ᱯᱩᱱᱭᱟ ᱠᱳᱞ ᱵᱞᱚᱠ ᱨᱮ ᱟᱫᱟᱱᱤ ᱮᱢᱰᱤᱳ ᱱᱚᱣᱟ ᱨᱮ ᱵᱮᱱᱟᱣ ᱠᱟᱱᱟᱭ᱾ ᱟᱨ ᱚᱱᱟ ᱟᱫᱟᱱᱤ ᱡᱟᱦᱟᱸ ᱠᱳᱢᱯᱟᱱᱤ ᱢᱮᱱᱟᱜ ᱟᱠᱟᱫᱮᱭᱟ, ᱟᱫᱟᱱᱤ ᱚᱱᱟ ᱠᱚ ᱴᱚᱴᱷᱟ, ᱚᱱᱟ ᱠᱚ ᱠᱳᱞ ᱵᱞᱚᱠ ᱨᱮ ᱠᱚᱭᱞᱟ ᱮᱢ ᱞᱟᱹᱜᱤᱫ ᱛᱮ ᱟᱡ ᱡᱟᱦᱟᱸ ᱛᱤᱱᱟᱹᱜ ᱜᱮ ᱠᱟᱹᱢᱤ ᱦᱚᱨᱟ ᱢᱮᱱᱟᱜ ᱟᱠᱟᱫᱟ, ᱚᱱᱟ ᱥᱩᱨ ᱨᱮ ᱥᱟᱱᱟᱢ ᱨᱮᱜᱮ ᱥᱤᱜᱽᱱᱮᱪᱟᱨ ᱦᱩᱭ ᱟᱠᱟᱱᱟ᱾ ᱟᱵᱚ ᱱᱚᱣᱟ ᱡᱟᱦᱟᱸ ᱪᱤᱛᱟᱹᱨ ᱵᱚᱱ ᱧᱮᱞ ᱧᱟᱢ ᱫᱟᱲᱮᱭᱟᱜ ᱠᱟᱱᱟ, ᱱᱚᱣᱟ ᱫᱚ ᱪᱷᱚᱛᱛᱤᱥᱜᱚᱲ ᱨᱮᱭᱟᱜ ᱠᱟᱱᱟ᱾ ᱚᱸᱰᱮ ᱡᱟᱦᱟᱸ ᱫᱚ 1700 ᱦᱮᱠᱴᱟᱨ ᱡᱟᱭᱜᱟ ᱪᱟᱞᱟᱜ ᱠᱟᱱᱟ, ᱡᱟᱦᱟᱸ ᱫᱚ ᱵᱤᱨ ᱧᱩᱛᱩᱢ ᱠᱟᱱᱟ, ᱚᱱᱟ ᱵᱤᱨ ᱨᱮᱭᱟᱜ ᱧᱩᱛᱩᱢ ᱫᱚ ᱦᱩᱭᱩᱜ ᱠᱟᱱᱟ ᱦᱟᱥᱫᱮᱵ ᱵᱤᱨ᱾ ᱱᱚᱣᱟ ᱦᱟᱥᱫᱮᱵ ᱡᱟᱦᱟᱸ ᱵᱤᱨ ᱢᱮᱱᱟᱜ ᱠᱟᱫᱟ, ᱱᱚᱣᱟ ᱵᱤᱨ ᱵᱷᱤᱛᱨᱤ ᱨᱮ ᱡᱟᱦᱟᱸ ᱛᱤᱱᱟᱹᱜ ᱜᱮ ᱠᱚᱭᱞᱟ ᱢᱮᱱᱟᱜ ᱠᱟᱫᱟ, ᱱᱚᱣᱟ ᱠᱚ ᱠᱚᱭᱞᱟ ᱪᱮᱛᱟᱱ ᱨᱮ ᱱᱤᱛᱚᱜ ᱟᱰᱟᱱᱤ ᱜᱨᱩᱯᱟᱜ ᱱᱚᱡᱚᱨ ᱪᱟᱞᱟᱣ ᱠᱟᱱᱟ᱾ ᱟᱨ ᱡᱟᱦᱟᱸ ᱛᱤᱱᱟᱹᱜ ᱜᱮ ᱧᱮᱞ ᱧᱟᱢᱚᱜ ᱠᱟᱱᱟ ᱡᱮ ᱚᱱᱟ ᱴᱚᱴᱷᱟ ᱨᱮ ᱟᱹᱫᱤᱵᱟᱹᱥᱤ ᱢᱮᱱᱟᱜ ᱟᱠᱟᱫ ᱠᱚᱣᱟ, ᱩᱱᱠᱩ ᱟᱹᱫᱤᱵᱟᱹᱥᱤ ᱠᱚ ᱚᱸᱰᱮ ᱠᱷᱚᱱ ᱠᱚ ᱵᱤᱥᱛᱷᱟᱯᱮᱫ ᱠᱚᱣᱟ, ᱱᱚᱝᱠᱟ ᱵᱟᱲᱟᱭ ᱟᱠᱟᱱᱟ᱾ ᱥᱟᱶᱛᱮ ᱵᱚᱱ ᱵᱟᱲᱟᱭ ᱫᱟᱲᱮᱭᱟᱜ ᱠᱟᱱᱟ ᱡᱮ ᱱᱚᱣᱟ ᱡᱟᱦᱟᱸ ᱥᱟᱫᱮᱵ ᱡᱟᱦᱟᱸ ᱢᱮᱱᱟᱜ ᱟᱠᱟᱫᱟ, ᱦᱟᱥᱫᱮᱵ ᱡᱟᱦᱟᱸ ᱢᱮᱱᱟᱜ ᱟᱠᱟᱫᱟ ᱵᱤᱨ, ᱱᱚᱣᱟ ᱦᱟᱥᱫᱮᱵ ᱵᱤᱨ ᱨᱮ ᱟᱹᱰᱤ ᱜᱟᱱ ᱡᱟᱹᱥᱛᱤ ᱵᱤᱨ ᱢᱮᱱᱟᱜ ᱟᱠᱟᱫᱟ, ᱢᱮᱱᱫᱚ ᱫᱟᱨᱮ ᱱᱟᱹᱲᱤ ᱠᱚ ᱢᱮᱱᱟᱜ ᱟᱠᱟᱫᱟ᱾ ᱫᱟᱨᱮ ᱱᱟᱹᱲᱤ ᱛᱟᱦᱮᱱ ᱛᱩᱞᱩᱡ ᱛᱮ ᱩᱱᱠᱩ ᱡᱟᱦᱟᱸᱭ ᱟᱹᱫᱤᱵᱟᱹᱥᱤ ᱠᱚ ᱢᱮᱱᱟᱜ ᱟᱠᱟᱫ ᱠᱚᱣᱟ, ᱩᱱᱠᱩ ᱟᱹᱫᱤᱵᱟᱹᱥᱤ ᱠᱚ ᱚᱸᱰᱮ ᱠᱷᱚᱱ ᱵᱤᱥᱛᱷᱟᱯᱤᱛ ᱵᱚᱛᱚᱨ ᱛᱮ ᱚᱸᱰᱮ ᱠᱷᱚᱱ ᱟᱠᱚ ᱱᱤᱛ ᱠᱷᱚᱱ ᱫᱚ ᱵᱟᱝ, ᱱᱚᱣᱟ ᱡᱟᱦᱟᱸ ᱦᱟᱸᱥᱫᱮᱣ ᱵᱤᱨ ᱢᱮᱱᱟᱜ ᱠᱟᱫᱟ, ᱱᱚᱣᱟ ᱵᱤᱨ ᱡᱚᱜᱟᱣ ᱡᱚᱛᱚᱱ ᱫᱚᱦᱚᱭ ᱞᱟᱹᱜᱤᱫ ᱛᱮ ᱟᱨ ᱵᱟᱝ ᱱᱚᱣᱟ ᱪᱮᱛᱟᱱ ᱨᱮ ᱡᱟᱦᱟᱸ ᱞᱮᱠᱟᱱᱟᱜ ᱦᱟᱹᱱ ᱟᱹᱞᱩ ᱦᱩᱭᱩᱜ ᱢᱟ, ᱱᱚᱣᱟ ᱞᱟᱹᱜᱤᱫ ᱛᱮ ᱚᱸᱰᱮ ᱨᱮᱱ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱟᱜ ᱠᱚᱣᱟ, ᱩᱱᱠᱩ 10 ᱥᱮᱨᱢᱟ ᱢᱟᱲᱟᱝ ᱠᱷᱚᱱ ᱜᱮ ᱱᱚᱣᱟ ᱡᱟᱦᱟᱸ ᱱᱤᱛᱚᱜ ᱠᱳᱞ ᱢᱟᱭᱤᱱᱥ ᱚᱸᱰᱮ ᱦᱩᱭᱩᱜ ᱠᱟᱱᱟ, ᱚᱱᱟ ᱤᱫᱤ ᱠᱟᱛᱮ ᱟᱠᱚ ᱵᱤᱨᱳᱫᱷ ᱠᱚ ᱥᱚᱫᱚᱨᱮᱫ ᱠᱟᱱᱟ᱾ ᱩᱱᱠᱩ ᱠᱚᱣᱟᱜ ᱞᱟᱹᱭ ᱡᱮ ᱱᱚᱰᱮ ᱠᱳᱞ ᱢᱟᱭᱤᱱᱥ ᱦᱩᱭ ᱞᱮᱱᱠᱷᱟᱱ ᱱᱚᱰᱮ ᱨᱮᱱ ᱡᱟᱦᱟᱸ ᱛᱤᱱᱟᱹᱜ ᱜᱮ ᱟᱹᱫᱤᱢ ᱦᱚᱲ ᱠᱚ ᱢᱮᱱᱟᱜ ᱠᱟᱜ ᱠᱚᱣᱟ, ᱡᱟᱦᱟᱸ ᱫᱚ ᱦᱟᱯᱲᱟᱢ ᱠᱷᱚᱱ ᱚᱱᱟ ᱵᱤᱨ ᱠᱚᱠᱚ ᱢᱚᱡᱽ ᱱᱟᱯᱟᱭ ᱥᱟᱺᱦᱤᱡ ᱛᱮ ᱡᱚᱜᱟᱣ ᱡᱚᱛᱚᱱ ᱫᱚᱦᱚ ᱠᱟᱫᱟ, ᱛᱚ ᱱᱚᱰᱮ ᱠᱷᱚᱱ ᱩᱱᱠᱩ ᱚᱠᱟ ᱠᱚ ᱪᱟᱞᱟᱜᱼᱟ? ᱱᱚᱣᱟ ᱵᱚᱱ ᱡᱟᱦᱟᱸ ᱵᱚᱱ ᱧᱮᱞ ᱫᱟᱲᱮᱭᱟᱜ ᱠᱟᱱᱟ, ᱱᱚᱣᱟ ᱦᱟᱸᱥᱫᱮᱣ ᱡᱟᱦᱟᱸ ᱢᱮᱱᱟᱜ ᱠᱟᱫᱟ, ᱦᱟᱸᱥᱫᱮᱣ ᱡᱟᱦᱟᱸ ᱵᱤᱨ ᱢᱮᱱᱟᱜ ᱠᱟᱫᱟ, ᱱᱚᱣᱟ ᱵᱤᱨ ᱫᱚ ᱪᱷᱚᱛᱛᱤᱥᱜᱚᱲ ᱨᱮ ᱯᱟᱲᱟᱜ ᱠᱟᱱᱟ᱾ ᱟᱨ ᱪᱷᱚᱛᱛᱤᱥᱜᱚᱲ ᱨᱮ ᱡᱟᱦᱟᱸ ᱵᱤᱨ ᱢᱮᱱᱟᱜᱼᱟ, ᱚᱱᱟ ᱵᱤᱨ ᱨᱮ ᱯᱩᱱᱭᱟ ᱴᱷᱟᱶ ᱢᱮᱱᱟᱜ ᱠᱟᱫᱟ, ᱯᱩᱱᱭᱟ ᱦᱚᱱᱚᱛ ᱯᱟᱲᱟᱜ ᱠᱟᱱᱟ᱾ ᱟᱨ ᱱᱚᱣᱟ ᱯᱩᱱᱭᱟ ᱦᱚᱱᱚᱛ ᱨᱮᱜᱮ ᱟᱹᱫᱤᱵᱟᱹᱥᱤ ᱮᱠᱮᱱ ᱢᱮᱱᱟᱜ ᱠᱟᱜ ᱠᱚᱣᱟ᱾ ᱢᱮᱱ ᱜᱟᱱᱚᱜᱼᱟ ᱡᱮ ᱚᱸᱰᱮ ᱟᱹᱰᱤ ᱡᱟᱹᱥᱛᱤ ᱟᱹᱫᱤᱵᱟᱹᱥᱤ ᱢᱮᱱᱟᱜ ᱠᱟᱜ ᱠᱚᱣᱟ᱾ ᱟᱨ ᱚᱸᱰᱮ ᱡᱟᱦᱟᱸ ᱞᱮᱠᱟ ᱠᱳᱞ ᱢᱟᱭᱤᱱ ᱡᱟᱦᱟᱸ ᱦᱩᱭᱩᱜ ᱠᱟᱱᱟ ᱱᱤᱛᱚᱜ, ᱚᱱᱟ ᱠᱳᱞ ᱢᱟᱭᱤᱱᱥ ᱞᱟᱹᱜᱤᱫ ᱛᱮᱦᱚᱸ ᱱᱤᱛᱚᱜ ᱪᱷᱚᱛᱛᱤᱥᱜᱚᱲ ᱯᱟᱦᱴᱟ, ᱥᱚᱨᱠᱟᱨ ᱯᱟᱦᱴᱟ ᱠᱷᱚᱱᱟᱜ ᱟᱸᱫᱮ ᱠᱚ ᱡᱟᱹᱨᱤ ᱠᱟᱫᱟ᱾ ᱢᱮᱱᱠᱷᱟᱱ ᱢᱮᱱ ᱜᱟᱱᱚᱜᱼᱟ ᱡᱮ ᱱᱚᱣᱟ ᱞᱮᱠᱟᱛᱮ ᱪᱷᱚᱛᱛᱤᱥᱜᱚᱲ ᱥᱚᱨᱠᱟᱨ ᱢᱮᱱᱮᱫ ᱠᱟᱱᱟ ᱡᱮ ᱱᱚᱰᱮ ᱟᱞᱮ ᱯᱟᱦᱴᱟ ᱠᱷᱚᱱᱟᱜ ᱡᱟᱦᱟᱸ ᱞᱮᱠᱟᱱᱟᱜ ᱯᱟᱨᱢᱤᱥᱚᱱ ᱵᱟᱝ ᱧᱟᱢ ᱟᱠᱟᱱᱟ᱾ ᱟᱨ ᱚᱸᱰᱮ ᱨᱮᱱ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱟᱜ ᱠᱚᱣᱟ, ᱩᱱᱠᱩ ᱟᱹᱫᱤᱵᱟᱹᱥᱤ ᱠᱚᱣᱟᱜ ᱱᱚᱣᱟ ᱢᱮᱱ ᱢᱮᱱᱟᱜ ᱠᱟᱫᱟ ᱡᱮ ᱱᱚᱣᱟ ᱡᱟᱦᱟᱸ ᱠᱳᱞ ᱢᱟᱭᱤᱱ ᱡᱟᱦᱟᱸ ᱯᱟᱥ ᱠᱟᱱᱟ, ᱱᱚᱣᱟ ᱣᱤᱫᱟᱣᱩᱴ ᱜᱨᱟᱢ ᱥᱚᱵᱷᱟ ᱛᱮ ᱯᱟᱥ ᱠᱟᱱᱟ᱾ ᱱᱩᱠᱩ ᱠᱚᱣᱟᱜ ᱡᱟᱦᱟᱸ ᱞᱮᱠᱟ ᱢᱮᱱ ᱡᱮ ᱚᱸᱰᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱟᱜ ᱠᱚᱣᱟ, ᱚᱸᱰᱮ ᱯᱮᱥᱟ ᱮᱠᱴ ᱢᱮᱱᱟᱜ ᱟᱠᱟᱫᱟ᱾ ᱯᱮᱥᱟ ᱮᱠᱴ ᱦᱚᱛᱮᱡ ᱛᱮ ᱡᱩᱫᱤ 1996 ᱞᱮᱠᱟᱛᱮ, 1996 ᱡᱟᱦᱟᱸ ᱞᱮᱠᱟ ᱜᱨᱟᱢ ᱯᱚᱧᱪᱟᱭᱮᱛ ᱚᱱᱩᱥᱟᱨ ᱚᱸᱰᱮᱱᱟᱜ ᱡᱟᱦᱟᱸ ᱱᱚᱣᱟ ᱦᱟᱥᱟ ᱠᱳᱞ ᱢᱟᱭᱤᱱᱥ ᱜᱮ ᱠᱚ ᱮᱞᱟᱴᱢᱮᱱᱴ ᱠᱚ ᱮᱢ ᱠᱟᱜ ᱠᱚᱣᱟ, ᱱᱚᱣᱟ ᱵᱮᱟᱭᱤᱱᱤ ᱞᱮᱠᱟᱛᱮ ᱱᱚᱰᱮ ᱵᱮᱱᱟᱜ ᱠᱟᱱᱟ᱾ ᱟᱨ ᱡᱟᱦᱟᱸ ᱱᱚᱣᱟ ᱩᱱᱠᱩ ᱨᱮᱱ ᱟᱹᱫᱤᱵᱟᱹᱥᱤ ᱠᱚᱣᱟᱜ ᱞᱟᱹᱭ ᱢᱮᱱᱟᱜ ᱠᱟᱫᱟ ᱡᱮ ᱱᱚᱣᱟ ᱡᱟᱦᱟᱸ ᱥᱚᱨᱠᱟᱨᱟᱜ ᱡᱟᱦᱟᱸ ᱯᱚᱨᱤᱭᱳᱡᱚᱱᱟ ᱱᱚᱰᱮ ᱡᱟᱦᱟᱸ ᱞᱟᱹᱜᱩᱜ ᱠᱟᱱᱟ, ᱚᱱᱟ ᱫᱚ ᱵᱮᱟᱭᱤᱱᱤ ᱜᱮᱭᱟ᱾ ᱢᱮᱱᱠᱷᱟᱱ ᱱᱚᱣᱟ ᱨᱮ ᱟᱨᱦᱚᱸ ᱪᱮᱫ ᱪᱮᱫ ᱟᱯᱰᱮᱴ ᱢᱮᱱᱟᱜ ᱠᱟᱫᱟ, ᱱᱚᱣᱟ ᱵᱟᱵᱚᱛ ᱛᱮ ᱢᱤᱫᱴᱟᱝ ᱨᱮᱛᱮᱫ ᱵᱚᱱ ᱧᱮᱞ ᱞᱮᱜᱮ᱾ ᱢᱤᱫᱴᱟᱝ ᱦᱩᱰᱤᱧ ᱫᱟᱨᱮ ᱢᱟᱨᱟᱝᱚᱜ ᱞᱟᱹᱜᱤᱫ ᱛᱮ ᱟᱹᱰᱤ ᱥᱮᱨᱢᱟ ᱞᱟᱜᱟᱣ ᱟᱭᱟ᱾ ᱟᱨ ᱱᱩᱱᱟᱹᱜ ᱮᱴᱠᱮᱴᱚᱬᱮ ᱥᱟᱦᱟᱣ ᱠᱟᱛᱮ ᱡᱚᱠᱷᱚᱱ ᱚᱱᱟ ᱫᱟᱨᱮ ᱢᱟᱨᱟᱝᱚᱜ ᱠᱟᱱᱟ ᱟᱨ ᱚᱱᱟ ᱢᱟᱨᱟᱝ ᱫᱟᱨᱮ ᱢᱟᱜ ᱞᱟᱹᱜᱤᱫ ᱛᱮ ᱠᱤᱪᱷᱤ ᱚᱠᱛᱚ ᱞᱟᱜᱟᱜ ᱠᱟᱱᱟ᱾ ᱢᱤᱫ ᱯᱟᱦᱴᱟ ᱨᱮ ᱜᱚᱴᱟ ᱫᱤᱥᱚᱢ ᱨᱮᱱ ᱦᱚᱲ ᱫᱟᱨᱮ ᱵᱟᱧᱪᱟᱣ ᱞᱟᱹᱜᱤᱫ ᱛᱮ ᱟᱹᱰᱤ ᱞᱮᱠᱟᱱᱟᱜ ᱠᱟᱛᱷᱟ ᱠᱚ ᱞᱟᱹᱭᱮᱫ ᱠᱟᱱᱟ, ᱟᱨ ᱢᱤᱫ ᱥᱮᱫ ᱥᱚᱨᱠᱟᱨ ᱯᱟᱦᱴᱟ ᱠᱷᱚᱱᱟᱜ ᱡᱟᱦᱟᱸ ᱵᱤᱨ ᱠᱚ ᱢᱮᱱᱟᱜ ᱠᱟᱫᱟ, ᱚᱱᱟ ᱢᱟᱜ ᱞᱟᱹᱜᱤᱫ ᱛᱮ ᱯᱟᱨᱢᱤᱥᱚᱱ ᱮᱢᱚᱜ ᱠᱟᱱᱟᱭ᱾ ᱤᱧᱤᱧ ᱜᱟᱞᱢᱟᱨᱟᱜ ᱠᱟᱱᱟ ᱪᱷᱚᱛᱛᱤᱥᱜᱚᱲ ᱨᱮᱭᱟᱜ ᱦᱟᱥᱫᱮᱵ ᱨᱮ, ᱡᱟᱦᱟᱸ ᱨᱮ ᱟᱹᱰᱤ ᱜᱟᱱ ᱟᱹᱫᱤᱵᱟᱹᱥᱤ ᱠᱚ ᱦᱟᱯᱲᱟᱢ ᱠᱷᱚᱱ ᱟᱠᱚ ᱵᱤᱨ ᱫᱟᱨᱮ ᱱᱟᱹᱲᱤ ᱥᱟᱱᱟᱢ ᱨᱩᱠᱷᱤᱭᱟᱹ ᱫᱚᱦᱚ ᱟᱠᱟᱫᱟ ᱠᱚ᱾ ᱟᱨ ᱚᱱᱟ ᱨᱩᱠᱷᱤᱭᱟᱹ ᱫᱚᱦᱚ ᱟᱠᱟᱱ ᱫᱟᱨᱮ ᱠᱚ ᱚᱸᱰᱮ ᱨᱮᱱ ᱥᱚᱨᱠᱟᱨ ᱢᱤᱫ ᱠᱟᱛᱮ ᱚᱱᱟ ᱫᱟᱨᱮ ᱠᱚ ᱢᱟᱜ ᱮ ᱠᱟᱱᱟ᱾ ᱚᱱᱟ ᱦᱟᱥᱫᱮᱵ ᱴᱚᱴᱷᱟ ᱨᱮ ᱥᱚᱨᱠᱟᱨ ᱯᱟᱥᱴᱟ ᱠᱷᱚᱱᱟᱜ ᱠᱳᱞ ᱢᱟᱭᱤᱱᱥ ᱵᱮᱱᱟᱣ ᱦᱚᱪᱚ ᱞᱟᱹᱜᱤᱫ ᱛᱮ ᱯᱟᱨᱢᱤᱥᱚᱱ ᱮᱢ ᱠᱟᱱᱟ ᱠᱚ᱾ ᱱᱚᱣᱟ ᱵᱤᱨᱩᱫᱷ ᱤᱫᱤ ᱠᱟᱛᱮ ᱡᱟᱦᱟᱸ ᱛᱤᱱᱟᱹᱜ ᱜᱮ ᱦᱟᱥᱫᱮᱵ ᱨᱮ ᱟᱹᱫᱤᱵᱟᱹᱥᱤ ᱠᱚ ᱢᱮᱱᱟᱜ ᱟᱠᱟᱫ ᱠᱚᱣᱟ, ᱩᱱᱠᱩ ᱟᱠᱚᱣᱟᱜ ᱦᱩᱞᱥᱟᱹᱭ ᱯᱟᱨᱚᱢᱮᱱ 10 ᱥᱮᱨᱢᱟ ᱠᱷᱚᱱ ᱛᱚᱸᱜᱮ ᱫᱚᱦᱚ ᱟᱠᱟᱫᱟ ᱠᱚ᱾ ᱩᱱᱠᱩ ᱟᱹᱫᱤᱵᱟᱹᱥᱤ ᱠᱚᱫᱚ ᱫᱟᱨᱮ ᱥᱩᱢᱩᱝ ᱫᱚ ᱵᱟᱝ, ᱟᱠᱚᱣᱟᱜ ᱚᱛ ᱦᱟᱥᱟ ᱟᱨ ᱚᱱᱟ ᱵᱤᱨ ᱨᱮ ᱢᱮᱱᱟᱜ ᱠᱚ ᱡᱤᱵᱽ ᱡᱤᱭᱟᱹᱞᱤ ᱵᱟᱧᱪᱟᱣ ᱠᱚ ᱞᱟᱹᱜᱤᱫ ᱛᱮ ᱟᱠᱚ ᱯᱟᱥᱴᱟ ᱠᱷᱚᱱᱟᱜ ᱟᱠᱚᱣᱟᱜ ᱦᱩᱞᱥᱟᱹᱭ ᱛᱚᱸᱜᱮ ᱠᱚ ᱫᱚᱦᱚ ᱟᱠᱟᱫᱟ᱾ ᱢᱤᱫ ᱥᱮᱫ ᱱᱚᱣᱟ ᱠᱳᱞ ᱢᱟᱭᱤᱱᱥ ᱤᱫᱤ ᱠᱟᱛᱮ 2 ᱞᱟᱠᱷ ᱠᱷᱚᱱ ᱦᱚᱸ ᱡᱟᱹᱥᱛᱤ ᱫᱟᱨᱮ ᱠᱚ ᱢᱟᱜᱟ᱾ ᱟᱨᱦᱚᱸ ᱚᱠᱟ ᱚᱠᱟ ᱴᱚᱴᱷᱟ ᱢᱮᱱᱟᱜ ᱟᱠᱟᱫᱟ ᱡᱟᱦᱟᱸ ᱨᱮ ᱩᱠᱩ ᱩᱠᱩ ᱛᱮ ᱱᱤᱛ ᱦᱚᱸ ᱫᱟᱨᱮ ᱢᱟᱜ ᱠᱟᱹᱢᱤ ᱦᱚᱨᱟ ᱪᱟᱞᱟᱜ ᱠᱟᱱᱟ᱾ ᱦᱟᱥᱫᱮᱵ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱟᱠᱟᱫ ᱠᱚᱣᱟ, ᱟᱠᱚᱣᱟᱜ ᱵᱤᱨ, ᱫᱟᱨᱮ ᱱᱟᱹᱲᱤ, ᱚᱛ ᱦᱟᱥᱟ, ᱡᱤᱵᱽ ᱡᱤᱭᱟᱹᱞᱤ ᱠᱚᱣᱟᱜ ᱡᱤᱣᱤ ᱵᱟᱧᱪᱟᱣ ᱞᱟᱹᱜᱤᱫ ᱛᱮ ᱟᱹᱰᱤ ᱞᱮᱠᱟᱱᱟᱜ ᱠᱟᱹᱢᱤ ᱦᱚᱨᱟ ᱠᱚ ᱠᱚᱨᱟᱣ ᱠᱮᱜᱼᱟ᱾ ᱱᱚᱰᱮ ᱦᱟᱹᱵᱤᱡ ᱡᱮ ᱟᱠᱚ ᱟᱛᱳ ᱠᱷᱚᱱᱟᱜ 300 ᱠᱤᱞᱳᱢᱤᱴᱟᱨ ᱛᱟᱲᱟᱢ ᱠᱟᱛᱮ ᱨᱟᱭᱯᱩᱨ ᱠᱚ ᱪᱟᱞᱟᱣ ᱮᱱᱟ, ᱡᱟᱛᱮ ᱫᱟᱨᱟᱭ ᱠᱟᱱ ᱫᱤᱱ ᱨᱮ ᱡᱟᱦᱟᱸ ᱛᱤᱱᱟᱹᱜ ᱜᱮ ᱟᱹᱢᱟᱹᱞᱤᱭᱟᱹ ᱢᱮᱱᱟᱜ ᱟᱠᱟᱫ ᱠᱚᱣᱟ, ᱟᱠᱚᱣᱟᱜ ᱫᱟᱹᱵᱤ ᱤᱫᱤ ᱠᱟᱛᱮ ᱢᱮᱫ ᱞᱩᱛᱩᱨᱟᱜ ᱢᱟ᱾ ᱢᱮᱱᱠᱷᱟᱱ ᱱᱤᱛ ᱦᱟᱹᱵᱤᱡ ᱛᱮ ᱩᱱᱠᱩ ᱟᱹᱫᱤᱵᱟᱹᱥᱤ ᱠᱚᱣᱟᱜ ᱫᱟᱹᱵᱤ ᱵᱟᱝ ᱯᱩᱨᱟᱹᱣ᱾ ᱦᱟᱥᱫᱮᱵ ᱠᱳᱞ ᱢᱟᱭᱤᱱᱥ ᱨᱮ ᱡᱟᱦᱟᱸ ᱱᱤᱛ 2 ᱞᱟᱠᱷ ᱠᱷᱚᱱ ᱦᱚᱸ ᱡᱟᱹᱥᱛᱤ ᱫᱟᱨᱮ ᱢᱟᱜᱚᱜᱼᱟ, ᱱᱚᱣᱟ ᱫᱟᱨᱮ ᱫᱚᱦᱲᱟ ᱛᱮ ᱨᱚᱦᱚᱭ ᱟᱨ ᱵᱟᱝ ᱞᱟᱹᱴᱩ ᱦᱚᱪᱚ ᱞᱟᱹᱜᱤᱫ ᱛᱮ ᱟᱹᱰᱤ ᱥᱮᱨᱢᱟ ᱯᱟᱨᱚᱢᱚᱜᱼᱟ᱾ ᱟᱵᱚ ᱱᱚᱰᱮ ᱱᱚᱣᱟ ᱦᱩᱫᱤᱥ ᱞᱟᱹᱠᱛᱤ ᱠᱟᱱᱟ, ᱟᱵᱚ ᱱᱤᱛ ᱪᱮᱫ ᱞᱟᱹᱠᱛᱤ ᱵᱚᱱ ᱠᱟᱱᱟ, ᱵᱤᱡᱽᱞᱤ ᱥᱮ ᱫᱟᱨᱮ? ᱵᱤᱡᱽᱞᱤ ᱵᱟᱝ ᱛᱟᱦᱮᱸ ᱞᱮᱱᱠᱷᱟᱱ ᱟᱵᱚ ᱫᱚᱵᱚᱱ ᱵᱟᱧᱪᱟᱜ ᱜᱮᱭᱟ, ᱢᱮᱱᱠᱷᱟᱱ ᱵᱤᱨ ᱫᱟᱨᱮ ᱱᱟᱹᱲᱤ ᱵᱟᱝ ᱛᱟᱦᱮᱸ ᱞᱮᱱᱠᱷᱟᱱ ᱪᱮᱫ ᱟᱵᱚ ᱱᱚᱣᱟ ᱫᱤᱥᱚᱢ ᱨᱮᱵᱚᱱ ᱵᱟᱧᱪᱟᱣ ᱛᱟᱦᱮᱸ ᱫᱟᱲᱮᱭᱟᱜᱼᱟ? ᱵᱤᱡᱽᱞᱤ ᱵᱟᱝ ᱛᱟᱦᱮᱸ ᱞᱮᱱᱠᱷᱟᱱ ᱮᱱᱛᱮ ᱨᱮᱦᱚᱸ ᱟᱵᱚ ᱱᱤᱡᱮᱨᱟᱜ ᱡᱤᱣᱤ ᱵᱚᱱ ᱠᱷᱟᱸᱰᱟᱣ ᱫᱟᱲᱮᱭᱟᱜᱼᱟ, ᱢᱮᱱᱠᱷᱟᱱ ᱚᱠᱥᱤᱡᱮᱱ ᱵᱟᱝ ᱛᱟᱦᱮᱸ ᱞᱮᱱᱠᱷᱟᱱ ᱪᱮᱫ ᱟᱵᱚ 1 ᱢᱤᱱᱤᱴ ᱦᱚᱸᱵᱚᱱ ᱛᱟᱦᱮᱸ ᱫᱟᱲᱮᱭᱟᱜᱼᱟ? ᱱᱤᱛ ᱠᱷᱚᱱ ᱜᱮ ᱱᱚᱣᱟ ᱵᱤᱨ ᱫᱟᱨᱮ ᱱᱟᱹᱲᱤ ᱵᱟᱵᱚᱱ ᱵᱟᱧᱪᱟᱣᱟ, ᱮᱸᱰᱮᱠᱷᱟᱱ ᱫᱟᱨᱟᱭ ᱠᱟᱱ ᱫᱤᱱ ᱨᱮ ᱪᱮᱫ ᱦᱩᱭᱩᱜᱼᱟ, ᱟᱵᱚ ᱥᱟᱱᱟᱢ ᱦᱚᱲ ᱵᱚᱱ ᱵᱟᱲᱟᱭ ᱫᱟᱲᱮᱭᱟᱜ ᱠᱟᱱᱟ᱾ ᱛᱤᱦᱤᱧ ᱥᱟᱱᱟᱢ ᱡᱤᱱᱤᱥ ᱯᱚᱛᱨᱚ ᱨᱮᱜᱮ ᱠᱟᱹᱣᱰᱤ ᱞᱟᱜᱟᱜ ᱠᱟᱱᱟ᱾ ᱫᱤᱥᱚᱢ ᱨᱮ ᱱᱚᱝᱠᱟᱱᱟᱜ ᱜᱮ ᱢᱤᱫ ᱡᱤᱱᱤᱥ ᱢᱮᱱᱟᱜ ᱟᱠᱟᱫᱟ, ᱡᱟᱦᱟᱸ ᱫᱚ ᱠᱟᱹᱣᱰᱤ ᱵᱟᱝ ᱞᱟᱜᱟᱜᱼᱟ, ᱚᱱᱟ ᱫᱚ ᱦᱩᱭᱩᱜ ᱠᱟᱱᱟ ᱚᱠᱥᱤᱡᱮᱱ᱾ ᱱᱤᱛ ᱠᱷᱚᱱ ᱜᱮ ᱟᱵᱚᱣᱟᱜ ᱚᱠᱥᱤᱡᱮᱱ ᱵᱟᱵᱚᱱ ᱨᱩᱠᱷᱤᱭᱟᱹ ᱫᱚᱦᱚᱭ ᱠᱷᱟᱱ, ᱫᱟᱨᱟᱭ ᱠᱟᱱ ᱫᱤᱱ ᱨᱮ ᱚᱠᱥᱤᱡᱮᱱ ᱠᱤᱨᱤᱧ ᱞᱟᱹᱜᱤᱫ ᱛᱮᱦᱚᱸ ᱠᱟᱹᱣᱰᱤ ᱞᱟᱜᱟᱜᱼᱟ᱾ ᱟᱨ ᱫᱟᱨᱟᱭ ᱠᱟᱱ ᱫᱤᱱ ᱨᱮ ᱟᱵᱚ ᱠᱚᱨᱮᱱ ᱜᱤᱫᱽᱨᱟᱹ ᱠᱚᱦᱚᱸ ᱠᱩᱠᱞᱤ ᱠᱚ ᱨᱟᱠᱟᱵᱟ ᱡᱮ ᱪᱮᱫ ᱟᱯᱮ ᱱᱚᱣᱟ ᱤᱫᱤ ᱠᱟᱛᱮ ᱪᱮᱫᱟᱜ ᱨᱚᱲ ᱵᱟᱝ ᱯᱮ ᱨᱟᱠᱟᱵ ᱞᱮᱜᱼᱟ? ᱧᱮᱞ ᱠᱮᱜᱼᱟ ᱵᱚᱱ ᱡᱟᱦᱟᱸ ᱫᱚ ᱪᱷᱚᱛᱛᱤᱥᱜᱚᱲ ᱨᱮᱭᱟᱜ ᱦᱟᱥᱫᱮᱵ ᱡᱟᱦᱟᱸ ᱵᱤᱨ ᱢᱮᱱᱟᱜ ᱠᱟᱫᱟ, ᱚᱱᱟ ᱵᱤᱨ ᱨᱮ ᱯᱮᱭᱟ ᱦᱚᱱᱚᱛ ᱯᱟᱲᱟᱜ ᱠᱟᱱᱟ᱾ ᱟᱨ ᱚᱱᱟ ᱵᱤᱨ ᱫᱚ ᱱᱤᱛᱚᱜ ᱱᱚᱝᱠᱟ ᱢᱮᱱᱟᱜ ᱠᱟᱫᱟ ᱡᱮ ᱡᱟᱦᱟᱸ ᱛᱤᱱᱟᱹᱜ ᱜᱮ ᱫᱟᱨᱮ ᱠᱚ ᱢᱮᱱᱟᱜ ᱠᱟᱫᱟ, ᱚᱱᱟ ᱫᱟᱨᱮ ᱱᱤᱛ ᱵᱟᱹᱭ ᱵᱟᱹᱭ ᱛᱮᱠᱚ ᱢᱟᱜ ᱤᱫᱤᱭᱮᱫ ᱠᱟᱱᱟ᱾ ᱚᱸᱰᱮ ᱨᱮᱱ ᱦᱚᱲ ᱠᱚᱣᱟᱜ ᱱᱚᱣᱟ ᱢᱮᱱ ᱢᱮᱱᱟᱜ ᱠᱟᱫᱟ ᱡᱮ ᱚᱸᱰᱮ ᱡᱟᱦᱟᱸ ᱛᱤᱱᱟᱹᱜ ᱫᱟᱨᱮ ᱢᱮᱱᱟᱜ ᱠᱟᱫᱟ, ᱚᱱᱟ ᱧᱤᱫᱟᱹ ᱦᱮᱡ ᱠᱟᱛᱮ ᱚᱸᱰᱮ ᱨᱮᱱ ᱦᱚᱲ ᱠᱚ ᱢᱟᱜ ᱮᱫ ᱠᱟᱱᱟ᱾ ᱱᱚᱣᱟ ᱤᱧ ᱥᱟᱶᱛᱮ ᱡᱟᱹᱥᱛᱤ ᱟᱨᱚ ᱵᱟᱲᱟᱭ ᱞᱟᱹᱜᱤᱫ ᱛᱮ, ᱥᱟᱢᱮᱞᱟ ᱥᱟᱭ ᱛᱮ ᱵᱟᱲᱟᱭ ᱞᱟᱹᱜᱤᱫ ᱛᱮ ᱤᱧ ᱥᱟᱶᱛᱮ ᱱᱤᱛᱚᱜ ᱡᱚᱯᱲᱟᱣ ᱢᱮᱱᱟᱜ ᱠᱟᱫᱮᱭᱟ ᱢᱟᱹᱡᱷᱤ ᱵᱟᱵᱟ ᱫᱩᱨᱜᱟᱪᱚᱨᱚᱱ ᱢᱩᱨᱢᱩ ᱜᱚᱢᱠᱮ᱾ ᱜᱚᱢᱠᱮ, ᱴᱨᱟᱭᱤᱵᱽ ᱴᱤᱵᱷᱤ ᱨᱮᱭᱟᱜ ᱱᱚᱣᱟ ᱫᱚᱨᱵᱟᱨ ᱨᱮ ᱥᱟᱹᱜᱩᱱ ᱫᱟᱨᱟᱢ᱾ ᱡᱚᱦᱟᱨ, ᱡᱚᱦᱟᱨ᱾ ᱡᱚᱦᱟᱨ ᱜᱚᱢᱠᱮ᱾ ᱱᱚᱜᱼᱚᱭ ᱡᱟᱦᱟᱸᱭ ᱵᱚᱱ ᱧᱮᱞ ᱧᱟᱢᱮᱫ ᱠᱟᱱᱟ ᱡᱮ ᱪᱷᱚᱛᱛᱤᱥᱜᱚᱲ ᱨᱮᱭᱟᱜ ᱡᱟᱦᱟᱸ ᱦᱟᱥᱫᱮᱵ ᱢᱮᱱᱟᱜ ᱠᱟᱫᱟ, ᱦᱟᱥᱫᱮᱵ ᱵᱤᱨ ᱢᱮᱱᱟᱜ ᱠᱟᱫᱟ, ᱡᱟᱦᱟᱸ ᱨᱮ ᱯᱮᱭᱟ ᱦᱚᱱᱚᱛ ᱢᱮᱱᱟᱜ ᱯᱟᱲᱟᱜ ᱠᱟᱱᱟ, ᱟᱨ ᱥᱟᱶᱛᱮ ᱚᱱᱟ ᱫᱚ ᱜᱩᱢᱞᱟ ᱨᱮᱭᱟᱜ ᱥᱩᱨ ᱥᱩᱯᱩᱨ ᱨᱮ ᱯᱟᱲᱟᱜ ᱠᱟᱱᱟ, ᱜᱩᱢᱞᱟ ᱥᱟᱴᱟᱣ ᱨᱮᱜᱮ ᱡᱟᱦᱟᱸ ᱵᱤᱨ ᱢᱮᱱᱟᱜᱼᱟ, ᱚᱱᱟ ᱜᱩᱢᱞᱟ ᱨᱮᱜᱮ ᱯᱩᱨᱟᱹᱯᱩᱨᱤ ᱯᱟᱲᱟᱜ ᱠᱟᱱᱟ, ᱢᱮᱱ ᱜᱟᱱᱚᱜᱼᱟ᱾ ᱛᱚ ᱱᱚᱣᱟ ᱠᱚᱨᱮ ᱡᱟᱦᱟᱸ ᱵᱤᱨ ᱢᱮᱱᱟᱜ ᱠᱟᱫᱟ, ᱱᱚᱣᱟ ᱵᱤᱨ ᱢᱟ ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱᱟ ᱡᱮ ᱡᱟᱦᱟᱸ ᱞᱮᱠᱟ ᱥᱚᱨᱠᱟᱨ ᱯᱟᱦᱴᱟ ᱠᱷᱚᱱ ᱱᱚᱣᱟ ᱠᱚ ᱞᱟᱹᱭ ᱠᱟᱜᱼᱟ ᱡᱮ ᱚᱱᱟ ᱵᱤᱨ, ᱢᱮᱱ ᱫᱚ ᱡᱟᱦᱟᱸ ᱚᱱᱟ ᱠᱷᱟᱹᱱᱤ, ᱚᱸᱰᱮ ᱡᱟᱦᱟᱸ ᱠᱚᱭᱞᱟ ᱨᱮᱭᱟᱜ ᱡᱟᱦᱟᱸ ᱠᱟᱹᱢᱤ ᱦᱚᱨᱟ ᱡᱟᱦᱟᱸ ᱪᱟᱞᱟᱜ ᱠᱟᱱᱟ, ᱠᱳᱞ ᱵᱞᱚᱠ ᱨᱮᱭᱟᱜ ᱡᱟᱦᱟᱸ ᱠᱟᱹᱢᱤ ᱦᱚᱨᱟ ᱪᱟᱞᱟᱜ ᱠᱟᱱᱟ, ᱚᱱᱟ ᱞᱟᱹᱜᱤᱫ ᱛᱮ ᱱᱚᱣᱟ ᱠᱚ ᱚᱫᱷᱤᱥᱩᱪᱚᱱᱟ ᱠᱚ ᱡᱟᱹᱨᱤ ᱠᱟᱫᱟ ᱡᱮ ᱚᱱᱟ ᱡᱟᱛᱮ ᱟᱞᱚ, ᱚᱸᱰᱮᱱᱟᱜ ᱡᱟᱦᱟᱸ ᱛᱤᱱᱟᱹᱜ ᱵᱤᱨ ᱟᱞᱚ ᱠᱚ ᱢᱟᱜᱽ ᱢᱟ᱾ ᱢᱮᱱᱠᱷᱟᱱ ᱧᱮᱞ ᱧᱟᱢᱚᱜ ᱠᱟᱱᱟ ᱡᱮ ᱚᱸᱰᱮ ᱨᱮᱱ ᱟᱹᱛᱩ ᱦᱚᱲ ᱠᱚᱣᱟᱜ ᱞᱟᱹᱭ ᱡᱮ ᱵᱤᱨ ᱵᱟᱹᱭ ᱵᱟᱹᱭ ᱛᱮ ᱢᱟᱜ ᱤᱫᱤᱜ ᱠᱟᱱᱟ ᱟᱨ ᱚᱸᱰᱮ ᱠᱷᱚᱱ ᱟᱹᱰᱤ ᱜᱟᱱ ᱦᱚᱲ ᱠᱚᱣᱟᱜ ᱦᱚᱸ ᱮᱴᱠᱮᱴᱚᱬᱮ ᱠᱟᱱᱟ, ᱥᱟᱶᱛᱮ ᱱᱤᱛᱚᱜ ᱵᱟᱹᱭ ᱵᱟᱹᱭ ᱛᱮ ᱫᱟᱨᱮ ᱠᱚ ᱢᱟᱜ ᱮᱫ ᱠᱟᱱᱟ᱾ ᱛᱚ ᱱᱚᱣᱟ ᱡᱟᱦᱟᱸ ᱫᱟᱨᱮ ᱠᱚ ᱢᱟᱜ ᱮᱫ ᱠᱟᱱᱟ, ᱱᱚᱣᱟ ᱛᱮ ᱦᱚᱲ ᱠᱚᱣᱟᱜ ᱛᱤᱱᱟᱹᱜ ᱮᱴᱠᱮᱴᱚᱬᱮ ᱦᱩᱭ ᱫᱟᱲᱮᱭᱟᱜᱼᱟ ᱜᱚᱢᱠᱮ? ᱱᱚᱣᱟ ᱫᱚ ᱧᱮᱞ ᱵᱤᱱ, ᱟᱹᱰᱤ ᱜᱮ ᱦᱟᱦᱟᱲᱟ ᱠᱟᱛᱷᱟ ᱠᱟᱱᱟ᱾ ᱠᱷᱟᱹᱞᱤ ᱱᱚᱣᱟ ᱦᱟᱥᱫᱮᱣ ᱥᱮ ᱪᱷᱚᱛᱛᱤᱥᱜᱚᱲ ᱥᱩᱢᱩᱝ ᱨᱮᱭᱟᱜ ᱢᱟᱢᱞᱟ ᱫᱚ ᱵᱟᱝ ᱠᱟᱱᱟ᱾ ᱵᱚᱨᱛᱚᱢᱟᱱ ᱨᱮ ᱱᱤᱛᱚᱜ ᱫᱩᱱᱤᱭᱟᱹ ᱨᱮᱭᱟᱜ ᱡᱟᱦᱟᱸ ᱡᱟᱭᱜᱟ ᱨᱮᱜᱮ ᱟᱹᱫᱤᱵᱟᱹᱥᱤ ᱠᱚ ᱢᱮᱱᱟᱜ ᱠᱚᱣᱟ, ᱚᱸᱰᱮ ᱜᱮ ᱵᱤᱨ ᱵᱩᱨᱩ ᱢᱮᱱᱟᱜᱼᱟ᱾ ᱟᱨ ᱵᱤᱨ ᱵᱩᱨᱩ ᱢᱮᱱᱟᱜ ᱛᱮᱜᱮ ᱯᱚᱨᱭᱟᱵᱚᱨᱚᱱ ᱢᱮᱱᱟᱜᱼᱟ᱾ ᱟᱵᱚ ᱦᱚᱭ ᱦᱤᱸᱥᱤᱫ, ᱟᱵᱚ ᱡᱤᱣᱤᱫ ᱢᱮᱱᱟᱜ ᱵᱚᱱᱟ ᱢᱟᱹᱱᱢᱤ ᱠᱚ᱾ ᱚᱱᱟ ᱥᱟᱶ ᱥᱟᱶᱛᱮ ᱡᱟᱦᱟᱸ ᱨᱮ ᱟᱹᱫᱤᱵᱟᱹᱥᱤ ᱢᱮᱱᱟᱜ ᱠᱚᱣᱟ, ᱚᱸᱰᱮ ᱜᱮ ᱵᱤᱨ ᱵᱩᱨᱩ ᱢᱮᱱᱟᱜᱼᱟ᱾ ᱟᱨ ᱵᱤᱨ ᱵᱩᱨᱩ ᱞᱟᱛᱟᱨ ᱨᱮᱜᱮ ᱠᱷᱟᱱᱤᱡᱽ ᱥᱚᱢᱯᱚᱫᱟ ᱢᱮᱱᱟᱜᱼᱟ᱾ ᱟᱵᱚ ᱪᱷᱚᱛᱛᱤᱥᱜᱚᱲ, ᱩᱲᱤᱥᱥᱟ, ᱡᱷᱟᱲᱠᱷᱚᱸᱰ, ᱡᱟᱦᱟᱸ ᱡᱟᱭᱜᱟ ᱨᱮᱜᱮ ᱟᱹᱫᱤᱵᱟᱹᱥᱤ ᱢᱮᱱᱟᱜ ᱠᱚᱣᱟ, ᱚᱱᱟ ᱚᱱᱟ ᱡᱟᱭᱜᱟ ᱨᱮᱜᱮ ᱱᱚᱝᱠᱟᱱ ᱯᱨᱚᱵᱞᱮᱢ ᱦᱤᱡᱩᱜ ᱠᱟᱱᱟ ᱡᱮ ᱥᱚᱨᱠᱟᱨ ᱤᱞᱤᱜᱟᱞ ᱨᱩᱯ ᱛᱮ ᱱᱚᱣᱟ ᱠᱚ ᱢᱟᱜ ᱞᱟᱹᱜᱤᱫ, ᱢᱟᱜ ᱯᱷᱟᱫᱟ ᱠᱟᱛᱮ ᱟᱹᱫᱤᱵᱟᱹᱥᱤ ᱠᱚ ᱚᱱᱟ ᱠᱷᱚᱱ ᱚᱪᱚᱜ ᱠᱟᱛᱮ ᱚᱱᱟ ᱡᱟᱭᱜᱟ ᱠᱚᱨᱮ ᱢᱟᱨᱟᱝ ᱢᱟᱨᱟᱝ ᱠᱟᱹᱨᱠᱷᱟᱱᱟ ᱠᱚ, ᱠᱷᱟᱫᱟᱱ ᱠᱚ ᱠᱷᱩᱞᱟᱹᱣ ᱠᱟᱛᱮ ᱟᱵᱚ ᱵᱤᱥᱛᱷᱟᱯᱤᱛᱮᱫ ᱵᱚᱱᱟᱭ᱾ ᱱᱚᱣᱟ ᱟᱹᱰᱤ ᱢᱟᱨᱟᱝ ᱥᱚᱲᱭᱚᱱᱛᱨᱚ ᱪᱟᱞᱟᱜ ᱠᱟᱱᱟ ᱟᱹᱫᱤᱵᱟᱹᱥᱤ ᱠᱚ ᱪᱟᱵᱟ ᱞᱟᱹᱜᱤᱫ᱾ ᱢᱮᱱᱠᱷᱟᱱ ᱱᱚᱰᱮ ᱡᱟᱦᱟᱸ ᱛᱤᱱᱟᱹᱜ ᱢᱤᱱᱟᱨᱮᱞᱥ ᱠᱚ ᱫᱚᱨᱠᱟᱨ ᱥᱚᱨᱠᱟᱨ, ᱚᱱᱟ ᱢᱟᱭ ᱟᱡ ᱮ ᱦᱟᱛᱟᱣᱮᱫ ᱜᱮᱭᱟᱭ᱾ ᱱᱚᱰᱮ ᱵᱟᱲᱟᱭᱟᱵᱤᱱ, 1500 ᱦᱮᱠᱴᱮᱭᱟᱨ ᱮᱨᱤᱭᱟ ᱨᱮ ᱱᱚᱣᱟ ᱡᱟᱦᱟᱸ ᱢᱮᱱᱟᱜᱼᱟ ᱦᱟᱥᱫᱮᱣ, ᱱᱚᱣᱟ ᱨᱮ 30ᱴᱤ ᱜᱟᱱ ᱟᱹᱛᱩ ᱩᱡᱟᱹᱲᱚᱜ ᱢᱟᱱᱮ ᱞᱮᱠᱟ ᱵᱩᱡᱷᱟᱹᱜ ᱠᱟᱱᱟ᱾ ᱟᱨ ᱩᱱᱠᱩ ᱵᱚᱛᱚᱨ ᱡᱟᱞᱟᱛᱮ ᱟᱠᱚ ᱜᱨᱟᱢ ᱥᱟᱵᱷᱟ ᱠᱟᱛᱮ ᱠᱚ ᱴᱷᱟᱹᱣᱠᱟᱹ ᱟᱠᱟᱫᱼᱟ᱾ ᱟᱨ ᱚᱱᱟ ᱨᱮᱱᱟᱜ ᱞᱟᱹᱲᱦᱟᱹᱭ ᱨᱮ ᱩᱱᱠᱩ ᱠᱩᱨᱩᱢᱩᱴᱩ ᱢᱮᱱᱟᱜ ᱠᱚᱣᱟ, ᱚᱱᱟ ᱵᱟᱧᱪᱟᱣ ᱟᱱᱫᱳᱞᱚᱱ ᱨᱮ᱾ ᱱᱚᱰᱮ ᱵᱟᱲᱟᱭ ᱟᱠᱟᱱᱟ, 2015 ᱨᱮᱦᱚᱸ ᱟᱰᱟᱱᱤ ᱠᱳᱢᱯᱟᱱᱤ 30ᱴᱤ ᱠᱳᱞ ᱵᱞᱚᱠ ᱪᱟᱹᱞᱩ ᱨᱮᱭᱟᱜ ᱯᱟᱨᱢᱤᱥᱚᱱ ᱠᱚ ᱮᱢᱟ ᱟᱠᱟᱣᱟᱫᱮᱭᱟ ᱠᱮᱱᱫᱨᱚ ᱥᱚᱨᱠᱟᱨ ᱠᱷᱚᱱ᱾ ᱢᱮᱱᱠᱷᱟᱱ ᱱᱚᱣᱟ ᱨᱮ, ᱱᱚᱣᱟ ᱵᱟᱧᱪᱟᱣ ᱞᱟᱹᱜᱤᱫ ᱱᱚᱣᱟ ᱟᱱᱫᱳᱞᱚᱱ ᱨᱮ ᱟᱹᱛᱩ ᱦᱚᱲ ᱠᱚ ᱟᱨ ᱚᱱᱟ ᱥᱩᱨ ᱥᱟᱰᱜᱮ ᱨᱮ ᱟᱹᱫᱤᱵᱟᱹᱥᱤ ᱠᱚ ᱡᱩᱢᱤᱫ ᱠᱟᱛᱮ ᱱᱚᱣᱟ ᱵᱤᱨ ᱵᱩᱨᱩ ᱵᱟᱧᱪᱟᱣ ᱟᱨ ᱟᱠᱚᱣᱟᱜ ᱚᱥᱛᱤᱛᱣ, ᱟᱠᱚᱣᱟᱜ ᱯᱟᱦᱪᱟᱱ ᱵᱟᱧᱪᱟᱣ, ᱟᱹᱛᱩ ᱫᱤᱥᱚᱢ ᱵᱟᱧᱪᱟᱣ ᱨᱮᱭᱟᱜ ᱠᱚ ᱠᱩᱨᱩᱢᱩᱴᱩᱭᱮᱫᱟ᱾ ᱱᱚᱰᱮ ᱟᱵᱚ ᱱᱚᱣᱟ ᱤᱭᱟᱹ ᱨᱤᱱᱤᱡ ᱨᱟᱦᱩᱞ ᱜᱟᱱᱫᱷᱤ, ᱨᱟᱦᱩᱞ ᱜᱟᱱᱫᱷᱤ ᱦᱚᱸ ᱢᱤᱫ ᱫᱷᱟᱣ ᱦᱮᱡ ᱞᱮᱱᱟᱭ ᱚᱱᱟ ᱮᱨᱤᱭᱟ ᱨᱮ, ᱟᱨ ᱦᱮᱡ ᱠᱟᱛᱮ ᱚᱸᱰᱮ ᱵᱤᱨᱟᱴ ᱢᱤᱫᱴᱤᱡ ᱟᱢ ᱥᱟᱵᱷᱟ ᱦᱩᱭ ᱞᱮᱱᱟ, ᱟᱨ ᱚᱱᱟ ᱟᱱᱫᱳᱞᱚᱱ ᱨᱮ ᱜᱚᱲᱚ ᱟᱠᱚᱣᱟᱭ ᱢᱮᱱᱛᱮ ᱨᱮᱱᱟᱜ ᱠᱟᱛᱷᱟᱭ ᱨᱚᱲ ᱟᱠᱟᱫᱟ᱾ ᱚᱱᱟ ᱥᱟᱶ ᱥᱟᱶᱛᱮ ᱚᱱᱟ ᱠᱚ ᱢᱟᱱᱮ ᱠᱮᱱᱫᱨᱚ ᱥᱚᱨᱠᱟᱨᱟᱜ ᱢᱟᱱᱮ ᱱᱚᱣᱟ ᱥᱚᱢᱚᱨᱛᱷᱚᱱ ᱨᱮᱦᱚᱸ ᱟᱨ ᱛᱟᱦᱮᱸ ᱠᱟᱱᱟ᱾ ᱢᱮᱱᱠᱷᱟᱱ ᱱᱚᱰᱮ ᱧᱮᱞᱚᱜ ᱠᱟᱱᱟ ᱡᱮ ᱡᱟᱦᱟᱸᱭ ᱜᱮ ᱥᱚᱨᱠᱟᱨ ᱵᱮᱱᱟᱣ ᱮᱱᱟ ᱠᱚ, ᱩᱱᱠᱩ ᱟᱠᱚᱣᱟᱜ ᱯᱷᱟᱭᱫᱟ ᱞᱟᱹᱜᱤᱫ ᱯᱷᱚᱨᱮᱥᱴ ᱨᱟᱭᱤᱴ ᱮᱠᱴ ᱡᱟᱦᱟᱸ ᱢᱮᱱᱟᱜᱼᱟ, ᱚᱱᱟ ᱠᱚ ᱩᱞᱞᱚᱝᱜᱷᱚᱱ ᱠᱟᱛᱮ ᱱᱤᱛ ᱦᱟᱹᱵᱤᱡ ᱛᱮᱦᱚᱸ ᱚᱱᱟ ᱡᱟᱦᱟᱸ NOC ᱧᱟᱢᱚᱜᱼᱟ, ᱟᱵᱚ ᱡᱟᱦᱟᱸ ᱞᱮᱠᱟ ᱵᱚ ᱢᱮᱱᱟ, ᱡᱟᱱ ᱥᱩᱱᱣᱟᱭ ᱦᱩᱭᱩᱜᱼᱟ, ᱡᱟᱦᱟᱸ ᱜᱮ ᱢᱤᱫᱴᱤᱡ ᱯᱨᱚᱡᱮᱠᱴ ᱠᱷᱩᱞᱟᱹᱜᱼᱟ ᱟᱨ ᱚᱱᱟ ᱨᱮᱱᱟᱝ ᱪᱮᱫ ᱯᱚᱨᱭᱟᱵᱚᱨᱚᱱ ᱨᱮ ᱪᱮᱫ ᱱᱩᱠᱥᱟᱱ ᱦᱩᱭᱩᱜᱼᱟ, ᱥᱟᱢᱟᱡᱤᱠ ᱨᱮ ᱪᱮᱫ ᱱᱩᱠᱥᱟᱱ ᱦᱩᱭᱩᱜᱼᱟ, ᱵᱮᱠᱛᱤ ᱢᱟᱱᱮ ᱦᱚᱲ ᱠᱚᱴᱷᱮᱱ ᱪᱮᱫ ᱱᱩᱠᱥᱟᱱ ᱦᱩᱭᱩᱜᱼᱟ, ᱚᱱᱟ ᱠᱚ ᱟᱸᱠᱞᱟᱱ ᱠᱟᱛᱮ ᱜᱮ ᱚᱱᱟ NOC ᱫᱚ ᱜᱨᱟᱢ ᱥᱚᱵᱷᱟᱭ ᱮᱢᱟ, ᱪᱟᱦᱮ ᱡᱟᱱ ᱥᱩᱱᱣᱟᱭ ᱨᱮ ᱚᱱᱟ ᱫᱚ ᱦᱩᱭᱩᱜᱼᱟ᱾ ᱢᱮᱱᱠᱷᱟᱱ ᱱᱚᱰᱮ ᱧᱮᱞ ᱮᱱᱟ, ᱱᱚᱣᱟ ᱠᱚ ᱵᱟᱝ ᱠᱚᱨᱟᱣ ᱠᱟᱛᱮ ᱦᱚᱸ ᱟᱰᱟᱱᱤ ᱜᱨᱩᱯ ᱜᱮ ᱱᱤᱛᱚᱜ ᱠᱚ ᱮᱢ, ᱚᱱᱟ ᱠᱟᱹᱢᱤ ᱪᱟᱹᱞᱩ ᱨᱮᱭᱟᱜ ᱠᱚ ᱮᱢ ᱟᱠᱟᱣᱟᱫᱮᱭᱟ᱾ ᱟᱫᱚ ᱵᱤᱰᱟᱢᱵᱚᱱᱟ ᱠᱟᱱᱟ ᱡᱮ ᱟᱵᱚᱨᱮᱱ ᱦᱚᱲ ᱠᱚ ᱞᱳᱠ ᱥᱚᱵᱷᱟ, ᱵᱤᱫᱷᱟᱱ ᱥᱚᱵᱷᱟ ᱠᱚᱨᱮ ᱡᱚᱱ ᱯᱨᱚᱛᱤᱱᱤᱫᱷᱤ ᱠᱚ ᱢᱮᱱᱟᱜ ᱠᱚᱣᱟ, ᱩᱱᱠᱩ ᱠᱚ ᱛᱟᱦᱮᱱ ᱛᱩᱞᱩᱡ ᱦᱚᱸ ᱟᱹᱫᱤᱵᱟᱹᱥᱤ ᱠᱚ ᱵᱟᱧᱪᱟᱣ ᱞᱟᱹᱜᱤᱫ ᱱᱤᱛ ᱦᱚᱸ ᱩᱱᱟᱹᱜ ᱠᱟᱹᱱᱩᱱ ᱢᱮᱱᱟᱜ ᱛᱩᱞᱩᱡ ᱨᱮᱦᱚᱸ ᱪᱮᱫ ᱞᱮᱠᱟᱛᱮ ᱟᱵᱚ ᱵᱟᱵᱚ ᱵᱟᱧᱪᱟᱣ ᱫᱟᱲᱮᱭᱟᱜ ᱠᱟᱱᱟ ᱟᱨ ᱨᱟᱡᱽᱟᱹᱨᱤ ᱦᱚᱲ ᱦᱚᱸ ᱵᱟᱝᱠᱚ ᱜᱚᱲᱚ ᱟᱵᱚᱱ ᱠᱟᱱᱟ, ᱱᱚᱣᱟ ᱜᱮ ᱫᱩᱠ ᱨᱮᱱᱟᱜ ᱠᱟᱛᱷᱟ ᱫᱚ᱾ ᱵᱟᱠᱷᱟᱱ ᱢᱟ ᱠᱟᱹᱱᱩᱱ ᱢᱟ ᱟᱹᱫᱤᱵᱟᱹᱥᱤ ᱠᱚᱣᱟᱜ ᱦᱤᱛ ᱨᱮ ᱢᱮᱱᱟᱜᱼᱟ, ᱟᱨ ᱡᱚᱛᱚᱣᱟᱜ ᱢᱟᱱᱮ ᱚᱱᱟ ᱡᱚᱞ ᱡᱚᱝᱜᱚᱞ ᱡᱚᱢᱤᱱ ᱵᱟᱧᱪᱟᱣ ᱨᱮᱭᱟᱜ ᱢᱮᱱᱟᱜᱼᱟ᱾ ᱛᱮᱦᱮᱧ ᱟᱵᱚ ᱵᱤᱨ ᱵᱩᱨᱩ ᱫᱟᱨᱮ ᱫᱷᱤᱨᱤ ᱟᱵᱚ ᱵᱚ ᱵᱟᱧᱪᱟᱣᱟ, ᱛᱚᱵᱮ ᱛᱚ ᱟᱵᱚ ᱵᱟᱧᱪᱟᱣ ᱨᱮᱵᱚ ᱛᱟᱦᱮᱱᱟ᱾ ᱟᱨ ᱱᱚᱣᱟ ᱠᱟᱛᱷᱟ ᱜᱮ ᱜᱚᱴᱟ ᱫᱤᱥᱚᱢ ᱥᱮ ᱡᱮᱜᱮᱛ ᱡᱟᱠᱟᱛ ᱨᱮᱱ ᱦᱚᱲ ᱱᱚᱣᱟ ᱨᱮᱵᱮᱱ ᱦᱩᱭ ᱟᱠᱚᱣᱟ, ᱡᱟᱦᱟᱸ ᱨᱮᱜᱮ ᱟᱹᱫᱤᱵᱟᱹᱥᱤ ᱢᱮᱱᱟᱜ ᱠᱚᱣᱟ, ᱚᱸᱰᱮ ᱜᱮ ᱵᱤᱨ ᱵᱩᱨᱩ ᱵᱟᱧᱪᱟᱣ ᱢᱮᱱᱟᱜᱼᱟ ᱟᱨ ᱯᱚᱨᱭᱟᱵᱚᱨᱚᱱ ᱦᱚᱸ ᱥᱚᱱᱛᱩᱞᱚᱱ ᱢᱮᱱᱟᱜᱼᱟ᱾ ᱢᱮᱱᱠᱷᱟᱱ ᱛᱮᱦᱮᱧ ᱡᱩᱫᱤ ᱚᱱᱟ ᱥᱟᱢᱟᱡᱤᱠ ᱟᱸᱠᱞᱟᱱ ᱵᱟᱭ ᱦᱩᱭᱩᱜᱼᱟ ᱟᱨ ᱡᱚᱵᱚᱨᱡᱚᱥᱛᱤ ᱚᱱᱟ ᱯᱷᱚᱨᱮᱥᱴ ᱨᱟᱭᱤᱴ ᱮᱠᱴ ᱠᱚ ᱩᱞᱞᱚᱝᱜᱷᱚᱱ ᱠᱟᱛᱮ ᱨᱮᱦᱚᱸ ᱚᱸᱰᱮ ᱡᱩᱫᱤ ᱠᱷᱟᱫᱟᱱ ᱦᱩᱭᱩᱜ ᱜᱮᱭᱟ ᱤᱞᱤᱜᱟᱞ ᱨᱩᱯ ᱛᱮ, ᱚᱸᱰᱮ ᱮᱭᱥᱮ ᱜᱮ ᱤᱞᱤᱜᱟᱞ ᱨᱩᱯ ᱛᱮ ᱦᱩᱭᱩᱜ ᱠᱟᱱᱟ, ᱚᱵᱳᱭᱫᱷ ᱠᱷᱟᱱᱟᱱ ᱦᱩᱭᱩᱜ ᱠᱟᱱᱟ ᱞᱟᱦᱟ ᱠᱷᱚᱱ᱾ ᱚᱱᱟ ᱚᱵᱳᱭᱫᱷ ᱠᱷᱟᱱᱟᱱ ᱤᱫᱤ ᱠᱟᱛᱮ ᱚᱱᱟ ᱠᱚᱨᱮᱱᱟᱜ ᱟᱦᱟᱨ ᱨᱮ, ᱟᱦᱟᱨ ᱯᱩᱠᱷᱨᱤ ᱨᱮ, ᱫᱟᱜ ᱠᱚᱨᱮ, ᱜᱟᱰᱟ ᱢᱩᱰᱩ ᱠᱚᱨᱮ ᱟᱹᱰᱤ ᱥᱚᱠᱛᱚ ᱚᱱᱟ ᱤᱭᱟᱹ ᱯᱨᱚᱫᱩᱥᱚᱱ ᱦᱩᱭᱩᱜ ᱠᱟᱱᱟ᱾ ᱯᱨᱚᱫᱩᱥᱚᱱ ᱦᱩᱭᱩᱜ ᱠᱟᱱᱟ᱾ ᱚᱱᱟᱛᱮ ᱢᱟᱱᱮ ᱪᱮᱫ ᱞᱤᱧ ᱢᱮᱱᱟ, ᱵᱟᱭᱩ ᱯᱨᱚᱫᱩᱥᱚᱱ ᱦᱩᱭᱩᱜ ᱠᱟᱱᱟ᱾ ᱟᱨᱚ ᱵᱟᱭᱩ ᱯᱨᱚᱫᱩᱥᱚᱱ ᱦᱩᱭᱩᱜ ᱠᱟᱱᱟ᱾ ᱮᱠᱟᱞ᱾ ᱚᱱᱟᱨᱮ ᱡᱚᱞ ᱯᱨᱚᱫᱩᱥᱚᱱ ᱦᱩᱭᱩᱜ ᱠᱟᱱᱟ᱾ ᱚᱱᱠᱟ ᱟᱹᱰᱤᱜᱟᱱ ᱢᱟᱱᱮ ᱮᱴᱠᱮᱴᱚᱬᱮ ᱦᱩᱭᱩᱜ ᱠᱟᱱᱟ᱾ ᱫᱷᱩᱲᱤ ᱠᱚ ᱚᱴᱟᱝᱚᱜ ᱠᱟᱱᱟ, ᱫᱟᱜ ᱠᱚᱨᱮ ᱚᱱᱟ ᱠᱚ ᱢᱮᱥᱟᱜ ᱠᱟᱱᱟ, ᱚᱸᱡᱽᱨᱟ ᱠᱟᱪᱨᱟ, ᱯᱨᱚᱵᱷᱟᱵᱤᱛᱚᱜ ᱠᱟᱱᱟ ᱠᱚ ᱦᱚᱲ ᱞᱟᱦᱟ ᱠᱷᱚᱱ ᱜᱮ᱾ ᱟᱨᱦᱚᱸ ᱱᱤᱛᱚᱜ ᱡᱩᱫᱤ ᱩᱱᱤ ᱟᱰᱟᱱᱤ ᱞᱮᱠᱟᱱ ᱥᱮᱬᱟ ᱠᱷᱟᱫᱟᱱᱮ ᱠᱷᱩᱞᱟᱹᱣᱟᱭ, ᱮᱱᱠᱷᱟᱱ ᱢᱟ ᱚᱱᱟ ᱡᱟᱭᱜᱟ ᱢᱟᱭ ᱪᱟᱵᱟ ᱩᱛᱟᱹᱨᱟ᱾ ᱡᱟᱦᱟᱸ ᱱᱤᱛᱚᱜ ᱚᱱᱟ ᱫᱟᱨᱮ ᱠᱚ, ᱞᱟᱹᱴᱩ ᱞᱟᱹᱴᱩ ᱫᱟᱨᱮ ᱠᱚᱠᱚ ᱢᱟᱜᱮᱜᱼᱟ, ᱚᱱᱟ ᱫᱚ ᱟᱠᱚ ᱠᱚᱠᱚ ᱢᱟᱜ ᱦᱚᱪᱚᱭᱟ᱾ ᱟᱨ ᱞᱟᱥᱴ ᱨᱮ ᱟᱵᱚᱨᱮᱱ ᱟᱹᱫᱤᱵᱟᱹᱥᱤ ᱦᱚᱲ ᱴᱷᱮᱱ ᱚᱱᱟ ᱫᱚᱠᱚ ᱟᱨᱳᱯ ᱠᱚ ᱞᱟᱜᱟᱣᱟ ᱡᱮ ᱟᱹᱫᱤᱵᱟᱹᱥᱤ ᱜᱮ ᱱᱚᱣᱟ ᱫᱚᱠᱚ ᱪᱟᱵᱟᱭᱮᱜᱼᱟ᱾ ᱱᱚᱝᱠᱟ ᱜᱮ ᱡᱟᱦᱟᱸ ᱡᱟᱭᱜᱟ ᱨᱮᱜᱮ ᱟᱹᱫᱤᱵᱟᱹᱥᱤ ᱢᱮᱱᱟᱜ ᱠᱚᱣᱟ, ᱟᱹᱫᱤᱵᱟᱹᱥᱤ ᱫᱚ ᱟᱵᱚ ᱫᱚ ᱟᱵᱚᱣᱟᱜ ᱡᱟᱦᱟᱸ ᱛᱤᱱᱟᱹᱜ ᱞᱟᱹᱠᱛᱤᱭᱟ, ᱡᱟᱦᱟᱸ ᱛᱤᱱᱟᱹᱜ ᱞᱟᱹᱠᱛᱤ, ᱤᱱᱟᱹᱜ ᱜᱮ ᱟᱵᱚ ᱫᱚᱵᱚᱱ ᱟᱹᱜᱩᱭᱟ᱾ ᱫᱟᱨᱮ ᱥᱟᱠᱟᱢ, ᱫᱟᱹᱛᱟᱹᱱᱤ, ᱥᱟᱦᱟᱱ ᱠᱚ, ᱡᱟᱦᱟᱸ ᱛᱤᱱᱟᱹᱜ ᱞᱟᱹᱠᱛᱤᱭᱟ, ᱤᱱᱟᱹᱜ ᱜᱮᱵᱚ ᱟᱹᱜᱩᱭᱟ᱾ ᱚᱱᱟ ᱠᱷᱚᱱ ᱰᱷᱮᱨ ᱫᱚ ᱵᱟᱵᱚ ᱟᱹᱜᱩᱭᱟ᱾ ᱢᱮᱱᱠᱷᱟᱱ ᱱᱩᱠᱩ ᱟᱠᱚ ᱥᱚᱨᱠᱟᱨ ᱥᱟᱶ ᱢᱮᱥᱟ ᱠᱟᱛᱮ ᱢᱟᱯᱷᱤᱭᱟ ᱠᱚ ᱛᱟᱦᱮᱱᱟᱠᱚ, ᱩᱱᱠᱩ ᱢᱟᱯᱷᱤᱭᱟ ᱠᱚᱜᱮ ᱛᱟᱭᱚᱢ ᱚᱱᱟ ᱫᱚᱠᱚ ᱢᱟᱜᱟ ᱟᱨ ᱟᱵᱚ ᱴᱷᱮᱱ ᱠᱚ ᱫᱚᱥᱟ᱾ ᱮᱠᱟᱞ᱾ ᱧᱮᱞ ᱵᱤᱱ᱾ ᱮᱠᱟᱞ ᱜᱚᱢᱠᱮ᱾ ᱟᱵᱚ ᱱᱚᱛᱮ ᱡᱟᱦᱟᱸ ᱟᱸᱡᱚᱢ ᱟᱠᱟᱫ ᱵᱤᱱ ᱥᱟᱨᱟᱱᱰᱟ, ᱡᱷᱟᱲᱠᱷᱚᱸᱰ ᱨᱮ ᱥᱟᱨᱟᱱᱰᱟ, ᱱᱚᱣᱟ ᱦᱚᱸ ᱥᱟᱨᱟᱱᱰᱟ ᱩᱲᱤᱥᱥᱟ ᱪᱷᱚᱛᱤᱥᱜᱚᱲ ᱦᱟᱹᱵᱤᱡ ᱢᱮᱥᱟ ᱢᱮᱱᱟᱜᱼᱟ, ᱱᱚᱣᱟ ᱡᱷᱟᱲᱠᱷᱚᱸᱰ ᱠᱷᱚᱱ, ᱠᱚᱞᱦᱟᱱ ᱠᱷᱚᱱ᱾ ᱟᱨ ᱚᱱᱟ ᱥᱟᱶᱛᱮ ᱱᱚᱰᱮ ᱫᱚᱞᱢᱟ ᱵᱩᱨᱩ, ᱴᱟᱴᱟᱱᱚᱜᱚᱨ ᱡᱟᱢᱥᱮᱫᱽᱯᱩᱨ ᱥᱮᱫ ᱨᱮ ᱫᱚᱞᱢᱟ ᱵᱩᱨᱩ ᱢᱮᱱᱟᱜᱼᱟ, ᱱᱚᱰᱮ ᱦᱚᱸ ᱢᱤᱫᱴᱤᱡ ᱥᱮᱧᱪᱩᱨᱤᱭᱟᱱ ᱠᱚ ᱜᱷᱳᱥᱤᱛ ᱟᱠᱟᱫ᱾ ᱱᱚᱣᱟ ᱠᱚᱨᱮ ᱥᱟᱶ ᱥᱟᱶᱛᱮ ᱟᱭᱢᱟ ᱟᱨᱦᱚᱸ ᱢᱟᱨᱟᱝ ᱢᱟᱨᱟᱝ ᱵᱩᱨᱩ ᱠᱚ ᱢᱮᱱᱟᱜᱼᱟ, ᱟᱡᱚᱫᱤᱭᱟᱹ ᱵᱩᱨᱩ ᱠᱚᱨᱮ, ᱟᱵᱚᱣᱟᱜ ᱞᱩᱜᱩ ᱵᱩᱨᱩ, ᱱᱚᱣᱟ ᱡᱟᱭᱜᱟ ᱠᱚᱨᱮ ᱦᱚᱸ ᱱᱤᱛᱚᱜ ᱚᱱᱟ ᱞᱮᱠᱟᱜᱮ ᱥᱟᱦᱫᱮᱣ ᱞᱮᱠᱟᱜᱮ ᱢᱟᱨᱟᱝ ᱢᱟᱨᱟᱝ ᱠᱳᱢᱯᱟᱱᱤ ᱠᱚᱠᱚ ᱦᱤᱡᱩᱜ ᱠᱟᱱᱟ ᱟᱨ ᱚᱱᱟ ᱠᱚᱨᱮ ᱟᱭᱢᱟ ᱞᱮᱠᱟᱱ ᱢᱟᱭᱤᱱᱥ ᱠᱚ ᱠᱷᱩᱞᱟᱹᱣ ᱮᱫᱟ᱾ ᱟᱵᱚ ᱡᱟᱦᱟᱸ ᱥᱟᱱᱛᱟᱲ ᱠᱚᱵᱚ ᱢᱮᱱᱟ, ᱞᱩᱜᱩ ᱵᱩᱨᱩ ᱫᱚ ᱟᱵᱚᱣᱟᱜ ᱫᱷᱚᱨᱚᱢ ᱜᱟᱲ ᱠᱟᱱᱟ, ᱟᱨ ᱚᱱᱟ ᱵᱩᱨᱩ ᱨᱮ ᱥᱮᱱ ᱞᱮᱱᱠᱷᱟᱱ ᱞᱩᱜᱩ ᱵᱟᱵᱟ ᱞᱩᱜᱩ ᱟᱭᱳ ᱛᱤᱠᱤᱱᱟᱜ ᱟᱥᱤᱨᱵᱟᱫᱽ ᱧᱟᱢᱚᱜᱼᱟ, ᱛᱷᱩᱢ ᱧᱟᱢᱚᱜᱼᱟ᱾ ᱚᱱᱟ ᱵᱩᱨᱩ ᱨᱮᱦᱚᱸ ᱱᱤᱛᱚᱜ ᱠᱷᱟᱫᱟᱱ ᱠᱷᱩᱞᱟᱹᱜ ᱞᱟᱹᱜᱤᱫ ᱟᱨ ᱢᱤᱫᱴᱤᱡ ᱵᱤᱡᱽᱞᱤ, ᱢᱟᱱᱮ ᱵᱤᱫᱽᱭᱩᱛ, DVC ᱭᱟ ᱛᱚ ᱢᱮᱱ ᱵᱤᱱ ᱡᱟᱦᱟᱱᱟᱜ ᱜᱮ ᱱᱟᱜ ᱯᱟᱣᱟᱨ ᱯᱞᱟᱱᱴ ᱠᱷᱩᱞᱟᱹᱜ ᱞᱟᱹᱜᱤᱫ, ᱚᱱᱟ ᱞᱟᱹᱜᱤᱫ ᱛᱮ ᱚᱸᱰᱮ ᱦᱚᱸ ᱟᱵᱚᱨᱮᱱ ᱦᱚᱲ ᱠᱚ ᱞᱟᱹᱲᱦᱟᱹᱭ ᱠᱚ ᱮᱦᱚᱵ ᱟᱠᱟᱫᱟ, ᱚᱸᱰᱮ ᱦᱚᱸ ᱵᱚ ᱜᱚᱲᱚ ᱟᱠᱚ ᱠᱟᱱ ᱜᱮᱭᱟ᱾ ᱟᱨ ᱟᱡᱚᱫᱤᱭᱟᱹ ᱵᱩᱨᱩ ᱨᱮᱦᱚᱸ ᱟᱭᱢᱟ ᱟᱹᱛᱩ ᱠᱚ ᱵᱤᱥᱛᱷᱟᱯᱤᱛ ᱠᱟᱛᱮ ᱚᱸᱰᱮ ᱦᱚᱸ ᱯᱨᱚᱡᱮᱠᱴ ᱵᱮᱱᱟᱣ ᱞᱟᱹᱜᱤᱫ ᱠᱚ ᱥᱟᱢᱟᱝ ᱠᱟᱜᱼᱟ ᱯᱨᱚᱡᱮᱠᱴ᱾ ᱢᱮᱱᱠᱷᱟᱱ ᱚᱸᱰᱮ ᱦᱚᱸ ᱟᱵᱚ ᱟᱱᱫᱳᱞᱚᱱ ᱨᱮ ᱢᱮᱱᱟᱜ ᱵᱚᱱᱟ᱾ ᱟᱫᱚ ᱱᱚᱝᱠᱟ ᱜᱮ ᱟᱫᱚ ᱟᱹᱫᱤᱵᱟᱹᱥᱤ ᱫᱚ ᱛᱤᱱᱟᱹᱜ ᱫᱤᱱ ᱵᱚ ᱟᱱᱫᱳᱞᱚᱱᱟ ᱵᱟᱧᱪᱟᱜ ᱞᱟᱹᱜᱤᱫ? ᱡᱚᱛᱚᱣᱟᱜ ᱠᱟᱹᱱᱩᱱ ᱵᱮᱵᱚᱥᱛᱷᱟ ᱛᱟᱦᱮᱱ ᱛᱩᱞᱩᱡ᱾ ᱱᱤᱛᱚᱜ ᱧᱮᱞ ᱠᱚᱵᱤᱱ, ᱜᱚᱴᱟ ᱵᱟᱝᱜᱟᱞ ᱨᱮ ᱫᱚᱞᱢᱟ ᱵᱩᱨᱩ ᱨᱤᱱ ᱦᱟᱹᱛᱤ ᱥᱮᱱ ᱠᱟᱛᱮ ᱟᱹᱛᱩ ᱟᱹᱛᱩ ᱠᱚ ᱫᱟᱬᱟᱱ ᱠᱟᱱᱟ, ᱵᱟᱡᱟᱨ ᱵᱟᱡᱟᱨ ᱠᱚ ᱫᱟᱬᱟᱱ ᱠᱟᱱᱟ᱾ ᱵᱤᱨ ᱵᱩᱨᱩ ᱨᱮᱫᱚ ᱵᱟᱠᱚ ᱛᱟᱦᱮᱱ ᱠᱟᱱᱟ ᱡᱟᱱᱣᱟᱨ᱾ ᱟᱫᱚ ᱯᱷᱚᱨᱮᱥᱴ ᱰᱤᱯᱟᱨᱴ ᱥᱟᱶ ᱡᱚᱠᱷᱚᱱ ᱜᱟᱞᱢᱟᱨᱟᱣ ᱦᱩᱭᱩᱜ ᱠᱟᱱᱟ, ᱩᱱᱠᱩ ᱠᱚ ᱢᱮᱱ ᱮᱫᱟ ᱡᱮ ᱟᱹᱫᱤᱵᱟᱹᱥᱤ ᱠᱚ ᱱᱤᱛᱚᱜ ᱫᱚ ᱥᱮᱸᱫᱽᱨᱟ ᱫᱚ ᱵᱚᱱᱫᱚᱭ ᱯᱮ᱾ ᱱᱤᱛᱚᱜ ᱟᱵᱚᱣᱟᱜ ᱡᱟᱦᱟᱸ ᱥᱮᱸᱫᱽᱨᱟ ᱛᱟᱵᱚᱱ, ᱟᱵᱚᱣᱟᱜ ᱢᱤᱫᱴᱤᱡ ᱯᱚᱨᱚᱢᱯᱚᱨᱟ ᱠᱟᱱᱟ, ᱥᱮᱫᱟᱭ ᱠᱷᱚᱱ ᱥᱮᱨᱣᱟ ᱠᱟᱱᱟ, ᱡᱮ ᱥᱮᱸᱫᱽᱨᱟ ᱫᱚ ᱢᱤᱫ ᱥᱮᱨᱢᱟ ᱨᱮ ᱵᱩᱨᱩ ᱨᱤᱱ ᱵᱚᱸᱜᱟ ᱵᱩᱨᱩ ᱠᱚ ᱵᱚ ᱵᱚᱸᱜᱟ ᱵᱩᱨᱩ ᱟᱠᱚᱣᱟ ᱟᱨ ᱟᱵᱚ ᱵᱤᱨ ᱵᱚ ᱫᱟᱬᱟᱱᱟ ᱟᱨ ᱵᱤᱨ ᱨᱤᱱ ᱡᱟᱱᱣᱟᱨ ᱠᱚᱦᱚᱸ ᱟᱵᱚ ᱵᱚᱱ ᱵᱟᱹᱰ ᱠᱚ ᱞᱟᱹᱜᱤᱫ ᱩᱱᱠᱩ ᱵᱚᱱ ᱦᱟᱱᱛᱮ ᱱᱟᱛᱮ ᱵᱚᱱ ᱵᱷᱤᱲᱠᱟᱹᱣ ᱠᱚᱣᱟ᱾ ᱨᱟᱱ, ᱢᱟᱱᱮ ᱨᱮᱦᱮᱫ ᱥᱮᱸᱫᱮᱫ ᱨᱟᱱ ᱢᱩᱨᱜᱟᱹᱱ ᱠᱚᱵᱚ ᱯᱟᱱᱛᱮ ᱟᱹᱜᱩᱭᱟ᱾ ᱚᱱᱠᱟᱱᱟᱜ ᱢᱤᱫᱴᱤᱡ ᱥᱮᱸᱫᱽᱨᱟ ᱨᱮᱭᱟᱜ ᱢᱟᱱᱮ ᱟᱵᱚᱣᱟᱜ ᱛᱟᱦᱮᱱᱟ᱾ ᱟᱨ ᱚᱱᱟ ᱥᱮᱸᱫᱽᱨᱟ ᱦᱚᱸᱠᱚ ᱢᱟᱱᱟᱭᱮᱫ ᱵᱚᱱᱟ᱾ ᱢᱮᱱᱟ ᱠᱚ, "ᱵᱟᱝᱟ, ᱱᱤᱛᱚᱜ ᱥᱮᱸᱫᱽᱨᱟᱭᱮᱫ ᱠᱷᱟᱱ ᱜᱮ ᱵᱩᱨᱩ ᱩᱡᱟᱹᱲᱚᱜ ᱠᱟᱱᱟ, ᱡᱟᱱᱣᱟᱨ ᱠᱚ ᱠᱚᱢᱚᱜ ᱠᱟᱱᱟ᱾" ᱟᱨᱮ ᱵᱷᱟᱹᱭ, ᱱᱚᱣᱟ ᱟᱯᱮ ᱢᱮᱱ ᱯᱮᱥᱮ ᱡᱮ ᱥᱮᱸᱫᱽᱨᱟ ᱞᱮᱠᱷᱟᱱ ᱢᱤᱫ ᱫᱤᱱ ᱨᱮ ᱥᱮᱸᱫᱽᱨᱟᱭᱮᱫᱼᱟ, ᱛᱤᱱᱟᱹᱜ ᱞᱮ ᱜᱚᱡᱮᱫ ᱠᱚᱣᱟ? ᱟᱨ ᱩᱱᱠᱩ ᱢᱟ ᱥᱟᱞ ᱵᱷᱳᱨ ᱠᱚ ᱦᱚᱯᱚᱱ ᱠᱚᱣᱟ, ᱩᱱᱠᱩᱣᱟᱜ ᱤᱭᱟᱹ ᱠᱚ ᱵᱟᱲᱦᱟᱜ ᱜᱮᱭᱟ ᱡᱚᱱᱥᱚᱝᱠᱷᱟ᱾ ᱮᱠᱟᱞ᱾ ᱢᱮᱱᱠᱷᱟᱱ ᱱᱚᱣᱟ ᱵᱟᱦᱱᱟᱭᱮᱫᱼᱟ ᱠᱚ, ᱟᱨ ᱱᱚᱣᱟ ᱵᱟᱦᱱᱟ ᱠᱟᱛᱮ ᱟᱵᱚ ᱠᱚ ᱨᱩᱠᱟᱹᱣᱮᱫ ᱵᱚᱱᱟ, ᱟᱵᱚᱣᱟᱜ ᱯᱚᱨᱚᱢᱯᱚᱨᱟ ᱠᱷᱚᱱ ᱠᱚ ᱵᱚᱧᱪᱤᱛ ᱨᱩᱠᱟᱹᱣᱮᱫ ᱵᱚᱱᱟ᱾ ᱟᱨ ᱟᱠᱚ ᱫᱚ ᱥᱤᱧ ᱧᱤᱫᱟᱹ ᱮᱠᱟᱞ, ᱮᱠᱟᱞ, ᱡᱟᱦᱟᱸ ᱞᱮᱠᱟ ᱜᱚᱢᱠᱮ, ᱡᱟᱦᱟᱸ ᱞᱮᱠᱟ ᱟᱵᱮᱱ ᱵᱮᱱ ᱞᱟᱹᱭᱮᱫ ᱛᱟᱦᱮᱱᱟ, ᱮᱠᱟᱞ ᱜᱮ ᱱᱚᱣᱟ ᱥᱟᱹᱨᱤ ᱠᱟᱛᱷᱟ ᱠᱟᱱ ᱜᱮᱭᱟ᱾ ᱡᱟᱦᱟᱸ ᱛᱤᱱᱟᱹᱜ ᱜᱮ ᱵᱤᱨ, ᱛᱚ ᱢᱮᱱᱠᱷᱟᱱ ᱫᱚ ᱡᱟᱦᱟᱸ ᱵᱚᱱ ᱟᱵᱚ ᱵᱚᱱ ᱜᱟᱞᱢᱟᱨᱟᱜ ᱠᱟᱱᱟ ᱡᱮ ᱦᱟᱥᱫᱮᱣ ᱡᱟᱦᱟᱸ ᱢᱮᱱᱟᱜ ᱠᱟᱫᱟ, ᱱᱚᱣᱟ ᱦᱟᱥᱫᱮᱣ ᱡᱟᱦᱟᱸ ᱵᱤᱨ ᱢᱮᱱᱟᱜᱼᱟ, ᱚᱱᱟ ᱨᱮ ᱱᱤᱛᱚᱜ ᱢᱮᱱ ᱜᱟᱱᱚᱜᱼᱟ ᱡᱮ 17,000, ᱡᱟᱦᱟᱸ ᱫᱚ ᱢᱮᱱ ᱜᱟᱱᱚᱜᱼᱟ ᱡᱮ ᱦᱮᱠᱴᱟᱨ ᱵᱷᱩᱢᱤ ᱡᱟᱦᱟᱸ ᱢᱮᱱᱟᱜ ᱠᱟᱫᱟ, ᱦᱟᱥᱟ ᱡᱟᱦᱟᱸ ᱪᱟᱞᱟᱜ ᱠᱟᱱᱟ, ᱟᱨ ᱚᱱᱟ ᱡᱟᱦᱟᱸ ᱦᱟᱥᱟ ᱢᱮᱱᱟᱜ ᱠᱟᱫᱟ, ᱚᱱᱟ ᱦᱟᱥᱟ ᱨᱮ ᱱᱤᱛᱚᱜ ᱨᱤᱯᱳᱨᱴ ᱞᱮᱠᱟᱛᱮ ᱵᱟᱲᱟᱭᱚᱜ ᱠᱟᱱᱟ ᱡᱮ 42 ᱜᱚᱴᱟᱝ ᱠᱷᱚᱱ ᱦᱚᱸ ᱡᱟᱹᱥᱛᱤ ᱡᱚᱛᱚᱱᱤᱡ ᱡᱟᱦᱟᱸ ᱛᱤᱱᱟᱹᱜ ᱜᱮ ᱪᱮᱬᱮ ᱢᱮᱱᱟᱜ ᱠᱟᱜ ᱠᱚᱣᱟ, ᱥᱟᱶᱛᱮ ᱯᱤᱯᱤᱲᱤᱡ ᱠᱚ ᱢᱮᱱᱟᱜ ᱠᱟᱜ ᱠᱚᱣᱟ, ᱥᱟᱶᱛᱮ 177 ᱠᱷᱚᱱ ᱦᱚᱸ ᱡᱟᱹᱥᱛᱤ ᱜᱚᱴᱟᱝ ᱚᱸᱰᱮ ᱡᱤᱵᱽ ᱡᱤᱭᱟᱹᱞᱤ ᱢᱮᱱᱟᱜ ᱠᱟᱜ ᱠᱚᱣᱟ᱾ ᱛᱚ ᱱᱤᱛᱚᱜ ᱡᱟᱦᱟᱸ ᱛᱤᱱᱟᱹᱜ ᱡᱤᱵᱽ ᱢᱮᱱᱟᱜ ᱠᱟᱜ ᱠᱚᱣᱟ, ᱚᱸᱰᱮ ᱫᱚ ᱡᱟᱦᱟᱸ ᱛᱤᱱᱟᱹᱜ ᱜᱮ ᱱᱤᱛᱚᱜ ᱡᱟᱦᱟᱸ ᱛᱤᱱᱟᱹᱜ ᱜᱮ ᱦᱚᱲ ᱢᱮᱱᱟᱜ ᱠᱟᱜ ᱠᱚᱣᱟ, ᱚᱱᱟ ᱡᱩᱫᱤ ᱵᱤᱨ ᱢᱟᱜᱚᱜᱼᱟ ᱟᱨ ᱵᱟᱝ ᱡᱩᱫᱤ ᱢᱟᱜ ᱞᱮᱱᱠᱷᱟᱱ ᱚᱸᱰᱮ ᱡᱟᱦᱟᱸ ᱛᱤᱱᱟᱹᱜ ᱜᱮ ᱪᱮᱬᱮ ᱠᱚ ᱢᱮᱱᱟᱜ ᱠᱟᱜ ᱠᱚᱣᱟ ᱟᱨ ᱵᱟᱝ ᱡᱟᱦᱟᱸ ᱛᱤᱱᱟᱹᱜ ᱜᱮ ᱩᱱᱠᱩ ᱡᱟᱱᱣᱟᱨ ᱠᱚ ᱢᱮᱱᱟᱜ ᱠᱟᱜ ᱠᱚᱣᱟ, ᱥᱟᱱᱟᱢ ᱠᱚ ᱚᱸᱰᱮ ᱠᱷᱚᱱ ᱠᱚ ᱟᱠᱚᱣᱟᱜ ᱚᱲᱟᱜ ᱫᱩᱣᱟᱹᱨ ᱚᱸᱰᱮ ᱵᱟᱹᱜᱤ ᱠᱟᱛᱮ ᱮᱴᱟᱜ ᱴᱷᱮᱱ ᱪᱟᱞᱟᱣ ᱦᱩᱭᱩᱜ ᱛᱟᱠᱚᱣᱟ᱾ ᱪᱮᱫᱟᱜ ᱥᱮ ᱱᱤᱛᱚᱜ ᱡᱟᱦᱟᱸ ᱞᱮᱠᱟ ᱨᱤᱯᱳᱨᱴ ᱞᱮᱠᱟᱛᱮ ᱵᱟᱲᱟᱭᱚᱜ ᱠᱟᱱᱟ ᱡᱮ ᱡᱟᱦᱟᱸ ᱚᱸᱰᱮ ᱠᱳᱞ ᱢᱟᱭᱤᱱ ᱡᱟᱦᱟᱸ ᱦᱩᱭᱩᱜ ᱠᱟᱱᱟ, ᱚᱱᱟ ᱠᱳᱞ ᱢᱟᱭᱤᱱᱥ ᱨᱮ ᱡᱟᱦᱟᱸ ᱛᱤᱱᱟᱹᱜ ᱧᱮᱞ ᱧᱟᱢᱚᱜ ᱠᱟᱱᱟ ᱡᱮ ᱚᱸᱰᱮ ᱱᱤᱛᱚᱜ 2 ᱞᱟᱠᱷ ᱠᱷᱚᱱ ᱦᱚᱸ ᱡᱟᱹᱥᱛᱤ ᱫᱟᱨᱮ ᱢᱟᱜᱚᱜᱼᱟ᱾ ᱛᱚ ᱱᱚᱣᱟ ᱡᱟᱦᱟᱸ ᱫᱟᱨᱮ ᱢᱟᱜᱚᱜᱼᱟ, ᱫᱟᱨᱮ ᱢᱟᱜ ᱞᱮᱱᱠᱷᱟᱱ ᱛᱤᱱᱟᱹᱜ ᱜᱟᱱ ᱦᱚᱲ ᱠᱚᱣᱟᱜ ᱮᱴᱠᱮᱴᱚᱬᱮ ᱦᱩᱭᱩᱜᱼᱟ᱾ ᱚᱱᱟ ᱞᱟᱹᱜᱤᱫ ᱛᱮ ᱧᱮᱞ ᱜᱟᱱᱚᱜᱼᱟ ᱡᱮ ᱡᱟᱦᱟᱸ ᱛᱤᱱᱟᱹᱜ ᱜᱮ ᱥᱤᱦᱚᱫᱮᱣ ᱨᱮᱱ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱟᱜ ᱠᱚᱣᱟ, ᱩᱱᱠᱩ ᱟᱹᱫᱤᱵᱟᱹᱥᱤ ᱠᱚ ᱱᱤᱛ ᱦᱟᱹᱵᱤᱡ ᱛᱮ ᱢᱮᱱᱫᱚ 10 ᱵᱚᱪᱷᱚᱨ ᱠᱷᱚᱱ ᱟᱠᱚᱣᱟᱜ ᱦᱩᱞᱥᱟᱹᱭ ᱛᱚᱸᱜᱮ ᱠᱚ ᱫᱚᱦᱚ ᱠᱟᱫᱟ᱾ ᱱᱚᱣᱟ ᱜᱟᱞᱢᱟᱨᱟᱣ ᱫᱚ ᱱᱤᱛᱚᱜ ᱛᱚᱸᱜᱮ ᱨᱮᱜᱮ ᱛᱟᱦᱮᱱᱟ᱾ ᱱᱤᱛᱚᱜ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱫᱚᱦᱲᱟ ᱛᱮᱧ ᱨᱩᱣᱟᱹᱲ ᱠᱟᱱᱟ᱾ ᱡᱤᱨᱟᱹᱣ ᱛᱟᱭᱚᱢ ᱫᱚᱦᱲᱟ ᱛᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱛᱤᱦᱤᱧ ᱫᱚᱵᱚᱱ ᱜᱟᱞᱢᱟᱨᱟᱜ ᱠᱟᱱᱟ ᱡᱮ ᱪᱷᱚᱛᱛᱤᱥᱜᱚᱲ ᱨᱮᱭᱟᱜ ᱡᱟᱦᱟᱸ ᱦᱟᱥᱫᱮᱣ ᱵᱤᱨ ᱢᱮᱱᱟᱜ ᱠᱟᱫᱟ, ᱚᱱᱟ ᱵᱤᱨ ᱱᱤᱛᱚᱜ ᱢᱮᱱ ᱜᱟᱱᱚᱜᱼᱟ ᱡᱮ ᱚᱱᱟ ᱵᱤᱨ ᱨᱮᱭᱟᱜ ᱡᱟᱦᱟᱸ 2 ᱞᱟᱠᱷ ᱜᱚᱴᱟᱝ ᱡᱟᱦᱟᱸ ᱫᱟᱨᱮ ᱢᱮᱱᱟᱜ ᱠᱟᱫᱟ, ᱚᱱᱟ ᱵᱟᱹᱭ ᱵᱟᱹᱭ ᱛᱮ ᱢᱟᱜᱚᱜ ᱠᱟᱱᱟ᱾ ᱟᱨ ᱱᱚᱣᱟ ᱜᱮ ᱱᱤᱛᱚᱜ ᱧᱮᱞ ᱧᱟᱢᱚᱜ ᱠᱟᱱᱟ ᱡᱮ ᱚᱸᱰᱮ ᱡᱟᱦᱟᱸ ᱛᱤᱱᱟᱹᱜ ᱜᱮ ᱟᱹᱫᱤᱵᱟᱹᱥᱤ ᱦᱚᱲ ᱢᱮᱱᱟᱜ ᱠᱟᱜ ᱠᱚᱣᱟ, ᱩᱱᱠᱩ ᱠᱚᱣᱟᱜ ᱫᱟᱹᱵᱤ ᱢᱮᱱᱟᱜ ᱠᱟᱫᱟ ᱡᱮ ᱱᱚᱣᱟ ᱡᱟᱦᱟᱸ ᱵᱤᱨ ᱢᱮᱱᱟᱜ ᱠᱟᱫᱟ, ᱚᱱᱟ ᱡᱟᱛᱮ ᱟᱞᱚ ᱢᱟᱜᱚᱜ ᱢᱟ᱾ ᱟᱨ ᱚᱱᱟ ᱞᱟᱹᱜᱤᱫ ᱛᱮ ᱟᱠᱚ ᱟᱹᱫᱤᱵᱟᱹᱥᱤ, ᱢᱮᱱᱫᱚ ᱟᱠᱚ ᱟᱹᱛᱩ ᱚᱲᱟᱜ ᱠᱷᱚᱱ ᱡᱚᱭᱯᱩᱨ ᱦᱟᱹᱵᱤᱡ ᱛᱮ 300 ᱠᱤᱞᱳᱢᱤᱴᱟᱨ ᱛᱟᱲᱟᱢ ᱠᱟᱛᱮ ᱱᱚᱣᱟ ᱵᱤᱨᱳᱫᱷ ᱯᱨᱚᱫᱚᱨᱥᱚᱱ ᱞᱮᱫᱼᱟ ᱠᱚ᱾ ᱩᱱᱠᱩ ᱠᱚᱣᱟᱜ ᱱᱚᱣᱟ ᱞᱟᱹᱭ ᱛᱟᱦᱮᱸ ᱠᱟᱱᱟ ᱡᱮ ᱟᱞᱮ ᱡᱟᱦᱟᱸ ᱦᱟᱥᱫᱮᱣ ᱢᱮᱱᱟᱜ ᱠᱟᱫᱟ ᱵᱤᱨ, ᱡᱟᱦᱟᱸ ᱦᱟᱥᱫᱮᱣ ᱵᱤᱨ ᱢᱮᱱᱟᱜ ᱠᱟᱫᱟ, ᱚᱱᱟ ᱵᱟᱧᱪᱟᱜ ᱢᱟ ᱡᱟᱛᱮ᱾ ᱟᱨ ᱱᱚᱣᱟ ᱡᱟᱦᱟᱸ ᱟᱠᱚᱣᱟᱜ ᱛᱟᱲᱟᱢ ᱭᱟᱛᱨᱟ ᱡᱟᱦᱟᱸ ᱛᱟᱦᱮᱸ ᱠᱟᱱ ᱛᱟᱠᱚᱣᱟ, ᱩᱱᱠᱩ 300 ᱠᱤᱞᱳᱢᱤᱴᱟᱨ ᱛᱟᱲᱟᱢ ᱠᱟᱛᱮ ᱠᱚ ᱪᱟᱞᱟᱣ ᱠᱟᱱᱟ ᱥᱟᱱᱟᱢ ᱟᱹᱫᱤᱵᱟᱹᱥᱤ ᱠᱚ, ᱡᱟᱛᱮ ᱡᱚᱭᱯᱩᱨ ᱨᱮ ᱡᱟᱦᱟᱸ ᱛᱤᱱᱟᱹᱜ ᱜᱮ ᱢᱟᱨᱟᱝ ᱢᱟᱨᱟᱝ ᱟᱹᱢᱟᱹᱞᱤᱭᱟᱹ ᱠᱚ ᱢᱮᱱᱟᱜ ᱟᱠᱟᱫ ᱠᱚᱣᱟ, ᱩᱱᱠᱩ ᱫᱟᱹᱵᱤ ᱪᱮᱛᱟᱱ ᱨᱮ ᱢᱮᱫ ᱞᱩᱛᱩᱨᱟᱜ ᱢᱟᱠᱚ᱾ ᱱᱚᱣᱟ ᱤᱫᱤ ᱠᱟᱛᱮ ᱜᱮ ᱟᱠᱚ ᱱᱤᱛ ᱦᱟᱹᱵᱤᱡ ᱛᱮ ᱟᱠᱚᱣᱟᱜ ᱡᱟᱦᱟᱸ ᱦᱩᱞᱥᱟᱹᱭ ᱢᱮᱱᱟᱜ ᱟᱠᱟᱫᱟ, ᱛᱚᱸᱜᱮ ᱢᱮᱱᱟᱜ ᱟᱠᱟᱫᱟ, ᱟᱨ ᱱᱚᱣᱟ ᱡᱟᱦᱟᱸ ᱦᱩᱞᱥᱟᱹᱭ ᱡᱟᱦᱟᱸ ᱟᱠᱚ ᱠᱚ ᱠᱚᱨᱟᱣ ᱮᱫᱟ, ᱱᱤᱛ ᱦᱚᱞᱟ ᱢᱟᱦᱫᱮᱨ ᱠᱷᱚᱱ ᱫᱚ ᱵᱟᱝ, ᱩᱱᱠᱩ ᱫᱚ 10 ᱥᱮᱨᱢᱟ ᱛᱟᱭᱚᱢ ᱠᱷᱚᱱ ᱟᱠᱚᱣᱟᱜ ᱦᱩᱞᱥᱟᱹᱭ ᱠᱚ ᱠᱚᱨᱟᱣ ᱟᱹᱜᱩᱭᱮᱫ ᱠᱟᱱᱟ᱾ ᱩᱱᱠᱩ ᱠᱚᱣᱟᱜ ᱢᱤᱫᱴᱮᱱ ᱜᱮ ᱫᱟᱹᱵᱤ ᱢᱮᱱᱟᱜ ᱟᱠᱟᱫᱟ, ᱡᱟᱦᱟᱸ ᱦᱟᱥᱫᱮᱣ ᱡᱟᱦᱟᱸ ᱵᱤᱨ ᱢᱮᱱᱟᱜ ᱟᱠᱟᱫᱟ, ᱡᱟᱦᱟᱸ ᱪᱷᱚᱛᱤᱥᱜᱚᱲ ᱨᱮ ᱢᱮᱱᱟᱜᱼᱟ, ᱚᱱᱟ ᱵᱤᱨ ᱡᱟᱛᱮ ᱟᱞᱚ ᱠᱚ ᱠᱷᱚᱛᱤ ᱢᱟ, ᱢᱮᱱᱫᱚ ᱚᱸᱰᱮ ᱨᱮᱱ ᱡᱟᱦᱟᱸ ᱛᱤᱱᱟᱹᱜ ᱜᱮ ᱦᱚᱲ ᱢᱮᱱᱟᱜ ᱟᱠᱟᱫ ᱠᱚᱣᱟ, ᱟᱹᱫᱤᱵᱟᱹᱥᱤ ᱦᱚᱲ ᱢᱮᱱᱟᱜ ᱟᱠᱟᱫ ᱠᱚᱣᱟ, ᱥᱟᱶᱛᱮ ᱚᱱᱟ ᱵᱤᱨ ᱨᱮ ᱡᱟᱦᱟᱸ ᱛᱤᱱᱟᱹᱜ ᱜᱮ ᱡᱟᱱᱣᱟᱨ ᱠᱚ ᱢᱮᱱᱟᱜ ᱟᱠᱟᱫ ᱠᱚᱣᱟ, ᱩᱱᱠᱩ ᱡᱟᱛᱮ ᱱᱟᱯᱟᱭ ᱥᱟᱺᱦᱤᱡ ᱠᱚ ᱛᱟᱦᱮᱱ ᱢᱟ᱾ ᱩᱱᱠᱩ ᱠᱚᱣᱟᱜ ᱱᱚᱣᱟ ᱞᱟᱹᱭ ᱢᱮᱱᱟᱜ ᱟᱠᱟᱫᱟ ᱡᱮ ᱡᱟᱦᱟᱸ ᱱᱤᱛᱚᱜ ᱚᱸᱰᱮ ᱦᱚᱲ, ᱢᱮᱱᱫᱚ ᱚᱸᱰᱮ ᱡᱟᱦᱟᱸ ᱛᱤᱱᱟᱹᱜ ᱦᱚᱲ ᱢᱮᱱᱟᱜ ᱟᱠᱟᱫ ᱠᱚᱣᱟ, ᱟᱨ ᱩᱱᱠᱩ ᱦᱚᱲ ᱠᱚᱣᱟᱜ ᱡᱟᱛᱮ ᱱᱚᱣᱟ ᱵᱤᱨ ᱡᱟᱛᱮ ᱡᱟᱦᱟᱸ ᱞᱮᱠᱟᱱᱟᱜ ᱮᱴᱟᱜ ᱦᱚᱲ ᱟᱞᱚ ᱠᱚ ᱠᱷᱚᱛᱤ ᱢᱟ᱾ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ, ᱡᱟᱦᱟᱸ ᱛᱤᱱᱟᱹᱜ ᱜᱮ ᱫᱤᱥᱚᱢ ᱨᱮ ᱟᱹᱫᱤᱵᱟᱹᱥᱤ ᱢᱮᱱᱟᱜ ᱟᱠᱟᱫ ᱠᱚᱣᱟ, ᱥᱟᱱᱟᱢ ᱟᱹᱫᱤᱵᱟᱹᱥᱤ ᱜᱮ ᱱᱤᱡᱮᱨᱟᱜ ᱢᱮᱱᱫᱚ ᱵᱤᱨ ᱫᱟᱨᱮ ᱱᱟᱹᱲᱤ ᱥᱟᱱᱟᱢ ᱨᱩᱠᱷᱤᱭᱟᱹ ᱫᱚᱦᱚᱭ ᱞᱟᱹᱜᱤᱫ ᱛᱮ ᱟᱠᱚ ᱟᱹᱰᱤ ᱢᱟᱲᱟᱝ ᱥᱮᱫ ᱠᱚ ᱞᱟᱦᱟ ᱦᱤᱡᱩᱜ ᱠᱟᱱᱟ᱾ ᱢᱮᱱᱠᱷᱟᱱ ᱱᱚᱣᱟ ᱡᱟᱦᱟᱸ ᱥᱟᱫᱮᱣ ᱡᱟᱦᱟᱸ ᱢᱮᱱᱟᱜ ᱟᱠᱟᱫᱟ, ᱱᱚᱣᱟ ᱨᱮ ᱟᱠᱚ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱟᱠᱟᱫ ᱠᱚᱣᱟ, ᱩᱱᱠᱩ ᱠᱚᱣᱟᱜ ᱱᱚᱣᱟ ᱫᱟᱹᱵᱤ ᱢᱮᱱᱟᱜ ᱟᱠᱟᱫᱟ ᱡᱮ ᱱᱚᱣᱟ ᱡᱟᱦᱟᱸ ᱵᱤᱨ ᱢᱮᱱᱟᱜᱼᱟ, ᱚᱱᱟ ᱡᱟᱛᱮ ᱥᱚᱨᱠᱟᱨ ᱯᱟᱦᱴᱟ ᱠᱷᱚᱱᱟᱜ ᱟᱞᱚ ᱠᱚ ᱠᱷᱚᱛᱤ ᱢᱟ᱾ ᱢᱮᱱ ᱜᱟᱱᱚᱜᱼᱟ ᱡᱮ ᱱᱚᱣᱟ ᱡᱟᱦᱟᱸ ᱵᱤᱨ ᱢᱮᱱᱟᱜ ᱟᱠᱟᱫᱟ, ᱱᱚᱣᱟ ᱵᱤᱨ ᱨᱮ ᱱᱤᱛᱚᱜ ᱪᱷᱚᱛᱤᱥᱜᱚᱲ ᱥᱚᱨᱠᱟᱨ ᱟᱨ ᱵᱟᱝ ᱛᱟᱞᱢᱟ ᱥᱚᱨᱠᱟᱨ ᱯᱟᱦᱴᱟ ᱠᱷᱚᱱᱟᱜ ᱱᱤᱛᱚᱜ ᱠᱳᱞ ᱢᱟᱭᱤᱱᱥ ᱵᱮᱱᱟᱣ ᱨᱮᱭᱟᱜ ᱟᱸᱫᱮ ᱠᱚ ᱮᱢ ᱟᱠᱟᱫᱟ᱾ ᱟᱨ ᱱᱚᱣᱟ ᱠᱳᱞ ᱢᱟᱭᱤᱱ ᱡᱟᱦᱟᱸ ᱢᱮᱱᱟᱜ ᱟᱠᱟᱫᱟ, ᱱᱚᱣᱟ ᱠᱳᱞ ᱢᱟᱭᱤᱱ ᱵᱮᱱᱟᱣ ᱞᱮᱱᱠᱷᱟᱱ ᱫᱟᱨᱟᱭ ᱠᱟᱱ ᱫᱤᱱ ᱨᱮ 2 ᱞᱟᱠᱷ ᱠᱷᱚᱱ ᱦᱚᱸ ᱡᱟᱹᱥᱛᱤ ᱡᱟᱦᱟᱸ ᱫᱟᱨᱮ ᱢᱮᱱᱟᱜ ᱟᱠᱟᱫᱟ, ᱚᱱᱟ ᱥᱟᱱᱟᱢ ᱠᱚ ᱢᱟᱜᱟ᱾ ᱟᱵᱚ ᱵᱚᱱ ᱵᱟᱲᱟᱭ ᱫᱟᱲᱮᱭᱟᱜ ᱠᱟᱱᱟ, ᱢᱤᱫᱴᱟᱝ ᱫᱟᱨᱮ ᱢᱟᱜ ᱞᱮᱠᱷᱟᱱ, ᱫᱟᱨᱮ ᱢᱟᱜ ᱞᱮᱠᱷᱟᱱ ᱟᱵᱚ ᱪᱮᱫ ᱠᱚ ᱠᱷᱚᱛᱤ ᱦᱩᱭ ᱫᱟᱲᱮᱭᱟᱜᱼᱟ, ᱫᱟᱨᱟᱭ ᱠᱟᱱ ᱫᱤᱱ ᱨᱮ ᱪᱮᱫ ᱠᱚ ᱮᱴᱠᱮᱴᱚᱬᱮ ᱦᱩᱭ ᱫᱟᱲᱮᱭᱟᱜᱼᱟ, ᱱᱚᱣᱟ ᱥᱟᱱᱟᱢ ᱦᱚᱲ ᱵᱚᱱ ᱵᱟᱲᱟᱭ ᱫᱟᱲᱮᱭᱟᱜ ᱠᱟᱱ ᱜᱮᱭᱟ᱾ ᱢᱮᱱᱠᱷᱟᱱ ᱱᱩᱠᱩ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱟᱠᱟᱫ ᱠᱚᱣᱟ, ᱱᱩᱠᱩ ᱟᱹᱫᱤᱵᱟᱹᱥᱤ ᱠᱚ ᱟᱠᱚ ᱱᱚᱣᱟ ᱵᱤᱨ ᱵᱟᱧᱪᱟᱣ ᱞᱟᱹᱜᱤᱫ ᱛᱮ ᱟᱠᱚ ᱯᱟᱹᱣᱲᱤ ᱠᱚ ᱞᱟᱦᱟᱣ ᱟᱠᱟᱫ ᱯᱟᱨᱚᱢᱮᱱ 10 ᱥᱮᱨᱢᱟ ᱠᱷᱚᱱᱟᱜ, ᱮᱱᱛᱮ ᱨᱮᱦᱚᱸ ᱱᱤᱛ ᱦᱟᱹᱵᱤᱡ ᱛᱮ ᱱᱩᱠᱩᱣᱟᱜ ᱠᱟᱛᱷᱟ ᱱᱤᱛ ᱦᱟᱹᱵᱤᱡ ᱛᱮ ᱥᱚᱨᱠᱟᱨ ᱵᱟᱭ ᱟᱸᱡᱚᱢ ᱟᱠᱟᱫᱟ᱾ ᱮᱱᱛᱮ ᱞᱟᱹᱜᱤᱫ ᱱᱤᱛᱚᱜ ᱧᱮᱞ ᱧᱟᱢᱚᱜ ᱠᱟᱱᱟ ᱡᱮ ᱱᱤᱛᱚᱜ ᱥᱟᱱᱟᱢ ᱞᱮᱠᱟᱱᱟᱜ ᱥᱳᱥᱟᱞ ᱢᱤᱰᱤᱭᱟ ᱨᱮ ᱦᱮᱥᱴᱮᱜᱽ ᱥᱟᱫᱮᱣ ᱪᱟᱞᱟᱜ ᱠᱟᱱᱟ, ᱥᱮᱵᱷ ᱥᱟᱫᱮᱣ ᱪᱟᱞᱟᱜ ᱠᱟᱱᱟ᱾ ᱪᱮᱫᱟᱜ ᱥᱮ ᱱᱤᱛᱚᱜ ᱡᱟᱦᱟᱸ ᱞᱮᱠᱟ ᱚᱸᱰᱮ ᱨᱮᱱ ᱦᱚᱲ ᱢᱮᱱᱟᱜ ᱟᱠᱟᱫ ᱠᱚᱣᱟ, ᱚᱱᱟ ᱵᱤᱨ ᱴᱚᱴᱷᱟ ᱡᱟᱦᱟᱸ ᱱᱤᱛᱚᱜ ᱵᱤᱨ ᱡᱮᱦᱮᱛᱩ ᱢᱟᱜᱚᱜ ᱨᱮᱭᱟᱜ ᱠᱟᱛᱷᱟ ᱢᱮᱱᱟᱜ ᱟᱠᱟᱫᱟ, ᱚᱱᱟ ᱵᱤᱨ ᱨᱮ ᱱᱤᱛᱚᱜ ᱡᱟᱦᱟᱸ ᱞᱮᱠᱟ 2021 ᱨᱮ ᱡᱟᱦᱟᱸ ᱞᱮᱠᱟ ᱨᱤᱯᱳᱨᱴ ᱞᱮᱠᱟᱛᱮ ᱵᱟᱲᱟᱭᱚᱜ ᱠᱟᱱᱟ ᱡᱮ ᱚᱸᱰᱮ ᱥᱟᱫᱮᱣ ᱟᱲᱟ ᱢᱮᱱᱟᱜ ᱠᱚᱣᱟ, ᱜᱨᱳᱰ ᱢᱮᱱᱟᱜ ᱠᱚᱣᱟ, ᱞᱳᱦᱟᱨ ᱢᱮᱱᱟᱜ ᱠᱚᱣᱟ, ᱳᱨᱟᱣ ᱢᱮᱱᱟᱜ ᱠᱚᱣᱟ, ᱥᱟᱶᱛᱮ 10,000 ᱠᱷᱚᱱ ᱦᱚᱸ ᱡᱟᱹᱥᱛᱤ ᱟᱹᱫᱤᱵᱟᱹᱥᱤ ᱚᱱᱟ ᱴᱚᱴᱷᱟ ᱨᱮ ᱢᱮᱱᱟᱜ ᱟᱠᱟᱫ ᱠᱚᱣᱟ᱾ ᱚᱱᱟ ᱵᱤᱨ ᱡᱩᱫᱤ ᱪᱟᱵᱟ ᱞᱮᱱᱠᱷᱟᱱ ᱚᱱᱟ ᱟᱹᱫᱤᱵᱟᱹᱥᱤ ᱠᱚᱦᱚᱸ ᱚᱸᱰᱮ ᱠᱷᱚᱱ ᱠᱚ ᱵᱤᱥᱛᱷᱟᱯᱤᱛ ᱠᱚᱣᱟ᱾ ᱢᱮᱱᱫᱚ 10,000 ᱦᱚᱲ, 10,000 ᱟᱹᱫᱤᱵᱟᱹᱥᱤ ᱜᱷᱟᱨᱚᱸᱡᱽ ᱨᱮᱱ ᱦᱚᱲ ᱚᱸᱰᱮ ᱠᱷᱚᱱ ᱠᱚ ᱵᱤᱥᱛᱷᱟᱯᱤᱛ ᱠᱚᱣᱟ᱾ ᱱᱚᱣᱟ ᱤᱫᱤ ᱠᱟᱛᱮ ᱜᱮ ᱤᱧ ᱥᱟᱶᱛᱮ ᱱᱤᱛᱚᱜ ᱯᱮᱲᱟ ᱡᱚᱯᱲᱟᱣ ᱢᱮᱱᱟᱭ ᱠᱟᱫᱮᱭᱟ ᱡᱟᱢᱥᱮᱫᱽᱯᱩᱨ ᱢᱟᱹᱡᱷᱤ ᱵᱟᱵᱟ ᱫᱩᱨᱜᱟᱪᱚᱨᱚᱱ ᱜᱚᱢᱠᱮ᱾ ᱟᱨ ᱜᱚᱢᱠᱮ, ᱱᱤᱛᱚᱜ ᱡᱟᱦᱟᱸ ᱞᱮᱠᱟ ᱚᱸᱰᱮ ᱨᱮᱱ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱟᱠᱟᱫ ᱠᱚᱣᱟ, ᱩᱱᱠᱩ 10,000 ᱠᱷᱚᱱ ᱡᱟᱹᱥᱛᱤ ᱢᱮᱱᱟᱜ ᱟᱠᱟᱫ ᱠᱚᱣᱟ, ᱟᱨ ᱩᱱᱠᱩ ᱠᱚᱣᱟᱜ ᱱᱚᱣᱟ ᱫᱟᱹᱵᱤ ᱢᱮᱱᱟᱜ ᱟᱠᱟᱫᱟ ᱡᱮ ᱡᱟᱦᱟᱸ ᱱᱤᱛᱚᱜ ᱥᱚᱨᱠᱟᱨᱟᱜ ᱯᱚᱨᱤᱭᱳᱡᱚᱱᱟ ᱱᱤᱛᱚᱜ ᱦᱩᱭᱩᱜ ᱠᱟᱱᱟ, ᱠᱳᱞ ᱢᱟᱭᱤᱱᱥ ᱡᱟᱦᱟᱸ ᱦᱩᱭᱩᱜ ᱠᱟᱱᱟ, ᱦᱩᱭ ᱞᱟᱹᱜᱤᱫᱚᱜ ᱠᱟᱱᱟ, ᱚᱱᱟ ᱵᱮᱟᱭᱤᱱᱤ ᱜᱮᱭᱟ᱾ ᱪᱮᱫᱟᱜ ᱥᱮ ᱚᱱᱟ ᱴᱚᱴᱷᱟ ᱨᱮ ᱱᱤᱛᱚᱜ ᱯᱮᱥᱟ ᱠᱟᱹᱱᱩᱱ ᱢᱮᱱᱟᱜ ᱟᱠᱟᱫᱟ᱾ ᱯᱮᱥᱟ ᱠᱟᱹᱱᱩᱱ ᱛᱟᱦᱮᱱ ᱛᱩᱞᱩᱡ ᱛᱮ ᱚᱸᱰᱮ ᱟᱢ ᱥᱚᱵᱷᱟ, ᱜᱨᱟᱢ ᱥᱚᱵᱷᱟ ᱵᱟᱝ ᱦᱩᱭ ᱟᱠᱟᱱᱟ᱾ ᱟᱨ ᱡᱟᱦᱟᱸ ᱠᱷᱟᱹᱛᱤᱨ ᱛᱮ ᱵᱟᱝ, ᱱᱩᱠᱩ ᱜᱨᱟᱢ ᱥᱚᱵᱷᱟ ᱵᱟᱝ ᱠᱷᱟᱹᱛᱤᱨ ᱛᱮ ᱩᱱᱠᱩ ᱚᱸᱰᱮ ᱱᱚᱝᱠᱟ ᱛᱮᱠᱚ ᱵᱮᱟᱭᱤᱱᱤ ᱞᱮᱠᱟᱛᱮ ᱚᱱᱟ ᱠᱚ ᱯᱟᱥ ᱠᱟᱜᱼᱟ ᱠᱚ᱾ ᱱᱚᱣᱟ ᱤᱫᱤ ᱠᱟᱛᱮ ᱜᱚᱢᱠᱮ ᱟᱵᱮᱱᱟᱜ ᱪᱮᱫ ᱞᱮᱠᱟᱱᱟᱜ ᱩᱭᱦᱟᱹᱨ? ᱧᱮᱞ ᱵᱤᱱ, ᱱᱚᱣᱟ ᱫᱚ ᱱᱤᱛᱚᱜ ᱡᱟᱦᱟᱸ ᱛᱤᱱ ᱠᱷᱚᱱ 1996 ᱠᱷᱚᱱ ᱯᱷᱤᱯᱛᱷ ᱥᱤᱰᱩᱞ ᱮᱨᱤᱭᱟ ᱨᱮ ᱠᱮᱱᱫᱨᱚ ᱥᱚᱨᱠᱟᱨ ᱯᱮᱥᱟ ᱠᱟᱹᱱᱩᱱ ᱫᱚ ᱯᱷᱤᱯᱛᱷ ᱥᱤᱰᱩᱞ ᱮᱨᱤᱭᱟ ᱨᱮ ᱞᱟᱹᱜᱩᱭᱮᱱᱟ ᱥᱮ ᱵᱟᱭ ᱞᱟᱹᱜᱩ ᱟᱠᱟᱱᱟ, ᱚᱱᱟ ᱫᱚ ᱢᱟᱨᱟᱝ ᱠᱟᱛᱷᱟ ᱠᱟᱱᱟ᱾ ᱠᱮᱱᱫᱨᱚ ᱥᱚᱨᱠᱟᱨ ᱡᱚᱠᱷᱚᱱ ᱞᱳᱠᱥᱚᱵᱷᱟ ᱨᱮ ᱱᱚᱣᱟ ᱠᱟᱹᱱᱩᱱ ᱯᱟᱥ ᱮᱱᱟ ᱟᱨ ᱢᱮᱛᱟᱜ ᱠᱚᱣᱟᱭ ᱡᱟᱦᱟᱸ ᱜᱮ ᱟᱢ ᱱᱚᱣᱟ ᱯᱮᱥᱟ ᱠᱟᱹᱱᱩᱱ ᱨᱮ ᱢᱚᱰᱤᱯᱷᱤᱠᱮᱥᱚᱱ᱾ ᱮᱠᱟᱞ, ᱱᱟᱥᱮᱭᱟᱜ ᱱᱮᱴ ᱨᱮ ᱮᱴᱠᱮᱴᱚᱬᱮ ᱠᱷᱟᱹᱛᱤᱨ ᱛᱮ ᱜᱚᱢᱠᱮ ᱵᱟᱭ ᱡᱚᱯᱲᱟᱣ ᱫᱟᱲᱮ ᱟᱠᱟᱫᱼᱟ, ᱫᱚᱦᱲᱟ ᱛᱮ ᱟᱨᱚ ᱡᱚᱯᱲᱟᱜᱼᱟᱭ᱾ ᱢᱮᱱᱠᱷᱟᱱ ᱱᱚᱣᱟ ᱡᱟᱦᱟᱸ ᱢᱮᱱ ᱜᱟᱱᱚᱜᱼᱟ ᱡᱮ ᱚᱸᱰᱮ ᱨᱮᱱ ᱟᱹᱫᱤᱵᱟᱹᱥᱤ ᱠᱚᱣᱟᱜ ᱞᱟᱹᱭ ᱡᱮ 1996 ᱨᱮ ᱡᱟᱦᱟᱸ ᱫᱚ ᱯᱚᱧᱪᱟᱭᱮᱛ ᱵᱤᱥᱛᱟᱨ ᱞᱮᱠᱟᱛᱮ, ᱡᱟᱦᱟᱸ ᱫᱚ ᱚᱸᱰᱮ ᱚᱫᱷᱤᱱᱤᱭᱚᱢ ᱞᱮᱠᱟᱛᱮ ᱵᱤᱠᱟᱥ ᱯᱚᱨᱤᱭᱳᱡᱚᱱᱟ ᱮᱛᱚᱦᱚᱵ ᱟᱠᱟᱱᱟ, ᱢᱮᱱᱠᱷᱟᱱ ᱱᱚᱣᱟ ᱮᱛᱚᱦᱚᱵᱚᱜ ᱢᱟᱲᱟᱝ ᱨᱮ ᱜᱨᱟᱢ ᱯᱚᱧᱪᱟᱭᱮᱛᱟᱜ ᱮᱠᱟᱞ ᱜᱚᱲᱚ, ᱢᱮᱱᱫᱚ ᱚᱸᱰᱮ ᱩᱱᱠᱩ ᱠᱷᱩᱥᱤ ᱢᱮᱱᱟᱜ ᱠᱚᱣᱟ ᱥᱮ ᱨᱟᱹᱡᱤ ᱵᱟᱹᱱᱩᱜ ᱠᱚᱣᱟ, ᱱᱚᱣᱟ ᱤᱫᱤ ᱠᱟᱛᱮ ᱱᱩᱠᱩ ᱴᱷᱮᱱ ᱠᱩᱠᱞᱤ ᱫᱚᱦᱚ ᱞᱟᱹᱠᱛᱤ ᱛᱟᱦᱮᱸ ᱠᱟᱱᱟ᱾ ᱢᱮᱱᱠᱷᱟᱱ ᱩᱱᱠᱩ ᱠᱚᱣᱟᱜ ᱞᱟᱹᱭ ᱢᱮᱱᱟᱜ ᱠᱟᱫᱟ ᱡᱮ ᱱᱚᱜᱼᱚᱭ ᱱᱤᱛᱚᱜ ᱡᱟᱦᱟᱸ ᱠᱳᱞ ᱢᱟᱭᱤᱱ ᱡᱟᱦᱟᱸ ᱛᱮᱭᱟᱨᱚᱜ ᱠᱟᱱᱟ, ᱱᱚᱣᱟ ᱤᱫᱤ ᱠᱟᱛᱮ ᱟᱠᱚ ᱯᱟᱦᱴᱟ ᱠᱷᱚᱱᱟᱜ ᱡᱟᱦᱟᱸ ᱞᱮᱠᱟᱱᱟᱜ ᱠᱩᱞᱤ ᱠᱩᱠᱞᱤ ᱵᱟᱠᱚ ᱠᱩᱞᱤ ᱟᱠᱟᱫ ᱠᱚᱣᱟ ᱚᱸᱰᱮ ᱨᱮᱱ ᱟᱹᱫᱤᱢ ᱦᱚᱲ ᱠᱚ᱾ ᱛᱚ ᱱᱚᱣᱟ ᱤᱫᱤ ᱠᱟᱛᱮ ᱟᱠᱚ ᱯᱟᱦᱴᱟ ᱠᱷᱚᱱᱟᱜ ᱟᱠᱚ ᱱᱤᱛ ᱦᱟᱹᱵᱤᱡ ᱛᱮ ᱵᱤᱨᱳᱫᱷ ᱠᱚ ᱥᱚᱫᱚᱨᱮᱫ ᱠᱟᱱ ᱜᱮᱭᱟ᱾ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ ᱢᱤᱫᱴᱟᱝ ᱵᱤᱨ ᱠᱷᱚᱱ ᱟᱹᱰᱤ ᱜᱟᱱ ᱡᱟᱦᱟᱸ ᱛᱤᱱᱟᱹᱜ ᱜᱮ ᱡᱟᱱᱣᱟᱨ ᱢᱮᱱᱟᱜ ᱟᱠᱟᱫ ᱠᱚᱣᱟ, ᱥᱟᱶᱛᱮ ᱚᱸᱰᱮ ᱠᱷᱚᱱᱟᱜ ᱟᱵᱚ ᱚᱠᱥᱤᱡᱮᱱ ᱵᱚᱱ ᱧᱟᱢᱮᱫ ᱠᱟᱱᱟ, ᱥᱟᱶᱛᱮ ᱧᱮᱞ ᱜᱟᱱᱚᱜᱼᱟ ᱡᱮ ᱚᱸᱰᱮ ᱨᱮᱱ ᱡᱟᱦᱟᱸ ᱛᱤᱱᱟᱹᱜ ᱜᱮ ᱦᱚᱲ ᱢᱮᱱᱟᱜ ᱟᱠᱟᱫ ᱠᱚᱣᱟ, ᱚᱸᱰᱮ ᱠᱷᱚᱱ ᱱᱟᱯᱟᱭ ᱥᱟᱺᱦᱤᱡ ᱚᱠᱥᱤᱡᱮᱱ ᱠᱚ ᱦᱟᱛᱟᱣ ᱫᱟᱲᱮᱭᱟᱜ ᱠᱟᱱᱟ᱾ ᱜᱚᱢᱠᱮ, ᱱᱚᱣᱟ ᱡᱟᱦᱟᱸ ᱟᱵᱮᱱᱟᱜ ᱡᱟᱦᱟᱸ ᱠᱩᱠᱞᱤ ᱞᱤᱧ ᱫᱚᱦᱚ ᱠᱮᱫᱟ, ᱚᱱᱟ ᱯᱩᱨᱟᱹᱣ ᱵᱮᱱ᱾ ᱦᱳᱭ, ᱱᱚᱣᱟ ᱫᱚ 96 ᱨᱮ ᱯᱮᱥᱟ ᱠᱟᱹᱱᱩᱱ ᱵᱮᱱᱟᱣᱮᱱ ᱠᱷᱚᱱ ᱜᱮ ᱟᱵᱚ ᱫᱚ ᱞᱟᱹᱲᱦᱟᱹᱭ ᱨᱮ ᱢᱮᱱᱟᱜ ᱵᱚᱱᱟ, ᱚᱱᱠᱟᱱ ᱠᱟᱛᱷᱟ ᱫᱚ ᱵᱟᱝᱟ᱾ ᱵᱤᱨ ᱵᱩᱨᱩ ᱵᱟᱧᱪᱟᱣ ᱞᱟᱹᱜᱤᱫ ᱫᱚ ᱚᱱᱟ ᱠᱷᱚᱱ ᱞᱟᱦᱟ ᱠᱷᱚᱱ ᱜᱮ ᱡᱚᱱᱚᱢ ᱡᱚᱱᱚᱢ ᱠᱷᱚᱱ ᱟᱹᱫᱤᱵᱟᱹᱥᱤ ᱫᱚ ᱵᱤᱨ ᱵᱩᱨᱩ ᱠᱚ ᱵᱟᱧᱪᱟᱣᱮᱫᱼᱟ᱾ ᱠᱟᱨᱚᱱ ᱦᱩᱭᱩᱜ ᱠᱟᱱᱟ, ᱱᱤᱛᱚᱜ ᱚᱱᱟ ᱠᱚ ᱧᱮᱞ ᱠᱟᱛᱮ ᱜᱮ ᱟᱨᱦᱚᱸ ᱵᱟᱹᱲᱛᱤ ᱤᱫᱤᱜ ᱠᱟᱱᱟ ᱚᱛᱛᱟᱪᱟᱨ, ᱡᱮ ᱵᱤᱨ ᱵᱩᱨᱩ ᱢᱟᱜ ᱩᱡᱟᱹᱲᱚᱜ ᱠᱟᱱᱟ ᱟᱨ ᱠᱚᱞ ᱠᱟᱨᱠᱷᱟᱱᱟ ᱠᱚ, ᱠᱷᱟᱫᱟᱱ ᱠᱚ ᱟᱹᱰᱤ ᱜᱮ ᱚᱱᱠᱟ ᱟᱭᱢᱟ ᱤᱞᱤᱜᱟᱞ ᱵᱮᱱᱟᱜ ᱠᱟᱱᱟ᱾ ᱚᱱᱟ ᱞᱟᱹᱜᱤᱫ ᱠᱮᱱᱫᱨᱚ ᱥᱚᱨᱠᱟᱨ ᱱᱚᱣᱟ ᱠᱟᱹᱱᱩᱱᱮ ᱟᱹᱜᱩ ᱠᱮᱜᱼᱟᱭ᱾ ᱢᱮᱱᱠᱷᱟᱱ ᱱᱚᱣᱟ ᱠᱟᱹᱱᱩᱱ ᱦᱚᱸ ᱱᱤᱛᱚᱜ ᱱᱩᱠᱩ ᱵᱟᱠᱚ ᱢᱟᱱᱟᱣ ᱵᱟᱛᱟᱣᱮᱫᱼᱟ᱾ ᱤᱞᱤᱜᱟᱞ ᱨᱩᱯ ᱛᱮ ᱚᱸᱰᱮ ᱟᱹᱰᱤᱜᱟᱱ ᱠᱷᱟᱫᱟᱱ ᱪᱟᱞᱟᱜ ᱠᱟᱱᱟ᱾ ᱟᱹᱞᱤᱧ ᱵᱟᱲᱟᱭ, ᱚᱸᱰᱮ ᱟᱹᱞᱤᱧ ᱴᱷᱮᱱ ᱠᱷᱚᱵᱚᱨ ᱢᱮᱱᱟᱜᱼᱟ ᱡᱮ ᱚᱸᱰᱮ ᱟᱹᱰᱤᱜᱟᱱ ᱤᱞᱤᱜᱟᱞ ᱨᱩᱯ ᱛᱮ ᱠᱷᱟᱫᱟᱱ ᱪᱟᱞᱟᱜ ᱠᱟᱱᱟ᱾ ᱢᱮᱱᱠᱷᱟᱱ ᱱᱤᱛᱚᱜ ᱡᱟᱦᱟᱸ ᱦᱟᱥᱫᱮᱣ ᱡᱟᱦᱟᱸ ᱟᱹᱰᱤ ᱢᱟᱨᱟᱝ ᱠᱚᱞ ᱵᱞᱚᱠ ᱠᱚ ᱮᱢ ᱟᱠᱟᱣᱫᱮ ᱟᱰᱟᱱᱤ, ᱱᱚᱣᱟᱛᱮ 30 ᱟᱹᱛᱩ ᱩᱡᱟᱹᱲᱚᱜᱼᱟ, ᱟᱹᱫᱤᱵᱟᱹᱥᱤ ᱠᱚ ᱩᱡᱟᱹᱲᱚᱜᱼᱟ, ᱥᱟᱶᱛᱮ ᱚᱸᱰᱮ ᱡᱟᱦᱟᱸ ᱜᱮ ᱢᱮᱱᱟᱜ ᱠᱚᱣᱟ ᱦᱚᱲ ᱠᱚ, ᱟᱹᱫᱤᱢ ᱠᱚ, ᱟᱹᱫᱤᱵᱟᱹᱥᱤ ᱠᱚ, ᱚᱱᱟ ᱥᱟᱶᱛᱮ ᱡᱟᱦᱟᱸᱭ ᱜᱮ ᱢᱮᱱᱟᱜ ᱠᱚᱣᱟ, ᱡᱚᱛᱚ ᱠᱚ ᱩᱡᱟᱹᱲᱚᱜᱼᱟ, ᱵᱤᱥᱛᱷᱟᱯᱤᱛᱚᱜᱼᱟ ᱠᱚ᱾ ᱩᱱᱠᱩ ᱚᱠᱟ ᱠᱚ ᱪᱟᱞᱟᱜᱼᱟ? ᱩᱱᱠᱩᱣᱟᱜ ᱨᱟᱭᱨᱤᱛ, ᱟᱹᱨᱤᱪᱟᱹᱞᱤ, ᱩᱱᱠᱩᱣᱟᱜ ᱵᱮᱵᱚᱥᱛᱷᱟ ᱚᱠᱟ ᱪᱟᱞᱟᱜ, ᱪᱮᱫ ᱞᱮᱠᱟ ᱛᱟᱦᱮᱱᱟ? ᱩᱱᱠᱩᱣᱟᱜ ᱫᱷᱚᱨᱚᱢ ᱠᱚᱨᱚᱢ, ᱨᱟᱦᱟᱱ ᱥᱟᱦᱟᱱ, ᱟᱹᱛᱩ ᱚᱲᱟᱜ ᱚᱠᱟ ᱪᱟᱞᱟᱜᱼᱟ? ᱚᱱᱟ ᱠᱚ ᱞᱟᱹᱜᱤᱫ ᱜᱮ ᱡᱟᱱ ᱥᱩᱱᱣᱟᱭ ᱦᱩᱭᱩᱜᱼᱟ᱾ ᱱᱚᱣᱟ ᱯᱷᱚᱨᱮᱥᱴ ᱨᱟᱭᱤᱴ ᱮᱠᱴ ᱢᱤᱫᱴᱤᱡ ᱢᱮᱱᱟᱜᱼᱟ, ᱚᱱᱟᱛᱮ ᱩᱱᱠᱩᱣᱟᱜ ᱦᱚᱠ ᱚᱫᱷᱤᱠᱟᱨ ᱵᱮᱱᱟᱜ ᱠᱟᱱᱟ ᱡᱮ ᱩᱱᱠᱩ ᱵᱤᱨ ᱵᱩᱨᱩ ᱨᱮ ᱡᱟᱦᱟᱸ ᱠᱚ ᱧᱟᱢᱮᱜᱼᱟ, ᱚᱱᱟ ᱟᱠᱚ ᱵᱮᱱᱤᱯᱷᱤᱴ ᱚᱸᱰᱮ ᱠᱷᱚᱱ ᱡᱟᱦᱟᱸ ᱵᱟᱱ ᱩᱯᱟᱹᱡ ᱨᱮᱠᱚ ᱟᱹᱥᱩᱞᱚᱜ ᱨᱮᱭᱟᱜ ᱦᱚᱨ ᱠᱚ ᱧᱟᱢᱮᱜᱼᱟ, ᱩᱱᱠᱩ ᱚᱠᱟ ᱠᱷᱚᱱ ᱠᱚ ᱟᱹᱥᱩᱞᱚᱜᱼᱟ? ᱟᱨ ᱱᱚᱣᱟ ᱟᱠᱚᱣᱟᱜ ᱥᱟᱢᱟᱡᱤᱠ, ᱥᱚᱢᱟᱡᱽ ᱨᱮ ᱪᱮᱫ ᱯᱨᱚᱵᱷᱟᱵᱽ ᱯᱟᱲᱟᱜᱼᱟ, ᱚᱱᱟ ᱞᱟᱹᱜᱤᱫ ᱜᱮ ᱡᱟᱱ ᱥᱩᱱᱣᱟᱭ ᱦᱩᱭᱩᱜᱼᱟ᱾ ᱟᱫᱚ ᱡᱟᱱ ᱥᱩᱱᱣᱟᱭ ᱦᱚᱸ ᱱᱤᱛ ᱦᱟᱹᱵᱤᱡ ᱵᱟᱭ ᱦᱩᱭ ᱟᱠᱟᱱᱟ᱾ ᱚᱱᱟ ᱨᱤᱯᱳᱨᱴ ᱱᱚᱝᱠᱟ ᱢᱮᱱᱟᱜᱼᱟ, ᱡᱟᱱ ᱥᱩᱱᱣᱟᱭ ᱵᱟᱭ ᱦᱩᱭ ᱟᱠᱟᱱᱟ᱾ ᱟᱨ ᱵᱤᱱᱟᱹ ᱡᱟᱱ ᱥᱩᱱᱣᱟᱭ ᱛᱮᱜᱮ ᱟᱰᱟᱱᱤ ᱜᱨᱩᱯ ᱚᱸᱰᱮ ᱢᱟᱭᱱᱤᱝ ᱞᱟᱹᱜᱤᱫ ᱠᱚ ᱮᱢ ᱟᱠᱟᱣᱫᱮᱭᱟ᱾ 2027 ᱠᱷᱚᱱ ᱡᱮᱢᱚᱱ ᱚᱱᱟ ᱠᱚᱭᱞᱟ ᱠᱷᱟᱫᱟᱱᱮ ᱪᱟᱹᱞᱩᱭ ᱢᱟ ᱵᱨᱤᱦᱟᱫ ᱥᱛᱚᱨ ᱨᱮ᱾ ᱟᱫᱚ ᱚᱱᱟ ᱠᱚ ᱵᱤᱨᱳᱫᱷ ᱮᱫᱟ᱾ ᱟᱫᱚ ᱡᱟᱵ ᱛᱟᱠ ᱚᱱᱟ, ᱢᱟᱱᱮ ᱥᱚᱨᱠᱟᱨ ᱦᱚᱸ ᱚᱱᱟ ᱵᱟᱭ ᱢᱮᱫ ᱞᱩᱛᱩᱨᱚᱜᱼᱟ, ᱟᱨ ᱟᱵᱚ ᱢᱟᱵᱚ ᱵᱤᱨᱳᱫᱷᱮᱫ ᱜᱮᱭᱟ, ᱠᱟᱹᱱᱩᱱ ᱦᱚᱸ ᱟᱵᱚᱣᱟᱜ ᱯᱟᱪᱷ ᱨᱮ ᱢᱮᱱᱟᱜᱼᱟ᱾ ᱱᱚᱰᱮ ᱦᱟᱭ ᱠᱳᱨᱴ, ᱥᱩᱯᱨᱤᱢ ᱠᱳᱨᱴ ᱨᱮᱦᱚᱸ ᱟᱵᱚ ᱪᱟᱞᱟᱜ ᱫᱚᱨᱠᱟᱨ᱾ ᱚᱱᱛᱮ ᱨᱮᱱ ᱡᱟᱦᱟᱸ ᱜᱮ ᱢᱮᱱᱟᱜ ᱠᱚᱣᱟ, ᱛᱟᱵᱚᱱ ᱞᱟᱹᱲᱦᱟᱹᱭ ᱠᱟᱱᱟ ᱠᱚ, ᱟᱱᱫᱳᱞᱚᱱᱮᱫ ᱠᱚ, ᱩᱱᱠᱩ ᱴᱷᱮᱱ ᱱᱮᱦᱚᱨ ᱡᱮ ᱦᱟᱭ ᱠᱳᱨᱴ ᱨᱮᱦᱚᱸ, ᱥᱩᱯᱨᱤᱢ ᱠᱳᱨᱴ ᱨᱮᱦᱚᱸ ᱟᱹᱯᱤᱞ ᱢᱟ᱾ ᱪᱤᱠᱟᱹᱛᱮ ᱨᱳᱰ ᱨᱟᱥᱛᱟ ᱨᱮ ᱫᱷᱟᱨᱱᱟ ᱯᱨᱚᱫᱚᱨᱥᱚᱱ ᱛᱮ, ᱜᱮᱭᱟᱯᱚᱱ ᱮᱢ ᱛᱮ, ᱪᱤᱴᱷᱤ ᱚᱞ ᱛᱮᱫᱚ ᱪᱮᱫ ᱦᱚᱸ ᱵᱟᱭ ᱧᱟᱢᱚᱜ ᱠᱟᱱᱟ᱾ ᱥᱮᱫᱟᱭ ᱵᱤᱨ ᱵᱤᱨᱥᱟᱹ, ᱛᱤᱞᱠᱟᱹ ᱢᱟᱹᱡᱷᱤ, ᱥᱤᱫᱩ ᱠᱟᱹᱱᱦᱩ ᱞᱟᱹᱲᱦᱟᱹᱭ ᱞᱮᱱᱟ ᱠᱚ, ᱢᱟᱭᱟᱝ ᱜᱟᱰᱟ ᱠᱚ ᱞᱤᱸᱜᱤ ᱠᱮᱜᱼᱟ ᱟᱨ ᱟᱠᱚᱣᱟᱜ ᱚᱛ ᱦᱟᱥᱟ, ᱟᱵᱚᱣᱟᱜ ᱚᱛ ᱦᱟᱥᱟ ᱟᱵᱚ ᱵᱟᱠᱷᱨᱟ ᱠᱚ ᱵᱟᱧᱪᱟᱣ ᱠᱮᱜᱼᱟ᱾ ᱢᱮᱱᱠᱷᱟᱱ ᱱᱤᱛᱚᱜ ᱚᱱᱠᱟᱱ ᱡᱩᱜᱽ ᱠᱟᱱᱟ, ᱚᱞ ᱯᱟᱲᱦᱟᱣ ᱛᱮ ᱱᱤᱛᱚᱜ ᱫᱚᱵᱚ ᱥᱮᱬᱟ ᱟᱠᱟᱱᱟ᱾ ᱟᱵᱚ ᱠᱟᱹᱱᱩᱱ ᱛᱮᱵᱚ ᱞᱟᱹᱲᱦᱟᱹᱭᱟ, ᱥᱟᱝᱵᱤᱫᱷᱟᱱᱤᱠ ᱟᱫᱷᱟᱨ ᱛᱮᱵᱚ ᱞᱟᱹᱲᱦᱟᱹᱭᱟ᱾ ᱟᱨ ᱟᱜ ᱥᱟᱨ, ᱵᱩᱰᱤᱭᱟᱹ, ᱠᱟᱹᱯᱤ, ᱛᱟᱨᱣᱟᱲᱮ, ᱠᱷᱟᱸᱰᱟ, ᱱᱚᱣᱟ ᱠᱚᱦᱚᱸ ᱥᱟᱯᱲᱟᱣ ᱫᱚᱦᱚ ᱠᱟᱜ ᱯᱮ᱾ ᱚᱱᱟ ᱟᱹᱛᱩ ᱦᱚᱲ ᱠᱚ ᱚᱱᱟ ᱠᱚᱨᱮᱱ, ᱟᱨ ᱠᱳᱨᱴ ᱠᱟᱹᱪᱷᱟᱹᱨᱤ ᱡᱟᱦᱟᱸ ᱜᱮ ᱪᱟᱞᱟᱜ ᱦᱩᱭᱩᱜᱼᱟ, ᱚᱸᱰᱮ ᱪᱟᱞᱟᱜ ᱢᱟ᱾ ᱥᱩᱯᱨᱤᱢ ᱠᱳᱨᱴ ᱦᱩᱭᱩᱜ, ᱦᱟᱭ ᱠᱳᱨᱴ ᱦᱩᱭᱩᱜ, ᱟᱵᱚᱣᱟᱜ ᱯᱟᱥ ᱨᱮ ᱡᱚᱛᱚ ᱢᱮᱱᱟᱜᱼᱟ ᱠᱟᱹᱱᱩᱱ᱾ ᱟᱨ ᱱᱚᱣᱟ ᱫᱚ ᱞᱟᱹᱲᱦᱟᱹᱭ ᱫᱚ ᱞᱮᱛᱟᱲ ᱜᱮ ᱛᱟᱦᱮᱱ ᱢᱟ᱾ ᱞᱮᱠᱤᱱ ᱱᱚᱣᱟ ᱡᱟᱦᱟᱸ ᱥᱚᱨᱠᱟᱨ ᱤᱞᱤᱜᱟᱞ ᱨᱩᱯ ᱛᱮ, ᱢᱟᱱᱮ ᱜᱟᱭᱨ ᱠᱟᱹᱱᱩᱱᱤ ᱨᱩᱯ ᱛᱮ ᱚᱸᱰᱮ ᱱᱚᱣᱟ ᱯᱨᱚᱡᱮᱠᱴ ᱠᱚᱭ ᱟᱹᱜᱩᱭᱮᱫᱼᱟᱭ ᱟᱨ ᱪᱟᱞᱟᱣ ᱦᱚᱪᱚᱭ ᱞᱟᱹᱜᱤᱫ, ᱱᱚᱣᱟ ᱫᱚ ᱟᱹᱫᱤᱵᱟᱹᱥᱤ ᱠᱚ ᱩᱡᱟᱹᱲ ᱨᱮᱭᱟᱜ ᱢᱤᱫᱴᱤᱡ ᱯᱞᱟᱱᱤᱝ ᱠᱟᱱᱟ, ᱥᱚᱲᱭᱚᱱᱛᱨᱚ ᱠᱟᱱᱟ᱾ ᱟᱨ ᱩᱱᱠᱩ ᱚᱱᱟ ᱡᱟᱭᱜᱟ ᱠᱷᱚᱱ ᱵᱮᱫᱚᱠᱷᱚᱞ ᱞᱟᱹᱜᱤᱫ, ᱩᱱᱠᱩ ᱠᱚ ᱞᱟᱜᱟ ᱞᱟᱹᱜᱤᱫ ᱚᱱᱟ ᱢᱤᱫᱴᱤᱡ ᱠᱚ ᱵᱮᱫᱚᱠᱷᱚᱞ, ᱚᱱᱟ ᱠᱚ ᱩᱯᱟᱹᱭ ᱠᱚ ᱞᱟᱜᱟᱣ ᱟᱠᱟᱫᱟ᱾ ᱟᱫᱚ ᱱᱚᱣᱟ ᱡᱟᱱ ᱥᱩᱱᱩᱣᱟᱭ ᱵᱟᱭ ᱦᱩᱭᱩᱜᱼᱟ᱾ ᱟᱨ ᱚᱱᱟ ᱟᱢ ᱥᱟᱵᱷᱟ ᱠᱷᱚᱱ ᱚᱱᱟ NOC ᱵᱟᱭ ᱮᱢᱟ, ᱩᱱ ᱵᱷᱳᱨ ᱫᱚ ᱚᱸᱰᱮ ᱫᱚ ᱵᱟᱭ ᱪᱟᱹᱞᱩ ᱫᱟᱲᱮᱭᱟᱜᱼᱟ ᱱᱚᱣᱟ ᱠᱷᱟᱫᱟᱱ ᱫᱚ᱾ ᱚᱱᱟ ᱠᱟᱱᱟ ᱯᱨᱚᱠᱨᱤᱭᱟ ᱫᱚ, ᱯᱨᱚᱵᱷᱤᱡᱚᱱ ᱫᱚ᱾ ᱮᱠᱟᱞ, ᱮᱠᱟᱞ, ᱮᱠᱟᱞ ᱜᱚᱝᱠᱮ, ᱚᱱᱟ ᱢᱟ ᱥᱟᱹᱨᱤ ᱠᱟᱱ ᱜᱮᱭᱟ᱾ ᱮᱠᱟᱞ, ᱚᱱᱟ ᱢᱟ ᱥᱟᱹᱨᱤ ᱠᱟᱱ ᱜᱮᱭᱟ ᱜᱚᱝᱠᱮ᱾ ᱢᱮᱱᱠᱷᱟᱱ ᱩᱱᱠᱩ ᱟᱹᱛᱩ ᱦᱚᱲ ᱠᱚᱣᱟᱜ ᱱᱚᱣᱟ ᱞᱟᱹᱭ ᱢᱮᱱᱟᱜ ᱠᱟᱫᱟ ᱡᱮ ᱱᱚᱰᱮ ᱜᱨᱟᱢ ᱥᱚᱵᱷᱟ ᱵᱟᱝ ᱦᱩᱭ ᱟᱠᱟᱱᱟ ᱟᱨ ᱱᱚᱰᱮ ᱨᱮᱱ ᱦᱚᱲ ᱠᱚ ᱵᱟᱝ ᱠᱚ ᱠᱩᱠᱞᱤ ᱟᱠᱟᱫ ᱠᱚᱣᱟ, ᱟᱨ ᱤᱱᱟᱹ ᱛᱟᱭᱚᱢ ᱜᱮ ᱱᱚᱣᱟ ᱠᱳᱞ ᱵᱞᱚᱠ ᱨᱮᱭᱟᱜ ᱤᱫᱤ ᱠᱟᱛᱮ ᱠᱟᱹᱢᱤ ᱦᱚᱨᱟ ᱪᱟᱞᱟᱜ ᱠᱟᱱᱟ᱾ ᱛᱚ ᱱᱚᱣᱟ ᱛᱤᱱᱟᱹᱜ ᱜᱟᱱ ᱜᱮ ᱡᱚᱛᱷᱟᱛᱟ ᱡᱮ ᱱᱩᱠᱩ ᱡᱟᱦᱟᱸ ᱦᱚᱲ ᱢᱮᱱᱟᱜ ᱠᱟᱜ ᱠᱚᱣᱟ, ᱚᱸᱰᱮ ᱨᱮᱱ ᱡᱟᱦᱟᱸ ᱛᱤᱱᱟᱹᱜ ᱱᱤᱛᱚᱜ ᱟᱹᱫᱤᱵᱟᱹᱥᱤ ᱠᱚ ᱢᱮᱱᱟᱜ ᱠᱟᱜ ᱠᱚᱣᱟ, ᱩᱱᱠᱩ ᱠᱚᱣᱟᱜ ᱦᱟᱥᱟ ᱢᱮᱱᱟᱜᱼᱟ, ᱟᱨ ᱩᱱᱠᱩ ᱠᱚ ᱱᱤᱛ ᱦᱟᱹᱵᱤᱡ ᱛᱮ ᱡᱟᱦᱟᱸ ᱫᱟᱨᱮ ᱠᱚ ᱡᱚᱜᱟᱣ ᱫᱚᱦᱚ, ᱡᱚᱛᱚᱱ ᱫᱚᱦᱚ ᱠᱟᱜᱼᱟ, ᱛᱚ ᱚᱱᱟ ᱠᱚ ᱥᱟᱱᱟᱢ ᱠᱚ ᱢᱟᱜ ᱪᱟᱵᱟᱭᱟ᱾ ᱛᱚ ᱱᱚᱣᱟ ᱠᱚ ᱤᱫᱤ ᱠᱟᱛᱮ ᱜᱚᱝᱠᱮ ᱟᱢᱟᱜ ᱪᱮᱫ ᱞᱮᱠᱟᱱᱟᱜ ᱢᱮᱱ, ᱪᱮᱫ ᱞᱮᱠᱟᱱᱟᱜ ᱩᱭᱦᱟᱹᱨ? ᱮᱠᱟᱞ, ᱱᱚᱣᱟ ᱮᱠᱟᱞ ᱦᱩᱭᱩᱜ ᱵᱟᱝ ᱞᱟᱹᱠᱛᱤ ᱠᱟᱱᱟ, ᱪᱮᱫᱟᱜ ᱥᱮ ᱡᱟᱦᱟᱸ ᱛᱤᱱᱟᱹᱜ ᱜᱮ ᱚᱸᱰᱮ ᱡᱟᱦᱟᱸ ᱵᱚᱱ ᱢᱮᱱ ᱫᱟᱲᱮᱭᱟᱜ ᱠᱟᱱᱟ, 1996 ᱨᱮᱭᱟᱜ ᱡᱟᱦᱟᱸ ᱮᱠᱴ ᱢᱮᱱᱟᱜ ᱠᱟᱫᱟ, ᱡᱟᱦᱟᱸ ᱫᱚ ᱯᱮᱥᱟ ᱠᱟᱹᱱᱩᱱ ᱡᱟᱦᱟᱸ ᱢᱮᱱᱟᱜ ᱠᱟᱫᱟ, ᱛᱚ ᱚᱱᱟ ᱯᱮᱥᱟ ᱠᱟᱹᱱᱩᱱ ᱞᱮᱠᱟᱛᱮ ᱚᱸᱰᱮ ᱨᱮᱱ ᱦᱚᱲ ᱠᱚᱣᱟᱜ ᱡᱟᱦᱟᱸ ᱞᱟᱹᱭ ᱢᱮᱱᱟᱜ ᱠᱟᱫᱟ ᱡᱮ ᱱᱚᱣᱟ ᱡᱟᱦᱟᱸ ᱵᱤᱱᱟᱹ ᱜᱨᱟᱢ ᱯᱚᱧᱪᱟᱭᱮᱛ ᱵᱟᱝ ᱜᱨᱟᱢ, ᱡᱟᱦᱟᱸ ᱛᱤᱱᱟᱹᱜ ᱜᱮ ᱟᱹᱛᱩ ᱨᱮᱱ ᱦᱚᱲ ᱡᱟᱦᱟᱸ ᱢᱮᱱᱟᱜ ᱠᱟᱜ ᱠᱚᱣᱟ, ᱩᱱᱠᱩ ᱠᱚᱣᱟᱜ ᱵᱤᱱᱟᱹ ᱨᱟᱹᱡᱟᱹ ᱡᱟᱦᱟᱸ ᱛᱤᱱᱟᱹᱜ ᱜᱮ ᱠᱩᱞᱤ ᱠᱩᱠᱞᱤ ᱵᱟᱝ ᱠᱟᱛᱮ ᱱᱩᱠᱩ ᱰᱟᱭᱨᱮᱠᱴ ᱱᱚᱰᱮ ᱠᱚ ᱱᱚᱣᱟ ᱡᱟᱦᱟᱸ ᱠᱟᱹᱢᱤ ᱦᱚᱨᱟ ᱢᱮᱱᱟᱜ ᱠᱟᱫᱟ, ᱠᱳᱞ ᱢᱟᱭᱤᱱᱥ ᱡᱟᱦᱟᱸ ᱠᱟᱹᱢᱤ ᱦᱚᱨᱟ ᱢᱮᱱᱟᱜ ᱠᱟᱫᱟ, ᱱᱚᱣᱟ ᱛᱚᱸᱜᱮ ᱠᱚ ᱫᱚᱦᱚ ᱠᱟᱫᱟ᱾ ᱥᱟᱶᱛᱮ ᱢᱮᱱ ᱜᱟᱱᱚᱜᱼᱟ ᱡᱮ ᱚᱸᱰᱮ ᱨᱮᱱ ᱦᱚᱲ ᱩᱱᱠᱩ ᱠᱚᱣᱟᱜ ᱱᱚᱣᱟ ᱢᱮᱱ ᱢᱮᱱᱟᱜᱼᱟ ᱡᱮ ᱟᱞᱮ ᱢᱟ ᱱᱤᱛ ᱱᱚᱰᱮ ᱢᱮᱱᱟᱜ ᱞᱮᱭᱟ, ᱥᱮᱫᱟᱭ ᱠᱷᱚᱱ ᱱᱚᱣᱟ ᱡᱟᱦᱟᱸ ᱵᱤᱨ ᱫᱟᱨᱮ ᱱᱟᱹᱲᱤ ᱟᱞᱮ ᱵᱟᱧᱪᱟᱣ ᱠᱟᱛᱮ ᱞᱮ ᱫᱚᱦᱚ ᱠᱟᱜᱼᱟ, ᱱᱚᱣᱟ ᱡᱟᱛᱮ ᱟᱞᱚ ᱪᱤᱠᱟᱹᱜ ᱢᱟ᱾ ᱜᱚᱝᱠᱮ, ᱱᱚᱣᱟ ᱡᱟᱦᱟᱸ ᱠᱩᱠᱞᱤ ᱞᱤᱧ ᱫᱚᱦᱚ ᱞᱮᱜᱼᱟ, ᱱᱚᱣᱟ ᱤᱫᱤ ᱠᱟᱛᱮ ᱟᱵᱮᱱᱟᱜ ᱪᱮᱫ ᱞᱮᱠᱟᱱ ᱩᱭᱦᱟᱹᱨ? ᱵᱟᱝ, ᱵᱟᱧᱪᱟᱣ ᱠᱟᱛᱮ ᱢᱟᱠᱚ ᱫᱚᱦᱚ ᱟᱠᱟᱫᱼᱟ, ᱢᱮᱱᱠᱷᱟᱱ ᱠᱟᱹᱱᱩᱱᱤ ᱨᱩᱯ ᱛᱮ ᱱᱚᱰᱮ ᱢᱮᱱᱟᱜᱼᱟ ᱥᱮ, ᱠᱟᱹᱱᱩᱱ ᱟᱵᱚ ᱥᱟᱞᱟᱜ ᱜᱮ ᱢᱮᱱᱟᱜᱼᱟ᱾ ᱟᱨ ᱯᱟᱵᱽᱞᱤᱠ ᱥᱟᱜ, ᱟᱹᱫᱤᱵᱟᱹᱥᱤ ᱥᱟᱜ ᱠᱟᱹᱱᱩᱱ ᱢᱮᱱᱟᱜᱼᱟ ᱡᱮ ᱟᱢ ᱯᱮᱥᱟ ᱠᱟᱹᱱᱩᱱ ᱠᱮ ᱛᱟᱦᱟᱛ ᱭᱟ ᱯᱷᱚᱨᱮᱥᱴ ᱨᱟᱭᱤᱴ ᱮᱠᱴ ᱠᱮ ᱛᱟᱦᱟᱛ, ᱵᱟᱠᱷᱟᱱ ᱵᱷᱩᱢᱤ ᱚᱫᱷᱤᱜᱨᱚᱦᱚᱱ ᱮᱠᱴ ᱠᱮ ᱛᱟᱦᱟᱛ, ᱡᱚᱛᱚ ᱮᱠᱴ ᱠᱮ ᱛᱟᱦᱟᱛ ᱟᱵᱚ ᱥᱟᱞᱟᱜ ᱜᱮ ᱢᱮᱱᱟᱜᱼᱟ᱾ ᱢᱮᱱᱠᱷᱟᱱ ᱮᱱᱛᱮ ᱨᱮᱦᱚᱸ ᱟᱵᱚ ᱵᱟᱧᱪᱟᱣ ᱟᱜᱼᱥᱟᱨ ᱵᱩᱰᱤᱭᱟᱹ ᱠᱟᱹᱯᱤ ᱛᱟᱨᱣᱟᱲᱤ ᱟᱵᱚ ᱴᱷᱮᱸᱜᱟ ᱟᱛᱮ, ᱵᱮᱱᱟᱨ ᱟᱛᱮ, ᱮᱠᱫᱚᱢ ᱛᱤᱱᱟᱹᱜ ᱟᱹᱰᱤ ᱛᱟᱲᱟᱢ ᱛᱮᱜᱮ 300 ᱠᱤᱞᱳᱢᱤᱴᱟᱨ ᱠᱚ ᱛᱟᱲᱟᱢ ᱟᱠᱟᱜᱼᱟ᱾ ᱚᱱᱠᱟ ᱦᱚᱸ ᱢᱮᱱᱟᱜᱼᱟ, ᱠᱷᱚᱵᱚᱨ ᱟᱨᱦᱚᱸ ᱟᱭᱢᱟ ᱞᱮᱠᱟᱱ ᱟᱱᱫᱳᱞᱚᱱ ᱜᱮᱭᱟ᱾ ᱢᱮᱱᱠᱷᱟᱱ ᱵᱟᱧᱪᱟᱜ ᱠᱤ ᱱᱚᱣᱟ ᱫᱚ ᱟᱹᱞᱤᱧ ᱞᱤᱧ ᱢᱮᱱᱟ ᱡᱮ ᱱᱚᱝᱠᱟ ᱦᱟᱸᱰᱮ ᱡᱤᱱᱫᱟᱵᱟᱫ ᱢᱩᱨᱫᱟᱵᱟᱫ ᱛᱮᱫᱚ ᱵᱟᱭ ᱵᱟᱧᱪᱟᱜᱼᱟ᱾ ᱱᱚᱣᱟ ᱫᱚ ᱠᱟᱹᱱᱩᱱᱤ ᱯᱨᱚᱠᱨᱤᱭᱟ ᱛᱮᱜᱮ ᱞᱟᱹᱲᱦᱟᱹᱭ ᱦᱩᱭᱩᱜᱼᱟ᱾ ᱟᱵᱚ ᱫᱮᱞᱟ ᱢᱤᱫ ᱵᱟᱨ ᱪᱩᱯᱩᱫ ᱪᱟᱣᱞᱮ ᱟᱨ ᱢᱤᱫ ᱵᱟᱨ ᱴᱟᱠᱟ ᱯᱩᱭᱥᱟᱹ ᱡᱟᱨᱣᱟᱭ ᱢᱟ ᱟᱨ ᱥᱩᱯᱨᱤᱢ ᱠᱳᱨᱴ ᱨᱮ ᱪᱟᱞᱟᱜ ᱢᱟ ᱱᱚᱣᱟ ᱠᱷᱤᱞᱟᱯ ᱨᱮ, ᱚᱸᱰᱮ PIL ᱫᱟᱭᱮᱨ ᱢᱟ᱾ ᱡᱮᱢᱚᱱ ᱡᱟᱦᱟᱸ ᱚᱸᱰᱮ ᱡᱟᱱ ᱥᱩᱱᱣᱟᱭ ᱵᱟᱭ ᱦᱩᱭ ᱟᱠᱟᱱᱟ, ᱜᱨᱟᱢ ᱥᱚᱵᱷᱟ ᱠᱷᱚᱱ NOC ᱵᱟᱭ ᱧᱟᱢ ᱠᱟᱱᱟ, ᱮᱱᱠᱷᱟᱱ ᱱᱚᱣᱟ ᱠᱷᱟᱫᱟᱱ ᱤᱞᱤᱜᱟᱞ ᱨᱩᱯ ᱛᱮᱠᱚ ᱪᱟᱹᱞᱩᱭ ᱞᱟᱹᱜᱤᱫ᱾ ᱮᱠᱟᱞ, ᱡᱟᱦᱟᱸ ᱞᱮᱠᱟ ᱜᱚᱢᱠᱮ ᱡᱟᱦᱟᱸ ᱞᱮᱠᱟ ᱞᱟᱹᱭᱫᱟ ᱡᱮ ᱢᱤᱫᱴᱟᱝ ᱥᱩᱯᱨᱤᱢ ᱠᱳᱨᱴ ᱨᱮ ᱪᱟᱞᱟᱣ ᱠᱟᱛᱮ PIL file ᱞᱟᱹᱠᱛᱤ ᱠᱟᱱ ᱜᱮᱭᱟ, ᱟᱨ ᱱᱚᱣᱟ ᱠᱷᱚᱱ ᱡᱟᱦᱟᱸ ᱛᱤᱱᱟᱹᱜ ᱜᱮ ᱮᱴᱠᱮᱴᱚᱬᱮ ᱢᱮᱱᱟᱜ ᱠᱟᱫᱟ ᱚᱱᱟ ᱵᱟᱵᱚᱫ ᱛᱮ ᱥᱚᱞᱦᱮ ᱦᱩᱭᱩᱜᱼᱟ᱾ ᱢᱮᱱᱠᱷᱟᱱ ᱢᱤᱫ ᱡᱤᱱᱤᱥ ᱢᱮᱱ ᱜᱟᱱᱚᱜᱼᱟ ᱡᱮ ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱ ᱜᱮᱭᱟ, ᱱᱤᱭᱟᱹ ᱡᱟᱦᱟᱸ ᱛᱤᱱᱟᱹᱜ ᱜᱮ ᱯᱟᱣᱟᱨ ᱯᱞᱟᱱᱴ ᱠᱚ ᱵᱮᱱᱟᱜ ᱠᱟᱱᱟ ᱟᱨ ᱵᱟᱝ ᱡᱟᱦᱟᱸ ᱛᱤᱱᱟᱹᱜ ᱴᱚᱴᱷᱟ ᱠᱚᱨᱮ ᱱᱤᱛᱚᱜ ᱡᱟᱦᱟᱸ ᱛᱤᱱᱟᱹᱜ ᱜᱮ ᱟᱹᱫᱤᱵᱟᱹᱥᱤ ᱠᱚᱣᱟᱜ ᱦᱟᱥᱟ ᱤᱫᱤ ᱠᱟᱛᱮ ᱟᱠᱚ ᱠᱚ ᱵᱤᱥᱛᱷᱟᱯᱤᱛ ᱮᱫ ᱠᱚᱣᱟ, ᱛᱚ ᱱᱚᱣᱟ ᱵᱤᱨᱩᱫᱽ ᱨᱮ ᱢᱮᱱ ᱜᱟᱱᱚᱜᱼᱟ ᱡᱮ ᱯᱟᱣᱟᱨ ᱯᱞᱟᱱᱴ ᱩᱱ ᱦᱟᱹᱵᱤᱡ ᱜᱮ ᱵᱟᱧᱪᱟᱣ ᱛᱟᱦᱮᱱᱟ ᱡᱟᱦᱟᱸ ᱛᱤᱱ ᱦᱟᱹᱵᱤᱡ ᱡᱮ ᱚᱱᱟ ᱠᱚ ᱦᱟᱥᱟ ᱵᱷᱤᱛᱨᱤ ᱨᱮ ᱠᱚᱭᱞᱟ ᱧᱟᱢᱚᱜᱼᱟ᱾ ᱟᱨ ᱠᱚᱭᱞᱟ ᱡᱩᱫᱤ ᱵᱟᱝ ᱧᱟᱢ ᱞᱮᱱᱠᱷᱟᱱ ᱜᱟᱯᱟ ᱫᱤᱱ ᱚᱱᱟ ᱯᱟᱣᱟᱨ ᱯᱞᱟᱱᱴ ᱦᱚᱸ ᱵᱚᱱᱫᱚᱜᱼᱟ᱾ ᱢᱮᱱᱠᱷᱟᱱ ᱜᱚᱢᱠᱮ, ᱡᱟᱦᱟᱸ ᱯᱟᱣᱟᱨ ᱯᱞᱟᱱᱴ ᱱᱤᱛᱚᱜ ᱛᱮᱭᱟᱨᱚᱜ ᱠᱟᱱᱟ, ᱠᱚᱭᱞᱟ ᱵᱟᱝ ᱧᱟᱢ ᱞᱮᱱᱠᱷᱟᱱ ᱪᱮᱫ ᱚᱱᱟ ᱯᱟᱣᱟᱨ ᱯᱞᱟᱱᱴ ᱪᱟᱞᱟᱜᱼᱟ? ᱢᱮᱱᱠᱷᱟᱱ ᱠᱚᱭᱞᱟ ᱢᱟ ᱪᱟᱵᱟᱜ, ᱠᱚᱭᱞᱟ ᱛᱤᱦᱤᱧ ᱢᱮᱱᱟᱜᱼᱟ, ᱜᱟᱯᱟ ᱪᱟᱵᱟᱜ᱾ ᱢᱮᱱᱠᱷᱟᱱ ᱜᱟᱯᱟ ᱫᱤᱱ ᱫᱟᱨᱮ ᱩᱱᱟᱹᱜ ᱞᱚᱜᱚᱱ ᱪᱤᱠᱟ ᱫᱤᱥᱚᱢ ᱨᱮᱫᱚ ᱦᱤᱡᱩᱜᱼᱟ? ᱢᱤᱫᱴᱮᱱ ᱫᱟᱨᱮ ᱦᱩᱰᱤᱧ ᱠᱷᱚᱱ ᱢᱟᱨᱟᱝᱚᱜ ᱞᱟᱹᱜᱤᱫ ᱛᱮ ᱵᱟᱝ ᱨᱮᱦᱚᱸ 25 ᱠᱷᱚᱱ 30 ᱵᱚᱪᱷᱚᱨ ᱞᱟᱜᱟᱜ ᱛᱟᱦᱮᱱᱟ᱾ ᱛᱚ ᱟᱪᱠᱟ ᱜᱮ ᱡᱚᱠᱷᱚᱱ ᱱᱚᱣᱟ ᱫᱤᱥᱚᱢ ᱨᱮ ᱚᱠᱥᱤᱡᱮᱱ ᱨᱮᱭᱟᱜ ᱡᱚᱠᱷᱚᱱ ᱠᱚᱢᱤ ᱦᱩᱭᱩᱜᱼᱟ, ᱩᱱ ᱚᱠᱛᱚ ᱪᱮᱫ ᱞᱮᱠᱟ ᱦᱩᱭᱩᱜᱼᱟ ᱫᱤᱥᱚᱢ ᱨᱮᱱ ᱦᱚᱲ? ᱱᱚᱣᱟ ᱦᱚᱲ ᱪᱮᱫᱟᱜ ᱵᱟᱠᱚ ᱩᱭᱦᱟᱹᱨᱮᱫ ᱠᱟᱱᱟ? ᱪᱮᱫᱟᱜ ᱥᱮ ᱟᱵᱚ ᱵᱚᱱ ᱵᱟᱲᱟᱭ ᱫᱟᱲᱮᱭᱟᱜ ᱠᱟᱱᱟ, ᱱᱚᱣᱟ ᱫᱤᱥᱚᱢ ᱨᱮᱭᱟᱜ, ᱱᱚᱣᱟ ᱨᱮᱭᱟᱜ ᱡᱟᱦᱟᱸ ᱟᱵᱚ ᱱᱚᱣᱟ ᱫᱤᱥᱚᱢ ᱨᱮᱭᱟᱜ ᱦᱚᱭ ᱦᱤᱸᱥᱤᱫ ᱢᱮᱱᱟᱜ ᱠᱟᱫᱟ, ᱱᱟᱯᱟᱭ ᱥᱮᱫ ᱢᱮᱱᱟᱜ ᱠᱟᱫᱟ ᱫᱟᱨᱮ ᱠᱷᱟᱹᱛᱤᱨ ᱛᱮᱜᱮ᱾ ᱢᱮᱱᱠᱷᱟᱱ ᱱᱤᱛᱚᱜ ᱡᱩᱫᱤ ᱫᱟᱨᱮ ᱠᱚ ᱪᱟᱵᱟ ᱞᱮᱱᱠᱷᱟᱱ, ᱪᱟᱵᱟ ᱩᱛᱟᱹᱨ ᱞᱮᱱᱠᱷᱟᱱ, ᱛᱚ ᱪᱮᱫ ᱦᱚᱲ ᱠᱚ ᱵᱟᱧᱪᱟᱣ ᱫᱟᱲᱮᱭᱟᱜᱼᱟ, ᱵᱤᱡᱽᱞᱤ ᱵᱟᱝᱛᱮ ᱦᱚᱲ ᱠᱚ ᱛᱟᱦᱮᱸ ᱫᱟᱲᱮᱭᱟᱜᱼᱟ, ᱢᱮᱱᱠᱷᱟᱱ ᱚᱠᱥᱤᱡᱮᱱ ᱵᱟᱝᱛᱮ ᱦᱚᱲ ᱵᱟᱠᱚ ᱛᱟᱦᱮᱸ ᱫᱟᱲᱮᱭᱟᱜᱼᱟ᱾ ᱱᱚᱣᱟ ᱪᱮᱛᱟᱱ ᱨᱮ ᱩᱭᱦᱟᱹᱨ ᱪᱮᱫᱟᱜ ᱵᱟᱝ ᱦᱤᱡᱩᱜ ᱠᱟᱱ ᱛᱟᱠᱚᱣᱟ ᱜᱚᱢᱠᱮ ᱦᱚᱲ ᱠᱚᱣᱟᱜ? ᱮᱠᱟᱞ᱾ ᱟᱫᱚ ᱱᱚᱝᱠᱟ ᱢᱟᱱᱮ ᱱᱤᱛᱚᱜ ᱠᱳᱢᱯᱟᱱᱤ ᱦᱚᱸ ᱫᱚᱨᱠᱟᱨ, ᱠᱚᱭᱞᱟ ᱦᱚᱸ, ᱠᱚᱭᱞᱟ ᱛᱮ ᱵᱤᱡᱽᱞᱤ ᱩᱛᱯᱟᱫᱚᱱ ᱢᱟ, ᱚᱱᱟ ᱦᱚᱸ ᱫᱚᱨᱠᱟᱨ, ᱟᱨ ᱯᱷᱮᱠᱴᱨᱤ ᱠᱚ ᱵᱮᱱᱟᱜ ᱢᱟ, ᱠᱷᱟᱫᱟᱱ ᱦᱚᱸ ᱵᱮᱱᱟᱜ ᱢᱟ, ᱚᱱᱟ ᱦᱚᱸ ᱞᱟᱹᱠᱛᱤ ᱠᱟᱱᱟ᱾ ᱢᱮᱱᱠᱷᱟᱱ ᱱᱚᱰᱮ ᱢᱮᱱᱟᱜᱼᱟ ᱥᱟᱥᱴᱮᱱᱮᱵᱚᱞ ᱰᱮᱵᱷᱞᱚᱯᱢᱮᱱᱴ᱾ ᱥᱟᱥᱴᱮᱱᱮᱵᱚᱞ ᱰᱮᱵᱷᱞᱚᱯᱢᱮᱱᱴ ᱨᱮᱭᱟᱜ ᱠᱟᱛᱷᱟ ᱡᱚᱠᱷᱚᱱ ᱠᱚ ᱨᱚᱲᱮᱫᱼᱟ, ᱮᱱᱠᱷᱟᱱ ᱫᱚ ᱚᱱᱟᱜᱮ ᱡᱮ ᱟᱵᱚᱣᱟᱜ ᱦᱚᱲ ᱦᱚᱸᱠᱚ ᱵᱟᱧᱪᱟᱜ ᱢᱟ, ᱫᱟᱨᱮ ᱱᱟᱹᱲᱤ ᱫᱷᱤᱨᱤ ᱦᱚᱸ ᱵᱟᱧᱪᱟᱜ ᱢᱟ, ᱟᱨ ᱚᱱᱟ ᱠᱚ ᱵᱟᱧᱪᱟᱣ ᱛᱩᱞᱩᱡ ᱛᱮ ᱠᱷᱟᱫᱟᱱ ᱦᱚᱸ ᱵᱮᱱᱟᱜ ᱢᱟ, ᱟᱨ ᱚᱱᱟᱛᱮ ᱡᱮᱢᱚᱱ ᱯᱚᱨᱭᱟᱵᱚᱨᱚᱱ ᱪᱮ ᱡᱟᱦᱟᱸᱭ ᱢᱟᱱᱟᱣ ᱠᱚᱣᱟᱜ ᱡᱟᱦᱟᱱᱟᱜ ᱦᱟᱹᱱ ᱟᱞᱚ ᱦᱩᱭᱩᱜ ᱢᱟ, ᱫᱟᱜ ᱠᱚ, ᱦᱚᱭ ᱠᱚ ᱟᱞᱚ ᱫᱩᱥᱤᱛᱚᱜ ᱢᱟ᱾ ᱱᱚᱣᱟ ᱠᱚ ᱟᱹᱰᱤᱜᱟᱱ ᱱᱚᱣᱟ ᱯᱨᱚᱠᱨᱤᱭᱟ ᱢᱮᱱᱟᱜᱼᱟ᱾ ᱱᱚᱣᱟ ᱠᱚ ᱯᱩᱨᱟᱹᱣ ᱛᱩᱞᱩᱡ ᱛᱮ ᱟᱢ ᱠᱷᱟᱫᱟᱱ ᱚᱱᱟᱭ ᱨᱚᱲ ᱦᱚᱪᱚᱭᱮᱫᱟᱭ᱾ ᱚᱱᱟ ᱞᱟᱹᱜᱤᱫ ᱜᱮ ᱡᱟᱱ ᱥᱩᱱᱣᱟᱭ ᱦᱩᱭᱩᱜᱼᱟ, ᱚᱱᱟ ᱞᱟᱹᱜᱤᱫ ᱛᱮᱜᱮ ᱜᱨᱟᱢ ᱥᱚᱵᱷᱟ ᱦᱩᱭᱩᱜᱼᱟ᱾ ᱜᱨᱟᱢ ᱥᱚᱵᱷᱟ ᱨᱮᱫᱚ ᱟᱵᱚ ᱟᱸᱠᱞᱟᱱ ᱟᱵᱚᱱ ᱡᱮ ᱡᱟᱹᱛᱤ, ᱢᱟᱱᱮ ᱟᱵᱚ ᱪᱮᱫ ᱞᱮᱠᱟᱛᱮ ᱥᱚᱢᱟᱡᱽ ᱨᱮ ᱱᱚᱣᱟ, ᱢᱟᱱᱮ ᱡᱟᱦᱟᱸ ᱜᱮ ᱵᱟᱹᱲᱤᱡ ᱟᱞᱚ ᱦᱩᱭᱩᱜ ᱢᱟ᱾ ᱟᱫᱚ ᱱᱚᱣᱟ ᱠᱚ ᱡᱩᱫᱤ ᱵᱟᱭ ᱦᱩᱭᱩᱜᱼᱟ, ᱮᱱᱠᱷᱟᱱ ᱢᱟ ᱚᱱᱟ ᱢᱟ ᱢᱤᱫᱴᱤᱡ ᱪᱮᱫ ᱵᱤᱱ ᱢᱮᱱᱟ, ᱤᱝᱨᱮᱡᱽ ᱠᱚ ᱡᱟᱦᱟᱸ ᱞᱮᱠᱟ ᱠᱚ ᱥᱟᱥᱚᱱ ᱠᱮᱜᱼᱟ, ᱚᱱᱟ ᱠᱷᱚᱱ ᱦᱚᱸ ᱟᱨᱦᱚᱸ ᱰᱷᱮᱨ ᱵᱟᱹᱲᱤᱡ ᱫᱚ ᱮᱠᱟᱞ᱾ ᱮᱠᱟᱞ, ᱮᱠᱟᱞ ᱜᱚᱢᱠᱮ, ᱡᱟᱦᱟᱸ ᱞᱮᱠᱟ ᱟᱵᱚ ᱢᱮᱱ ᱠᱮᱜᱼᱟ ᱡᱮ ᱦᱚᱲ ᱠᱚᱣᱟᱜ ᱱᱚᱣᱟ ᱨᱮ ᱨᱟᱹᱡᱤ ᱮᱠᱟᱞ ᱦᱩᱭᱩᱜ ᱞᱟᱹᱠᱛᱤ ᱠᱟᱱᱟ, ᱪᱮᱫᱟᱜ ᱥᱮ ᱵᱟᱝ ᱠᱚ ᱢᱮᱱ ᱞᱮᱠᱷᱟᱱ ᱫᱚ ᱱᱩᱱ ᱢᱟᱨᱟᱝ ᱯᱨᱚᱡᱮᱠᱴ ᱫᱚ ᱚᱸᱰᱮ ᱵᱟᱝ ᱦᱩᱭᱩᱜᱼᱟ᱾ ᱢᱮᱱᱠᱷᱟᱱ ᱱᱚᱣᱟ ᱪᱮᱛᱟᱱ ᱨᱮ ᱦᱚᱲ ᱠᱚᱣᱟᱜ ᱱᱚᱡᱚᱨ ᱥᱮ ᱫᱷᱮᱭᱟᱱ ᱪᱮᱫᱟᱜ ᱵᱟᱝ ᱪᱟᱞᱟᱜ ᱠᱟᱱ ᱛᱟᱠᱚᱣᱟ ᱡᱮ ᱫᱟᱨᱟᱭ ᱠᱟᱱ ᱫᱤᱱ ᱨᱮ ᱟᱢ ᱵᱤᱡᱽᱞᱤ ᱵᱟᱝᱠᱷᱟᱱ ᱫᱚᱢ ᱛᱟᱦᱮᱸ ᱫᱟᱲᱮᱭᱟᱜᱼᱟ, ᱢᱮᱱᱠᱷᱟᱱ ᱱᱟᱯᱟᱭ ᱚᱠᱥᱤᱡᱮᱱ ᱵᱟᱢ ᱧᱟᱢ ᱞᱮᱠᱷᱟᱱ ᱯᱟᱞᱮ ᱠᱷᱟᱱ ᱮᱠᱟᱞ ᱜᱮ ᱵᱟᱢ ᱵᱟᱧᱪᱟᱣ ᱫᱟᱲᱮᱭᱟᱜᱼᱟ᱾ ᱱᱚᱣᱟ ᱪᱮᱛᱟᱱ ᱨᱮ ᱮᱠᱟᱞ ᱦᱚᱲ ᱠᱚᱣᱟᱜ ᱯᱷᱳᱠᱟᱥ ᱪᱮᱫᱟᱜ ᱵᱟᱝ ᱪᱟᱞᱟᱜ ᱠᱟᱱ ᱛᱟᱠᱚᱣᱟ? ᱟᱪᱪᱷᱟ, ᱱᱤᱛᱚᱜ ᱯᱷᱨᱤ ᱛᱮ ᱧᱟᱢᱚᱜ ᱠᱟᱱ ᱠᱷᱟᱹᱛᱤᱨ ᱛᱮ ᱱᱤᱛᱚᱜ ᱟᱵᱚ ᱚᱱᱟ ᱨᱮᱭᱟᱜ ᱡᱟᱦᱟᱸ ᱜᱚᱱᱚᱝ ᱢᱮᱱᱟᱜ ᱠᱟᱫᱟ ᱥᱮ ᱚᱱᱟ ᱨᱮᱭᱟᱜ ᱡᱟᱦᱟᱸ ᱱᱤᱛ ᱦᱟᱹᱵᱤᱡ ᱛᱮ ᱟᱵᱚ ᱱᱟᱯᱟᱭ ᱥᱮᱫ ᱛᱮ ᱵᱟᱵᱚᱱ ᱵᱩᱡᱽ ᱫᱟᱲᱮᱭᱟᱜ ᱠᱟᱱᱟ᱾ ᱛᱤᱦᱤᱧ ᱯᱷᱨᱤ ᱛᱮ ᱧᱟᱢᱚᱜ ᱠᱟᱱᱟ, ᱛᱤᱦᱤᱧ ᱵᱟᱡᱟᱨ ᱨᱮᱢ ᱪᱟᱞᱟᱜ ᱠᱟᱱ ᱥᱟᱱᱟᱢ ᱞᱮᱠᱟᱱᱟᱜ ᱡᱤᱱᱤᱥ ᱨᱮ ᱜᱚᱱᱚᱝ ᱡᱟᱹᱥᱛᱤ ᱤᱫᱤᱜ ᱠᱟᱱᱟ, ᱢᱮᱱᱠᱷᱟᱱ ᱚᱠᱥᱤᱡᱮᱱ ᱱᱚᱝᱠᱟᱱᱟᱜ ᱡᱤᱱᱤᱥ ᱠᱟᱱᱟ ᱡᱟᱦᱟᱸ ᱨᱮ ᱱᱤᱛ ᱦᱟᱹᱵᱤᱡ ᱛᱮ ᱜᱚᱱᱚᱝ ᱵᱟᱝ ᱞᱟᱜᱟᱜ ᱠᱟᱱᱟ᱾ ᱢᱮᱱᱠᱷᱟᱱ ᱫᱟᱨᱟᱭ ᱠᱟᱱ ᱫᱤᱱ ᱨᱮ ᱱᱚᱝᱠᱟᱱ ᱚᱠᱛᱚ ᱦᱚᱸ ᱦᱤᱡᱩᱜᱼᱟ, ᱡᱩᱫᱤ ᱱᱚᱝᱠᱟᱱᱟᱜ ᱫᱟᱨᱮ ᱠᱚ ᱢᱟᱜ ᱪᱟᱵᱟᱜ ᱠᱷᱟᱱ ᱫᱚ ᱫᱟᱨᱟᱭ ᱠᱟᱱ ᱫᱤᱱ ᱨᱮ ᱚᱠᱥᱤᱡᱮᱱ ᱦᱚᱸ ᱦᱚᱲ ᱠᱤᱨᱤᱧ ᱦᱩᱭᱩᱜ ᱛᱟᱠᱚᱣᱟ᱾ ᱱᱚᱣᱟ ᱫᱚᱨᱵᱟᱨ ᱫᱚ ᱱᱤᱛ ᱛᱚᱸᱜᱮ ᱨᱮᱜᱮ ᱛᱟᱦᱮᱱᱟ᱾ ᱱᱤᱛ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱫᱚᱦᱲᱟ ᱛᱤᱧ ᱨᱩᱣᱟᱹᱲ ᱠᱟᱱᱟ᱾ ᱡᱤᱨᱟᱹᱣ ᱛᱟᱭᱚᱢ ᱫᱚᱦᱲᱟ ᱛᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱵᱚ ᱵᱚᱱ ᱜᱟᱞᱢᱟᱨᱟᱜ ᱠᱟᱱᱟ ᱡᱮ ᱪᱷᱚᱛᱛᱤᱥᱜᱚᱲ ᱨᱮᱭᱟᱜ ᱡᱟᱦᱟᱸ ᱦᱟᱥᱫᱮᱣ ᱵᱤᱨ ᱢᱮᱱᱟᱜ ᱠᱟᱫᱟ, ᱚᱱᱟ ᱵᱤᱨ ᱱᱟᱯᱟᱭ ᱥᱟᱺᱦᱤᱡ ᱛᱮ ᱨᱩᱠᱷᱤᱭᱟᱹ ᱫᱚᱦᱚᱭ ᱞᱟᱹᱜᱤᱫ ᱛᱮ ᱚᱸᱰᱮ ᱨᱮᱱ ᱡᱟᱦᱟᱸ ᱛᱤᱱᱟᱹᱜ ᱜᱮ ᱟᱹᱫᱤᱵᱟᱹᱥᱤ, ᱢᱮᱱᱫᱚ 10,000 ᱡᱟᱦᱟᱸ ᱟᱹᱫᱤᱵᱟᱹᱥᱤ ᱢᱮᱱᱟᱜ ᱠᱟᱜ ᱠᱚᱣᱟ, ᱩᱱᱠᱩ ᱠᱚ ᱟᱠᱚ 10 ᱥᱮᱨᱢᱟ ᱢᱟᱲᱟᱝ ᱠᱷᱚᱱ ᱟᱠᱚᱣᱟᱜ ᱦᱩᱞᱥᱟᱹᱭ ᱛᱚᱸᱜᱮ ᱠᱚ ᱫᱚᱦᱚ ᱠᱟᱜᱼᱟ᱾ ᱟᱨ ᱱᱚᱣᱟ ᱛᱚᱸᱜᱮ ᱱᱚᱣᱟ ᱞᱟᱹᱜᱤᱫ ᱠᱚ ᱫᱚᱦᱚ ᱠᱟᱜᱼᱟ ᱡᱮ ᱚᱸᱰᱮ ᱡᱟᱦᱟᱸ ᱛᱤᱱᱟᱹᱜ ᱱᱤᱛᱚᱜ ᱵᱤᱨ ᱢᱮᱱᱟᱜ ᱠᱟᱫᱟ, ᱢᱮᱱᱫᱚ ᱦᱟᱸᱥᱫᱮᱣ ᱡᱟᱦᱟᱸ ᱵᱤᱨ ᱢᱮᱱᱟᱜ ᱠᱟᱫᱟ, ᱚᱱᱟ ᱵᱤᱨ ᱡᱟᱛᱮ ᱟᱞᱚ ᱢᱟᱜᱚᱜ ᱢᱟ᱾ ᱢᱮᱱᱠᱷᱟᱱ ᱚᱱᱟ ᱵᱤᱨ ᱨᱮᱜᱮ ᱱᱤᱛᱚᱜ ᱥᱚᱨᱠᱟᱨ ᱯᱟᱦᱴᱟ ᱠᱷᱚᱱᱟᱜ ᱠᱳᱞ ᱢᱟᱭᱤᱱᱥ ᱵᱮᱱᱟᱣ ᱨᱮᱭᱟᱜ ᱱᱤᱛᱚᱜ ᱟᱸᱫᱮ ᱦᱮᱡ ᱠᱟᱱᱟ᱾ ᱟᱨ ᱥᱟᱶᱛᱮ ᱱᱚᱣᱟ ᱦᱚᱸ ᱵᱟᱲᱟᱭᱚᱜ ᱠᱟᱱᱟ ᱡᱮ ᱚᱱᱟ ᱵᱤᱨ ᱨᱮᱭᱟᱜ ᱱᱤᱛᱚᱜ 2 ᱞᱟᱠᱷ ᱠᱷᱚᱱ ᱦᱚᱸ ᱡᱟᱹᱥᱛᱤ ᱵᱤᱨ ᱡᱟᱦᱟᱸ ᱫᱟᱨᱮ ᱢᱮᱱᱟᱜ ᱠᱟᱫᱟ, ᱚᱱᱟ ᱥᱟᱱᱟᱢ ᱢᱟᱜᱚᱜᱼᱟ, ᱱᱚᱝᱠᱟᱱᱟᱜ ᱠᱷᱚᱵᱚᱨ ᱦᱚᱸ ᱵᱟᱲᱟᱭ ᱧᱟᱢ ᱠᱟᱱᱟ᱾ ᱢᱮᱱᱠᱷᱟᱱ ᱱᱚᱣᱟ ᱤᱫᱤ ᱠᱟᱛᱮ ᱡᱟᱦᱟᱸ ᱪᱷᱚᱛᱛᱤᱥᱜᱚᱲ ᱥᱚᱨᱠᱟᱨ ᱢᱮᱱᱟᱭ ᱠᱟᱫᱮᱭᱟ, ᱱᱚᱣᱟ ᱤᱫᱤ ᱠᱟᱛᱮ ᱞᱟᱹᱭ ᱠᱟᱜᱼᱟ ᱡᱮ ᱟᱞᱮ ᱯᱟᱦᱴᱟ ᱠᱷᱚᱱᱟᱜ ᱡᱟᱦᱟᱱᱟᱜ ᱯᱟᱨᱢᱤᱥᱚᱱ ᱵᱟᱝ ᱦᱮᱡ ᱠᱟᱱᱟ᱾ ᱢᱮᱱᱠᱷᱟᱱ ᱛᱟᱞᱢᱟ ᱥᱚᱨᱠᱟᱨ ᱯᱟᱦᱴᱟ ᱠᱷᱚᱱᱟᱜ ᱱᱚᱣᱟ ᱯᱟᱨᱢᱤᱥᱚᱱ ᱪᱮᱠᱟ ᱦᱮᱡ ᱮᱱᱟ? ᱱᱚᱣᱟ ᱟᱹᱰᱤᱜᱟᱱ ᱟᱹᱫᱤᱵᱟᱹᱥᱤ ᱠᱚᱣᱟᱜ, ᱚᱸᱰᱮ ᱨᱮᱱ ᱦᱚᱲ ᱠᱚᱣᱟᱜ ᱠᱩᱠᱞᱤ ᱢᱮᱱᱟᱜ ᱠᱟᱫᱟ ᱡᱮ ᱱᱚᱣᱟ ᱡᱟᱦᱟᱸ ᱵᱤᱨ ᱟᱞᱮ ᱥᱮᱫᱟᱭ ᱠᱷᱚᱱ ᱱᱟᱯᱟᱭ ᱥᱟᱺᱦᱤᱡ ᱨᱩᱠᱷᱤᱭᱟᱹ ᱠᱟᱛᱮ ᱞᱮ ᱫᱚᱦᱚ ᱠᱟᱜᱼᱟ, ᱱᱚᱣᱟ ᱟᱪᱠᱟ ᱪᱮᱠᱟᱛᱮ ᱱᱤᱛᱚᱜ ᱩᱡᱟᱹᱲᱚᱜ ᱠᱟᱱᱟ? ᱪᱮᱠᱟᱛᱮ ᱱᱚᱣᱟ ᱵᱟᱹᱭ ᱵᱟᱹᱭ ᱛᱮ ᱱᱤᱛᱚᱜ ᱧᱮᱞᱚᱜ ᱠᱟᱱᱟ ᱡᱮ ᱟᱹᱰᱤᱜᱟᱱ ᱴᱚᱴᱷᱟ ᱨᱮ ᱧᱤᱫᱟᱹ, ᱢᱮᱱᱫᱚ ᱡᱚᱠᱷᱚᱱ ᱦᱚᱲ ᱚᱱᱟ ᱠᱚᱨᱮ ᱠᱚ ᱡᱟᱹᱯᱤᱫᱮᱫ ᱠᱟᱱᱟ, ᱩᱱ ᱚᱠᱛᱚ ᱚᱸᱰᱮ ᱦᱮᱡ ᱠᱟᱛᱮ ᱫᱟᱨᱮ ᱠᱚ ᱢᱟᱜ ᱮᱫ ᱠᱟᱱᱟ᱾ ᱱᱚᱣᱟ ᱫᱟᱨᱮ ᱢᱟᱜ ᱠᱷᱟᱹᱛᱤᱨ ᱛᱮ ᱚᱸᱰᱮ ᱨᱮᱱ ᱦᱚᱲ ᱠᱚ ᱱᱤᱛᱚᱜ ᱨᱩᱠᱷᱤᱭᱟᱹ ᱫᱚᱦᱚᱭ ᱞᱟᱹᱜᱤᱫ ᱛᱮ, ᱢᱮᱱᱫᱚ ᱚᱱᱟ ᱵᱤᱨ ᱨᱩᱠᱷᱤᱭᱟᱹ ᱫᱚᱦᱚᱭ ᱞᱟᱹᱜᱤᱫ ᱛᱮ ᱟᱠᱚ ᱯᱟᱦᱴᱟ ᱠᱷᱚᱱᱟᱜ ᱯᱟᱹᱣᱲᱤ ᱞᱟᱦᱟᱭ ᱫᱟᱠᱚ ᱟᱨ ᱟᱠᱚ ᱱᱤᱛᱚᱜ ᱡᱩᱢᱤᱫ ᱠᱟᱛᱮ ᱱᱚᱣᱟ ᱡᱟᱦᱟᱸ ᱮᱴᱠᱮᱴᱚᱬᱮ ᱢᱮᱱᱟᱜ ᱠᱟᱫᱟ, ᱚᱱᱟ ᱡᱟᱸᱜᱮ ᱫᱟᱨᱟᱢ ᱞᱟᱹᱜᱤᱫ ᱛᱮ ᱱᱤᱛᱚᱜ ᱟᱠᱚ ᱯᱟᱦᱴᱟ ᱠᱷᱚᱱᱟᱜ ᱯᱟᱹᱣᱲᱤ ᱠᱚ ᱞᱟᱦᱟᱣ ᱠᱟᱜᱼᱟ᱾ ᱟᱯᱮᱧ ᱞᱟᱹᱭ ᱯᱮᱭᱟ ᱡᱮ ᱱᱚᱣᱟ ᱡᱟᱦᱟᱸ ᱵᱤᱨ ᱢᱮᱱᱟᱜ ᱠᱟᱫᱟ, ᱡᱟᱦᱟᱸ ᱱᱚᱣᱟ ᱦᱟᱸᱥᱫᱮᱣ ᱵᱤᱨ ᱢᱮᱱᱟᱜ ᱠᱟᱫᱟ, ᱱᱚᱣᱟ ᱫᱤᱥᱚᱢ ᱨᱮᱭᱟᱜ ᱥᱚᱵ ᱠᱷᱚᱱ ᱢᱟᱨᱟᱝ ᱵᱤᱨ, ᱢᱮᱱᱫᱚ ᱱᱚᱣᱟ ᱵᱷᱟᱨᱚᱛ ᱫᱤᱥᱚᱢ ᱨᱮᱭᱟᱜ ᱥᱚᱵ ᱠᱷᱚᱱ ᱢᱟᱨᱟᱝ ᱵᱤᱨ ᱠᱟᱱᱟ᱾ ᱟᱨ ᱱᱚᱣᱟ ᱵᱤᱨ ᱨᱮ ᱟᱹᱰᱤ ᱞᱮᱠᱟᱱ ᱠᱚ, ᱢᱟᱱᱮ, ᱡᱟᱱᱣᱟᱨ ᱢᱮᱱᱟᱜ ᱠᱟᱜ ᱠᱚᱣᱟ, ᱥᱟᱶᱛᱮ ᱚᱸᱰᱮ ᱯᱤᱯᱤᱲᱤᱡ ᱢᱮᱱᱟᱜ ᱠᱟᱜ ᱠᱚᱣᱟ, ᱥᱟᱶᱛᱮ ᱚᱸᱰᱮ ᱟᱹᱰᱤ ᱦᱟᱹᱛᱤ ᱢᱮᱱᱟᱜ ᱠᱟᱜ ᱠᱚᱣᱟ, ᱟᱹᱰᱤᱜᱟᱱ ᱱᱚᱝᱠᱟᱱ ᱡᱟᱱᱣᱟᱨ ᱡᱟᱦᱟᱸ ᱚᱸᱰᱮ ᱢᱮᱱᱟᱜ ᱠᱟᱜ ᱠᱚᱣᱟ, ᱩᱱᱠᱩ ᱚᱸᱰᱮ ᱱᱤᱛ ᱟᱠᱚᱣᱟᱜ ᱜᱷᱟᱨᱚᱸᱡᱽ ᱞᱮᱠᱟ ᱚᱸᱰᱮ ᱠᱚ ᱛᱟᱦᱮᱸ ᱢᱮᱱᱟᱜ ᱟᱠᱟᱫ ᱠᱚᱣᱟ᱾ ᱢᱮᱱᱠᱷᱟᱱ ᱢᱮᱱ ᱜᱟᱱᱚᱜᱼᱟ, ᱱᱚᱣᱟ ᱡᱟᱦᱟᱸ ᱵᱤᱨ ᱢᱮᱱᱟᱜ ᱟᱠᱟᱫᱟ, ᱱᱚᱣᱟ ᱵᱤᱨ ᱨᱮ ᱱᱤᱛᱚᱜ ᱢᱮᱱ ᱜᱟᱱᱚᱜᱼᱟ ᱡᱮ ᱱᱤᱛᱚᱜ 70,000 ᱦᱮᱠᱴᱟᱨ ᱡᱟᱦᱟᱸ ᱢᱮᱱᱟᱜ ᱟᱠᱟᱫᱟ, ᱱᱚᱣᱟ ᱯᱩᱨᱟᱹ ᱪᱷᱮᱛᱨᱚ ᱢᱮᱱᱟᱜ ᱟᱠᱟᱫᱟ᱾ ᱱᱚᱣᱟ ᱯᱩᱨᱟᱹ ᱪᱷᱮᱛᱨᱚ ᱡᱟᱦᱟᱸ ᱢᱮᱱᱟᱜ ᱟᱠᱟᱫᱟ, ᱱᱚᱣᱟ ᱪᱷᱮᱛᱨᱚ ᱡᱟᱦᱟᱸ ᱢᱮᱱᱟᱜ ᱟᱠᱟᱫᱟ, ᱱᱚᱣᱟ ᱪᱷᱮᱛᱨᱚ ᱠᱷᱟᱹᱛᱤᱨ ᱛᱮ ᱱᱤᱛᱚᱜ ᱟᱹᱰᱤᱜᱟᱱ ᱵᱤᱨ ᱚᱸᱰᱮ ᱢᱮᱱᱟᱜ ᱟᱠᱟᱫ ᱠᱚᱣᱟ᱾ ᱥᱟᱶᱛᱮ ᱱᱚᱣᱟ ᱡᱟᱦᱟᱸ ᱵᱤᱨ ᱢᱮᱱᱟᱜᱼᱟ, ᱱᱚᱣᱟ ᱵᱤᱨ ᱵᱷᱤᱛᱨᱤ ᱨᱮᱜᱮ ᱱᱤᱛᱚᱜ ᱢᱮᱱᱟᱜ ᱠᱚᱣᱟ ᱠᱚᱨᱣᱟ ᱡᱟᱦᱟᱸ ᱢᱮᱱᱟᱜ ᱠᱚᱣᱟ, ᱥᱩᱨᱡᱟ ᱢᱮᱱᱟᱜᱼᱟ, ᱥᱩᱨᱚᱡᱽᱯᱩᱨ ᱢᱮᱱᱟᱜ ᱟᱠᱟᱫᱟ, ᱱᱚᱣᱟ ᱠᱚ ᱯᱮᱭᱟ ᱦᱚᱱᱚᱛ ᱢᱮᱱᱟᱜ ᱟᱠᱟᱫᱟ᱾ ᱥᱟᱶᱛᱮ ᱱᱚᱣᱟ ᱵᱤᱨ ᱥᱟᱶᱛᱮ ᱜᱮ ᱡᱚᱯᱲᱟᱣ ᱢᱮᱱᱟᱜ ᱟᱠᱟᱫ ᱯᱟᱞᱟᱢᱳ ᱡᱟᱦᱟᱸ ᱵᱤᱨ ᱢᱮᱱᱟᱜᱼᱟ, ᱱᱚᱣᱟ ᱟᱴᱮᱪ ᱜᱮ ᱢᱮᱱᱟᱜ ᱟᱠᱟᱫᱟ, ᱟᱴᱮᱪ ᱨᱮ ᱢᱮᱱᱟᱜ ᱟᱠᱟᱫᱟ᱾ ᱢᱮᱱᱠᱷᱟᱱ ᱱᱚᱣᱟ ᱡᱟᱦᱟᱸ ᱵᱤᱨ ᱢᱮᱱᱟᱜ ᱟᱠᱟᱫᱟ, ᱱᱚᱣᱟ ᱵᱤᱨ ᱨᱮᱭᱟᱜ ᱡᱟᱦᱟᱸ ᱱᱤᱛᱚᱜ 2 ᱞᱟᱠᱷ ᱜᱚᱴᱟᱝ ᱫᱟᱨᱮ ᱡᱟᱦᱟᱸ ᱢᱮᱱᱟᱜ ᱟᱠᱟᱫᱟ, ᱚᱱᱟ ᱫᱟᱨᱮ ᱱᱤᱛᱚᱜ ᱢᱟᱜᱚᱜ ᱨᱮᱭᱟᱜ ᱠᱟᱛᱷᱟ ᱵᱟᱲᱟᱭᱚᱜ ᱠᱟᱱᱟ᱾ ᱢᱮᱱᱠᱷᱟᱱ ᱱᱚᱣᱟ ᱤᱫᱤ ᱠᱟᱛᱮ ᱜᱮ ᱚᱸᱰᱮ ᱨᱮᱱ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱟᱠᱟᱫ ᱠᱚᱣᱟ, ᱩᱱᱠᱩ ᱱᱤᱛᱚᱜ ᱨᱳᱰ ᱨᱮᱠᱚ ᱟᱬᱜᱚ ᱟᱠᱟᱱᱟ᱾ ᱩᱱᱠᱩ ᱠᱚᱣᱟᱜ ᱞᱟᱹᱭ ᱢᱮᱱᱟᱜ ᱟᱠᱟᱫᱟ ᱡᱮ ᱚᱱᱟ ᱵᱤᱨ ᱡᱟᱛᱮ ᱟᱞᱚ ᱯᱮ ᱩᱡᱟᱹᱲᱟ, ᱪᱮᱫᱟᱜ ᱥᱮ ᱱᱚᱣᱟ ᱫᱚ ᱟᱞᱮ ᱟᱹᱰᱤ ᱥᱮᱫᱟᱭ ᱠᱷᱚᱡ ᱡᱚᱜᱟᱣ ᱡᱚᱛᱚᱱ ᱠᱟᱛᱮ ᱞᱮ ᱫᱚᱦᱚ ᱟᱠᱟᱫ᱾ ᱟᱵᱚ ᱥᱟᱱᱟᱢ ᱦᱚᱲ ᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ ᱫᱤᱥᱚᱢ ᱨᱮ ᱱᱤᱛᱚᱜ ᱚᱠᱥᱤᱡᱮᱱ ᱠᱤᱨᱤᱧ ᱵᱟᱝ ᱦᱩᱭᱩᱜ ᱠᱟᱱᱟ᱾ ᱱᱚᱣᱟ ᱠᱚ ᱡᱟᱦᱟᱸ ᱫᱟᱨᱮ ᱵᱚᱱ, ᱪᱤᱛᱨᱚ ᱵᱚᱱ ᱧᱮᱞᱮᱫ ᱠᱟᱱᱟ ᱡᱮ ᱢᱤᱢᱤᱫ ᱠᱟᱛᱮ ᱫᱟᱨᱮ ᱠᱚ ᱚᱸᱰᱮ ᱢᱟᱜᱚᱜ ᱠᱟᱱᱟ, ᱦᱚᱲ ᱠᱚ ᱢᱟᱜ ᱮᱫ ᱠᱟᱱᱟ᱾ ᱩᱱ ᱜᱷᱟᱹᱲᱤᱡ ᱠᱚ ᱢᱟᱜ ᱮᱫ ᱠᱟᱱᱟ ᱡᱚᱠᱷᱚᱱ ᱧᱤᱫᱟᱹ ᱚᱸᱰᱮ ᱟᱹᱫᱤᱵᱟᱹᱥᱤ ᱠᱚ ᱡᱟᱹᱯᱤᱫᱮᱫ ᱠᱟᱱᱟ, ᱩᱱ ᱚᱠᱛᱚ ᱚᱸᱰᱮ ᱠᱚ ᱥᱮᱴᱮᱨᱚᱜ ᱠᱟᱱᱟ ᱦᱚᱲ, ᱟᱨ ᱥᱮᱴᱮᱨ ᱠᱟᱛᱮ ᱚᱱᱟ ᱫᱟᱨᱮ ᱢᱤᱢᱤᱫ ᱠᱟᱛᱮ ᱠᱚ ᱢᱟᱜ ᱪᱟᱵᱟᱭᱮᱫ ᱠᱟᱱᱟ᱾ ᱛᱚ ᱱᱚᱣᱟ ᱵᱚᱱ ᱢᱮᱱ ᱜᱟᱱᱚᱜᱼᱟ ᱡᱮ ᱱᱤᱛᱚᱜ ᱡᱟᱦᱟᱸ ᱞᱮᱠᱟ ᱱᱩᱠᱩ ᱠᱚ ᱟᱹᱫᱤᱵᱟᱹᱥᱤ ᱡᱟᱦᱟᱸ ᱢᱮᱱᱟᱜ ᱟᱠᱟᱫ ᱠᱚᱣᱟ, ᱩᱱᱠᱩ ᱟᱹᱫᱤᱵᱟᱹᱥᱤ ᱠᱚ ᱟᱠᱚ ᱢᱮᱱᱫᱚ ᱟᱠᱚ ᱟᱛᱳ ᱠᱷᱚᱱᱟᱜ ᱡᱚᱭᱯᱩᱨ ᱦᱟᱹᱵᱤᱡ ᱛᱮ ᱛᱟᱲᱟᱢ ᱠᱟᱛᱮ ᱠᱚ ᱪᱟᱞᱟᱣ ᱞᱮᱱᱟ᱾ ᱚᱱᱟ ᱦᱚᱸ 1-2 ᱠᱤᱞᱳᱢᱤᱴᱟᱨ ᱫᱚ ᱵᱟᱝ, 300 ᱠᱤᱞᱳᱢᱤᱴᱟᱨ ᱛᱟᱲᱟᱢ ᱠᱟᱛᱮ ᱠᱚ ᱪᱟᱞᱟᱣ ᱠᱟᱱ ᱛᱟᱦᱮᱱᱟ᱾ ᱟᱨ ᱱᱩᱠᱩ ᱟᱠᱚᱣᱟᱜ ᱫᱟᱹᱵᱤ ᱠᱚ ᱫᱚᱦᱚ ᱞᱮᱫᱼᱟ ᱡᱮ ᱱᱚᱣᱟ ᱡᱟᱦᱟᱸ ᱵᱤᱨ ᱢᱮᱱᱟᱜ ᱠᱟᱫᱟ, ᱱᱚᱣᱟ ᱵᱤᱨ ᱟᱞᱚ ᱢᱟᱜᱚᱜ ᱢᱟ᱾ ᱟᱨ ᱡᱚᱭᱯᱩᱨ ᱪᱟᱞᱟᱣ ᱠᱟᱛᱮ ᱚᱸᱰᱮ ᱨᱮᱱ ᱡᱟᱦᱟᱸᱭ ᱰᱤᱮᱢ ᱢᱮᱱᱟᱭᱟ, ᱩᱱᱤ ᱰᱤᱮᱢ ᱥᱟᱶ ᱠᱚ ᱧᱟᱯᱟᱢ ᱟᱠᱟᱱᱟ᱾ ᱥᱟᱶᱛᱮ ᱚᱸᱰᱮ ᱡᱟᱦᱟᱸ ᱛᱤᱱᱟᱹᱜ ᱜᱮ ᱢᱟᱨᱟᱝ ᱢᱟᱨᱟᱝ ᱟᱹᱢᱟᱹᱞᱤᱭᱟᱹ ᱠᱚ ᱛᱟᱦᱮᱸ ᱠᱟᱱᱟ, ᱩᱱᱠᱩ ᱥᱟᱶ ᱦᱚᱸ ᱠᱚ ᱧᱟᱯᱟᱢ ᱠᱟᱛᱮ ᱪᱤᱴᱷᱤ ᱥᱟᱠᱟᱢ ᱠᱚ ᱮᱢ ᱠᱟᱜ ᱠᱚᱣᱟ ᱡᱮ ᱱᱚᱣᱟ ᱵᱤᱨ ᱪᱮᱛᱟᱱ ᱨᱮ ᱡᱟᱦᱟᱸ ᱞᱮᱠᱟᱱᱟᱜ ᱵᱮᱵᱟᱹᱲᱤᱡ ᱟᱞᱚᱯᱮ ᱠᱟᱹᱢᱤᱭᱟ ᱟᱨ ᱱᱚᱣᱟ ᱡᱟᱦᱟᱸ ᱵᱤᱨ ᱢᱮᱱᱟᱜ ᱠᱟᱫᱟ ᱱᱟᱯᱟᱭ ᱥᱟᱺᱦᱤᱡ ᱛᱮ ᱨᱩᱠᱷᱤᱭᱟᱹ ᱛᱟᱦᱮᱱ ᱢᱟ᱾ ᱪᱮᱫᱟᱜ ᱥᱮ ᱟᱠᱚ ᱠᱚᱣᱟᱜ ᱞᱟᱹᱭ ᱡᱮ ᱟᱞᱮ ᱟᱹᱫᱤᱵᱟᱹᱥᱤ ᱠᱟᱱᱟᱞᱮ, ᱟᱞᱮ ᱯᱨᱟᱠᱨᱤᱛᱤᱠ ᱨᱮᱱ ᱵᱚᱸᱜᱟ, ᱟᱞᱮᱭᱟᱜ ᱵᱚᱸᱜᱟ ᱵᱩᱨᱩ ᱦᱚᱸ ᱱᱚᱸᱰᱮ ᱠᱷᱚᱱ ᱜᱮ ᱮᱛᱚᱦᱚᱵ ᱠᱟᱱ ᱛᱟᱞᱮᱭᱟ ᱟᱨ ᱱᱚᱣᱟ ᱵᱟᱧᱪᱟᱣ ᱫᱚᱦᱚ ᱞᱟᱹᱜᱤᱫ ᱛᱮ ᱟᱞᱮ ᱛᱤᱦᱤᱧ ᱦᱟᱹᱵᱤᱡ ᱛᱮ ᱟᱠᱚ ᱦᱩᱞᱥᱟᱹᱭ ᱥᱟᱯᱲᱟᱣ ᱠᱟᱛᱮ ᱠᱚ ᱫᱚᱦᱚ ᱟᱠᱟᱫ᱾ ᱱᱚᱣᱟ ᱪᱤᱛᱟᱹᱨ ᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱦᱟᱸᱥᱫᱮᱵ ᱨᱮᱭᱟᱜ ᱠᱟᱱᱟ, ᱦᱟᱸᱥᱫᱮᱵ ᱵᱤᱨ ᱨᱮᱭᱟᱜ ᱠᱟᱱᱟ᱾ ᱟᱨ ᱚᱸᱰᱮ ᱡᱟᱦᱟᱸ ᱛᱤᱱᱟᱹᱜ ᱜᱮ ᱦᱚᱲ ᱢᱮᱱᱟᱜ ᱟᱠᱟᱫ ᱠᱚᱣᱟ, ᱢᱮᱱ ᱜᱟᱱᱚᱜᱼᱟ ᱡᱮ ᱚᱸᱰᱮ ᱱᱤᱛ ᱦᱟᱹᱵᱤᱡ ᱛᱮ ᱟᱹᱰᱤ ᱞᱮᱠᱟᱱ ᱡᱟᱹᱛᱤ, ᱢᱮᱱᱫᱚ ᱚᱸᱰᱮ ᱦᱟᱸᱥᱫᱮᱵ ᱟᱸᱰᱨᱚ ᱢᱮᱱᱟᱜ ᱠᱚᱣᱟ, ᱜᱚᱲᱨᱟ ᱢᱮᱱᱟᱜ ᱠᱚᱣᱟ, ᱞᱳᱦᱟᱨ ᱢᱮᱱᱟᱜ ᱠᱚᱣᱟ, ᱳᱨᱟᱣ ᱢᱮᱱᱟᱜ ᱠᱚᱣᱟ, ᱥᱟᱶᱛᱮ ᱚᱸᱰᱮ 10,000 ᱟᱹᱫᱤᱵᱟᱹᱥᱤ ᱚᱱᱟ ᱵᱤᱨ ᱨᱮᱠᱚ ᱛᱟᱦᱮᱱᱟ᱾ ᱢᱮᱱᱫᱚ ᱚᱸᱰᱮ ᱠᱚ ᱟᱠᱚᱣᱟᱜ ᱟᱛᱳ, ᱚᱲᱟᱜ ᱫᱩᱣᱟᱹᱨ, ᱥᱟᱱᱟᱢ ᱠᱤᱪᱷᱩ ᱢᱮᱱᱟᱜᱼᱟ᱾ ᱩᱱᱠᱩ ᱥᱮᱫᱟᱭ ᱠᱷᱚᱱ ᱚᱸᱰᱮ ᱢᱮᱱᱟᱜ ᱟᱠᱟᱫ ᱠᱚᱣᱟ ᱟᱨ ᱩᱱᱠᱩ ᱟᱠᱚᱣᱟᱜ ᱵᱤᱨ, ᱢᱮᱱᱫᱚ ᱵᱤᱨ ᱵᱟᱧᱪᱟᱣ ᱞᱟᱹᱜᱤᱫ ᱛᱮ ᱥᱟᱱᱟᱢ ᱞᱮᱠᱟᱱ ᱴᱚᱴᱷᱟ ᱨᱮ ᱟᱠᱚ ᱠᱚ ᱦᱩᱞᱥᱟᱹᱭᱮᱫ ᱠᱟᱱᱟ᱾ ᱟᱠᱚ ᱠᱚᱣᱟᱜ ᱫᱟᱹᱵᱤ ᱠᱚ ᱫᱚᱦᱚᱭᱮᱫ ᱠᱟᱱᱟ ᱥᱚᱨᱠᱟᱨ ᱴᱷᱮᱱ, ᱡᱟᱛᱮ ᱩᱱᱠᱩ ᱠᱚᱣᱟᱜ ᱱᱚᱣᱟ ᱡᱟᱦᱟᱸ ᱫᱟᱹᱵᱤ ᱢᱮᱱᱟᱜ ᱠᱟᱫᱟ, ᱚᱱᱟ ᱯᱩᱨᱟᱹᱜ ᱢᱟ᱾ ᱟᱯᱮᱧ ᱞᱟᱹᱭ ᱯᱮᱭᱟ ᱡᱮ ᱨᱟᱡᱚᱥᱛᱷᱟᱱ ᱵᱤᱫᱽᱭᱩᱛ ᱱᱤᱜᱚᱢ ᱞᱤᱢᱤᱴᱮᱰ ᱯᱟᱦᱴᱟ ᱠᱷᱚᱱᱟᱜ ᱯᱩᱱᱭᱟ ᱵᱞᱚᱠ ᱞᱟᱹᱜᱤᱫ ᱛᱮ, ᱯᱩᱱᱭᱟ ᱠᱳᱞ ᱵᱞᱚᱠ ᱵᱮᱱᱟᱣ ᱞᱟᱹᱜᱤᱫ ᱛᱮ ᱱᱤᱛᱚᱜ ᱩᱱᱤ ᱡᱟᱹᱨᱩᱲᱟᱭ ᱠᱟᱱᱟ᱾ ᱥᱟᱶᱛᱮ ᱱᱚᱣᱟ ᱡᱟᱹᱨᱩᱨᱟᱛ ᱡᱟᱦᱟᱸ ᱢᱮᱱᱟᱜ ᱠᱟᱫᱟ, ᱱᱚᱣᱟ ᱡᱟᱹᱨᱩᱨᱟᱛ ᱡᱟᱦᱟᱸ ᱢᱮᱱᱟᱜ ᱠᱟᱫᱟ, ᱚᱱᱟ ᱯᱩᱨᱟᱹᱣ ᱞᱟᱹᱜᱤᱫ ᱛᱮ ᱟᱰᱟᱱᱤ MDO ᱱᱚᱣᱟ ᱨᱮᱭᱟᱜ ᱠᱚᱱᱴᱨᱟᱠᱴ ᱧᱟᱢ ᱠᱟᱜᱼᱟᱭ᱾ ᱟᱨ ᱟᱰᱟᱱᱤ ᱡᱟᱦᱟᱸᱭ ᱢᱮᱱᱟᱭ ᱠᱟᱫᱮᱭᱟ, ᱯᱨᱟᱭᱵᱷᱮᱴ ᱞᱤᱢᱤᱴᱮᱰ ᱡᱟᱦᱟᱸᱭ ᱢᱮᱱᱟᱭ ᱠᱟᱫᱮᱭᱟ, ᱟᱰᱟᱱᱤ ᱜᱨᱩᱯ ᱚᱯᱷ ᱤᱱᱰᱤᱭᱟ ᱡᱟᱦᱟᱸᱭ ᱢᱮᱱᱟᱭ ᱠᱟᱫᱮᱭᱟ, ᱩᱱᱤ ᱱᱚᱣᱟ ᱡᱟᱦᱟᱸ ᱛᱤᱱᱟᱹᱜ ᱠᱳᱞ ᱵᱞᱚᱠ ᱢᱮᱱᱟᱜ ᱠᱟᱫᱟ, ᱚᱱᱟ ᱠᱚ ᱨᱮᱭᱟᱜ ᱟᱡ ᱡᱟᱦᱟᱸ ᱛᱤᱱᱟᱹᱜ ᱩᱱᱤ ᱠᱚᱱᱴᱨᱟᱠᱴ ᱦᱟᱛᱟᱣ ᱠᱟᱫᱟ᱾ ᱟᱨ ᱡᱮᱦᱮᱛᱩ ᱧᱮᱞᱚᱜ ᱠᱟᱱᱟ ᱡᱮ ᱡᱟᱦᱟᱸ ᱛᱤᱱᱟᱹᱜ ᱜᱮ ᱱᱤᱛᱚᱜ ᱱᱚᱣᱟ ᱠᱚᱨᱮ ᱠᱚᱭᱞᱟ ᱨᱮᱭᱟᱜ ᱡᱟᱦᱟᱸ ᱛᱤᱱᱟᱹᱜ ᱜᱮ ᱮᱴᱠᱮᱴᱚᱬᱮ ᱟᱨ ᱵᱟᱝ ᱠᱚᱭᱞᱟ ᱨᱮᱭᱟᱜ ᱡᱟᱦᱟᱸ ᱚᱠᱟ ᱠᱚᱨᱮ ᱢᱮᱱᱟᱜ ᱠᱟᱫᱟ, ᱥᱟᱱᱟᱢ ᱠᱚᱱᱴᱨᱟᱠᱴ ᱩᱱᱤ ᱧᱟᱢ ᱠᱟᱜᱼᱟ᱾ ᱟᱨ ᱱᱚᱣᱟ ᱠᱚ ᱡᱮᱢᱚᱱ ᱯᱳᱭᱞᱳ ᱨᱮᱜᱮ ᱱᱤᱛᱚᱜ ᱡᱟᱦᱟᱸ ᱦᱟᱸᱥᱫᱮᱣ ᱡᱟᱦᱟᱸ ᱢᱮᱱᱟᱜ ᱠᱟᱫᱟ, ᱱᱚᱣᱟ ᱵᱤᱨ ᱪᱮᱛᱟᱱ ᱨᱮᱦᱚᱸ ᱟᱰᱟᱱᱤᱭᱟᱜ ᱱᱚᱡᱚᱨ ᱢᱮᱱᱟᱜ ᱠᱟᱫᱟ᱾ ᱤᱱᱟᱹᱠᱷᱟᱱ ᱱᱚᱰᱮᱱᱟᱜ ᱡᱟᱦᱟᱸ ᱛᱤᱱᱟᱹᱜ ᱠᱚᱭᱞᱟ ᱢᱮᱱᱟᱜ ᱠᱟᱫᱟ, ᱚᱱᱟ ᱞᱟ ᱠᱟᱛᱮ ᱨᱟᱡᱚᱥᱛᱷᱟᱱ ᱵᱤᱫᱽᱭᱩᱛ ᱱᱤᱜᱚᱢ ᱞᱤᱢᱤᱴᱮᱰ ᱮᱢᱟᱭᱟᱭ, ᱟᱨ ᱚᱸᱰᱮ ᱠᱷᱚᱱ ᱜᱮ ᱱᱚᱣᱟ ᱯᱟᱣᱟᱨ ᱯᱞᱟᱱᱴ ᱪᱟᱹᱞᱩᱜᱼᱟ᱾ ᱛᱚ ᱱᱚᱣᱟ ᱯᱟᱣᱟᱨ ᱯᱞᱟᱱᱴ ᱡᱟᱦᱟᱸ ᱢᱮᱱᱟᱜ ᱠᱟᱫᱟ, ᱚᱱᱟ ᱯᱟᱣᱟᱨ ᱯᱞᱟᱱᱴ ᱢᱟ ᱪᱟᱹᱞᱩᱜᱼᱟ᱾ ᱢᱮᱱ ᱜᱟᱱᱚᱜᱼᱟ ᱡᱮ ᱛᱤᱦᱤᱧ ᱚᱱᱟ ᱠᱚ ᱴᱚᱴᱷᱟ ᱨᱮ ᱠᱚᱭᱞᱟ ᱢᱮᱱᱟᱜ ᱠᱟᱫᱟ, ᱜᱟᱯᱟ ᱫᱤᱱ ᱠᱚᱭᱞᱟ ᱪᱟᱵᱟ ᱞᱮᱱᱠᱷᱟᱱ ᱪᱮᱫ ᱦᱩᱭᱩᱜᱼᱟ? ᱱᱚᱣᱟ ᱯᱟᱣᱟᱨ ᱯᱞᱟᱱᱴ ᱵᱚᱱᱫᱚᱜᱼᱟ ᱥᱮ ᱚᱱᱠᱟ ᱜᱮ ᱛᱚᱸᱜᱮ ᱛᱟᱦᱮᱱᱟ? ᱱᱚᱝᱠᱟᱱᱟᱜ ᱠᱩᱠᱞᱤ ᱟᱹᱰᱤ ᱜᱟᱱ ᱢᱮᱱᱟᱜ ᱠᱟᱫᱟ᱾ ᱤᱧ ᱥᱟᱶᱛᱮ ᱯᱮᱲᱟ ᱞᱮᱠᱟᱛᱮ ᱡᱚᱯᱲᱟᱣ ᱢᱮᱱᱟᱭ ᱠᱟᱫᱮᱭᱟ᱾ ᱢᱮᱱᱠᱷᱟᱱ ᱟᱨ ᱢᱤᱫᱴᱮᱡ ᱠᱟᱛᱷᱟ ᱢᱮᱱᱟᱜ ᱠᱟᱫᱟ ᱡᱮ ᱱᱚᱣᱟ ᱠᱚ ᱡᱟᱦᱟᱸ ᱱᱤᱛ ᱦᱟᱹᱵᱤᱡ ᱛᱮ ᱮᱴᱠᱮᱴᱚᱬᱮ ᱧᱮᱞ ᱧᱟᱢᱚᱜ ᱠᱟᱱᱟ, ᱡᱟᱦᱟᱸ ᱛᱤᱱᱟᱹᱜ ᱜᱮ ᱟᱹᱫᱤᱵᱟᱹᱥᱤ ᱚᱸᱰᱮ ᱢᱮᱱᱟᱜ ᱠᱟᱜ ᱠᱚᱣᱟ, ᱩᱱᱠᱩ ᱠᱚᱣᱟᱜ ᱫᱟᱹᱵᱤ ᱢᱟ ᱛᱚᱸᱜᱮ ᱢᱮᱱᱟᱜ ᱠᱟᱫᱟ, ᱢᱮᱱᱠᱷᱟᱱ ᱪᱮᱫ ᱱᱤᱛ ᱦᱟᱹᱵᱤᱡ ᱛᱮ ᱥᱚᱨᱠᱟᱨ ᱪᱮᱫᱟᱜ ᱵᱟᱭ ᱟᱸᱡᱚᱢᱮᱫ ᱛᱟᱠᱚᱣᱟ? ᱥᱟᱶᱛᱮ ᱢᱮᱱ ᱜᱟᱱᱚᱜᱼᱟ ᱡᱮ ᱱᱩᱠᱩ ᱟᱹᱫᱤᱵᱟᱹᱥᱤ ᱦᱚᱞᱟ ᱢᱟᱦᱫᱮᱨ ᱠᱷᱚᱱ ᱫᱚ ᱵᱟᱝ, 10 ᱥᱮᱨᱢᱟ ᱢᱟᱲᱟᱝ ᱠᱷᱚᱱ ᱠᱚ ᱦᱩᱞᱥᱟᱹᱭᱮᱫ ᱠᱟᱱᱟ᱾ ᱱᱚᱣᱟ ᱜᱟᱞᱢᱟᱨᱟᱣ ᱫᱚ ᱱᱤᱛᱚᱜ ᱛᱚᱸᱜᱮ ᱨᱮᱜᱮ ᱛᱟᱦᱮᱱᱟ᱾ ᱱᱤᱛᱚᱜ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱫᱚᱦᱲᱟ ᱛᱮᱧ ᱨᱩᱣᱟᱹᱲ ᱠᱟᱱᱟ᱾ ᱡᱤᱨᱟᱹᱣ ᱛᱟᱭᱚᱢ ᱫᱚᱦᱲᱟ ᱛᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱵᱚ ᱵᱚᱱ ᱜᱟᱞᱢᱟᱨᱟᱜ ᱠᱟᱱᱟ ᱪᱷᱚᱛᱤᱥᱜᱚᱲ ᱨᱮᱭᱟᱜ ᱡᱟᱦᱟᱸ ᱦᱟᱥᱫᱮᱵ ᱵᱤᱨ ᱢᱮᱱᱟᱜ ᱠᱟᱫᱟ, ᱚᱱᱟ ᱵᱤᱨ ᱱᱤᱛᱚᱜ ᱵᱟᱹᱭ ᱵᱟᱹᱭ ᱛᱮ ᱩᱡᱟᱹᱲᱚᱜ ᱨᱮᱭᱟᱜ ᱯᱚᱡᱤᱥᱚᱱ ᱨᱮ ᱢᱮᱱᱟᱜ ᱠᱟᱫᱟ᱾ ᱱᱤᱛᱚᱜ ᱡᱟᱦᱟᱸ ᱵᱤᱨ ᱚᱱᱟ ᱢᱮᱱᱟᱜ ᱠᱟᱫᱟ, ᱚᱱᱟ ᱩᱡᱟᱹᱲᱚᱜ ᱠᱟᱱᱟ᱾ ᱢᱮᱱᱫᱚ ᱚᱸᱰᱮ ᱨᱮᱱ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱟᱜ ᱠᱚᱣᱟ, ᱩᱱᱠᱩ ᱠᱚᱣᱟᱜ ᱱᱚᱣᱟ ᱫᱟᱹᱵᱤ ᱢᱮᱱᱟᱜ ᱠᱟᱫᱟ ᱡᱮ ᱱᱚᱣᱟ ᱵᱤᱨ ᱡᱟᱛᱮ ᱟᱞᱚ ᱩᱡᱟᱹᱲᱚᱜ ᱢᱟ᱾ ᱟᱨ ᱱᱚᱣᱟ ᱤᱫᱤ ᱠᱟᱛᱮ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ ᱫᱤᱥᱚᱢ ᱨᱮ ᱡᱟᱦᱟᱸ ᱛᱤᱱᱟᱹᱜ ᱜᱮ ᱵᱤᱨ ᱢᱮᱱᱟᱜ ᱠᱟᱫᱟ, ᱱᱚᱣᱟ ᱵᱤᱨ ᱠᱚ ᱢᱮᱱᱟᱜ ᱠᱟᱫᱟ, ᱵᱤᱨ ᱫᱟᱨᱮ ᱠᱚ ᱱᱟᱹᱲᱤ ᱠᱚ ᱢᱮᱱᱟᱜ ᱠᱟᱫᱟ, ᱮᱸᱰᱮᱠᱷᱟᱱ ᱜᱮ ᱟᱵᱚ ᱱᱚᱣᱟ ᱫᱤᱥᱚᱢ ᱨᱮ ᱵᱟᱧᱪᱟᱣ ᱢᱮᱱᱟᱜ ᱠᱟᱜ ᱵᱚᱱᱟ, ᱵᱟᱝᱠᱷᱟᱱ ᱫᱚ ᱱᱚᱣᱟ ᱫᱤᱥᱚᱢ ᱨᱮ ᱟᱵᱚᱣᱟᱜ ᱦᱚᱸ ᱡᱟᱦᱟᱱ ᱴᱷᱟᱶ ᱵᱟᱝ ᱛᱟᱦᱮᱱᱟ᱾ ᱪᱮᱫᱟᱜ ᱥᱮ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ ᱚᱠᱥᱤᱡᱮᱱ ᱵᱟᱵᱚᱱ ᱦᱟᱛᱟᱣ ᱞᱮᱠᱷᱟᱱ ᱫᱚ ᱱᱚᱣᱟ ᱫᱤᱥᱚᱢ ᱨᱮ ᱵᱟᱵᱚᱱ ᱵᱟᱧᱪᱟᱣ ᱫᱟᱲᱮᱭᱟᱜ ᱠᱟᱱᱟ᱾ ᱢᱮᱱᱠᱷᱟᱱ ᱪᱮᱫᱟᱜ ᱥᱚᱨᱠᱟᱨ ᱱᱚᱣᱟ ᱠᱚ ᱯᱟᱹᱣᱲᱤ ᱞᱟᱦᱟᱭᱮᱫ ᱠᱟᱱᱟ, ᱡᱟᱦᱟᱸ ᱠᱷᱟᱹᱛᱤᱨ ᱛᱮ ᱱᱚᱣᱟ ᱵᱤᱨ ᱫᱟᱨᱮ ᱱᱟᱹᱲᱤ ᱠᱚ ᱠᱷᱚᱛᱤ ᱦᱩᱭᱩᱜ ᱠᱟᱱᱟ? ᱪᱮᱫᱟᱜ ᱱᱚᱝᱠᱟᱱᱟᱜ ᱮᱴᱠᱮᱴᱚᱬᱮ ᱪᱤᱛᱟᱹᱨ ᱧᱮᱞ ᱧᱟᱢᱚᱜ ᱠᱟᱱᱟ? ᱪᱮᱫᱟᱜ ᱦᱚᱲ ᱠᱚ ᱱᱤᱛᱚᱜ ᱟᱠᱚᱣᱟᱜ, ᱢᱮᱱᱫᱚ ᱟᱠᱚ ᱡᱟᱦᱟᱸ ᱦᱟᱯᱲᱟᱢ ᱠᱷᱚᱡ ᱚᱸᱰᱮ ᱨᱮᱱ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱟᱜ ᱠᱚᱣᱟ, ᱢᱮᱱᱫᱚ ᱥᱟᱫᱮᱵ ᱡᱟᱦᱟᱸ ᱫᱚ ᱪᱷᱚᱛᱤᱥᱜᱚᱲ ᱨᱮ ᱢᱮᱱᱟᱜ ᱠᱟᱫᱟ, ᱚᱸᱰᱮ ᱨᱮᱱ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱟᱜ ᱠᱚᱣᱟ, ᱩᱱᱠᱩ ᱠᱚᱣᱟᱜ ᱫᱟᱹᱵᱤ ᱪᱮᱫᱟᱜ ᱥᱚᱨᱠᱟᱨ ᱵᱟᱭ ᱟᱸᱡᱚᱢ ᱮᱫᱟ? ᱟᱨ ᱚᱱᱟ 10 ᱵᱚᱪᱷᱚᱨ ᱠᱷᱚᱱ ᱟᱠᱚᱣᱟᱜ ᱦᱩᱞᱥᱟᱹᱭ ᱛᱚᱸᱜᱮ ᱠᱚ ᱫᱚᱦᱚ ᱠᱟᱜᱼᱟ᱾ ᱟᱨ ᱩᱱᱠᱩ ᱠᱚᱣᱟᱜ ᱱᱚᱣᱟ ᱡᱤᱱᱤᱥ ᱢᱮᱱᱟᱜᱼᱟ ᱡᱮ ᱟᱠᱚ ᱱᱚᱣᱟ ᱠᱚ ᱞᱟᱹᱭ ᱦᱚᱪᱚᱭᱮᱫᱟ ᱡᱮ ᱟᱞᱮᱭᱟᱜ ᱱᱚᱣᱟ ᱵᱤᱨ ᱡᱟᱦᱟᱸ ᱢᱮᱱᱟᱜ ᱠᱟᱫᱟ, ᱱᱚᱣᱟ ᱟᱞᱚᱯᱮ ᱠᱷᱚᱛᱤᱭᱟ, ᱟᱨ ᱱᱚᱣᱟ ᱠᱷᱚᱛᱤ ᱞᱮᱱᱠᱷᱟᱱ ᱱᱚᱰᱮ ᱨᱮᱱ ᱡᱟᱦᱟᱸ ᱛᱤᱱᱟᱹᱜ ᱜᱮ ᱡᱟᱱᱣᱟᱨ ᱢᱮᱱᱟᱜ ᱠᱟᱜ ᱠᱚᱣᱟ, ᱩᱱᱠᱩ ᱠᱚᱣᱟᱜ ᱦᱚᱸ ᱟᱹᱰᱤ ᱜᱟᱱ ᱮᱴᱠᱮᱴᱚᱬᱮ ᱦᱩᱭᱩᱜᱼᱟ᱾ ᱩᱱᱠᱩ ᱠᱚ ᱢᱮᱱ ᱜᱟᱱᱚᱜᱼᱟ ᱡᱮ ᱚᱸᱰᱮ ᱡᱟᱦᱟᱸ ᱛᱤᱱᱟᱹᱜ 10,000 ᱟᱹᱫᱤᱵᱟᱹᱥᱤ ᱢᱮᱱᱟᱜ ᱠᱟᱜ ᱠᱚᱣᱟ, ᱩᱱᱠᱩ ᱠᱚᱣᱟᱜ ᱜᱷᱟᱨᱚᱸᱡᱽ ᱦᱚᱸ ᱨᱟᱹᱯᱩᱫᱚᱜ ᱛᱟᱠᱚᱣᱟ, ᱩᱱᱠᱩᱣᱟᱜ ᱱᱤᱡᱮᱨᱟᱜ ᱚᱲᱟᱜ ᱫᱩᱣᱟᱹᱨ ᱥᱟᱱᱟᱢ ᱵᱟᱹᱜᱤ ᱦᱩᱭᱩᱜ ᱛᱟᱠᱚᱣᱟ᱾ ᱢᱮᱱᱫᱚ ᱚᱸᱰᱮ ᱨᱮᱱ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱟᱜ ᱠᱚᱣᱟ, ᱩᱱᱠᱩ ᱠᱚ ᱵᱤᱥᱛᱷᱟᱯᱤᱛ ᱠᱚᱣᱟ᱾ ᱱᱚᱣᱟ ᱵᱚᱛᱚᱨ ᱢᱟ ᱢᱮᱱᱟᱜ ᱠᱟᱜ ᱜᱮᱭᱟ᱾ ᱢᱤᱫᱴᱟᱝ ᱵᱤᱥᱛᱷᱟᱯᱤᱛ ᱨᱮᱭᱟᱜ ᱢᱤᱫᱴᱟᱝ ᱡᱟᱦᱟᱸ ᱵᱚᱛᱚᱨ ᱡᱟᱦᱟᱸ ᱢᱮᱱᱟᱜ ᱠᱟᱫᱟ, ᱱᱚᱣᱟ ᱵᱚᱛᱚᱨ ᱮᱠᱟᱞ ᱜᱮ ᱟᱹᱰᱤ ᱵᱚᱛᱚᱨᱟᱱᱟᱜ ᱠᱟᱱᱟ᱾ ᱪᱮᱫᱟᱜ ᱥᱮ ᱱᱤᱛᱚᱜ ᱡᱟᱦᱟᱸ ᱛᱤᱱᱟᱹᱜ ᱮᱨᱤᱭᱟ ᱠᱚᱨᱮ ᱦᱚᱲ ᱠᱚ ᱵᱤᱥᱛᱷᱟᱯᱤᱛ ᱠᱟᱜ ᱠᱚᱣᱟ, ᱥᱮ ᱱᱤᱛᱚᱜ ᱡᱟᱦᱟᱸ ᱛᱤᱱᱟᱹᱜ ᱜᱮ ᱦᱚᱲ ᱠᱚᱵᱚᱱ ᱵᱤᱥᱛᱷᱟᱯᱤᱛ ᱠᱟᱜ ᱠᱚᱣᱟ ᱠᱚ ᱥᱚᱨᱠᱟᱨ ᱯᱟᱦᱴᱟ ᱠᱷᱚᱱᱟᱜ, ᱛᱚ ᱩᱱᱠᱩ ᱦᱚᱲ ᱱᱟᱯᱟᱭ ᱥᱮᱫ ᱱᱤᱛ ᱦᱟᱹᱵᱤᱡ ᱛᱮ ᱟᱠᱚ ᱥᱩᱵᱤᱥᱛᱟ ᱵᱟᱠᱚ ᱧᱟᱢ ᱠᱟᱫᱟ᱾ ᱟᱨ ᱚᱸᱰᱮ ᱨᱮᱱ ᱦᱚᱲ ᱡᱟᱦᱟᱸ ᱛᱤᱱᱟᱹᱜ ᱢᱮᱱᱟᱜ ᱠᱟᱜ ᱠᱚᱣᱟ, ᱢᱮᱱᱫᱚ ᱡᱟᱦᱟᱸ ᱛᱤᱱᱟᱹᱜ ᱪᱷᱚᱛᱤᱥᱜᱚᱲ ᱨᱮᱱ ᱟᱹᱫᱤᱵᱟᱹᱥᱤ ᱢᱮᱱᱟᱜ ᱠᱟᱜ ᱠᱚᱣᱟ, ᱩᱱᱠᱩ ᱠᱚᱣᱟᱜ ᱱᱚᱣᱟ ᱤᱫᱤ ᱠᱟᱛᱮ ᱟᱹᱰᱤ ᱜᱮ ᱪᱤᱱᱛᱟᱹ ᱢᱮᱱᱟᱜ ᱠᱟᱫᱟ ᱡᱮ ᱱᱚᱰᱮ ᱨᱮᱭᱟᱜ ᱡᱟᱦᱟᱸ ᱵᱤᱨ ᱢᱮᱱᱟᱜ ᱠᱟᱫᱟ, ᱚᱱᱟ ᱡᱟᱛᱮ ᱟᱞᱚ ᱢᱟᱜᱚᱜ ᱢᱟ᱾ ᱟᱨ ᱚᱸᱰᱮ ᱨᱮᱱ ᱦᱚᱲ ᱪᱮᱫ ᱠᱚ ᱢᱮᱱ ᱠᱟᱫᱟ, ᱚᱱᱟ ᱫᱮᱞᱟ ᱵᱚᱱ ᱟᱸᱡᱚᱢ ᱞᱮᱜᱮ᱾ परसा खदान के बरी अदानी कंपनी 3 बजे राती यहाँ मशीन लगाए के चें चें बाजिस मशीन। हमन जागेन त भाई कैसे कहाँ से कहाँ आवाज करथे। ओकर बाद में अउ संगता मन ल उठाएन, नेगा उठा दो गा। त उठेन, त देखत हन ए बात है के त अंधाधुंध कटाई करत रहे। ओमे पुलिस लगे के अउ काटत रहे। हमन आएन, त हम कहेन, "भैया, हम नहीं काटे देन, कैसे तुमन करत हा?" त पुलिस प्रशासन रोकथे कि नहीं, ये कटेगा। हम कहेन बिल्कुल नहीं कटने देंगे, जंगल हम कभी नहीं कटने देंगे, अइसे करके हम बोलेन। तो पाछू अपन मशीन उशीन सब गाड़ी में लादिन, ओकर बाद में ओमन भागिन। तो हमन सब संगता महिला पुरुष आएन, सब झन देखिन, तब ओमन आके पहले तो ओमन टांग लड़ात रहिन कि नहीं हमन काटेंगे करके। तो हम कहेन भाई बिल्कुल नहीं काटे देंगे, तब वो लोग भागिन। ᱱᱩᱭ ᱡᱟᱦᱟᱸᱭ ᱦᱚᱲ ᱵᱚᱱ ᱧᱮᱞᱮ ᱠᱟᱱᱟ, ᱱᱩᱭ ᱪᱷᱚᱛᱤᱥᱜᱟᱲᱤᱭᱟ ᱵᱷᱟᱥᱟ ᱛᱮ ᱨᱚᱲᱮᱫ ᱠᱟᱱᱟ, ᱢᱮᱱᱠᱷᱟᱱ ᱱᱩᱭᱟᱜ ᱨᱚᱲ ᱱᱚᱣᱟ ᱠᱟᱱᱟ ᱡᱮ ᱟᱠᱚ ᱡᱚᱠᱷᱚᱱ ᱧᱤᱫᱟᱹ ᱠᱚ ᱡᱟᱹᱯᱤᱫᱮᱫ ᱠᱟᱱᱟ, ᱢᱮᱱᱫᱚ ᱡᱚᱠᱷᱚᱱ ᱧᱤᱫᱟᱹ ᱠᱚ ᱡᱟᱹᱯᱤᱫᱮᱫ ᱠᱟᱱᱟ, ᱩᱱ ᱚᱠᱛᱚ ᱟᱰᱟᱱᱤ ᱜᱨᱩᱯ ᱨᱮᱱ ᱡᱟᱦᱟᱸ ᱛᱤᱱᱟᱹᱜ ᱜᱮ ᱠᱟᱹᱢᱤᱭᱟᱹ ᱢᱮᱱᱟᱜ ᱟᱠᱟᱫ ᱠᱚᱣᱟ, ᱚᱱᱟ ᱴᱚᱴᱷᱟ ᱨᱮᱠᱚ ᱦᱤᱡᱩᱜ ᱠᱟᱱᱟ ᱟᱨ ᱴᱚᱴᱷᱟ ᱧᱤᱫᱟᱹ 3 ᱵᱟᱡᱟ ᱵᱷᱳᱨ ᱨᱮ ᱦᱮᱡ ᱠᱟᱛᱮ ᱚᱱᱟ ᱠᱚ ᱫᱟᱨᱮ ᱠᱚ ᱢᱟᱜ ᱮᱫ ᱠᱟᱱᱟ, ᱢᱟᱨᱟᱝ ᱢᱟᱨᱟᱝ ᱢᱮᱥᱤᱱ ᱟᱹᱜᱩ ᱠᱟᱛᱮ ᱠᱚ ᱢᱟᱜ ᱮᱫ ᱠᱟᱱᱟ᱾ ᱟᱨ ᱢᱤᱫᱴᱮᱱ ᱵᱟᱨᱭᱟ ᱫᱚ ᱵᱟᱝ, ᱢᱤᱫ ᱫᱷᱟᱣ ᱛᱮᱜᱮ ᱵᱟᱝ ᱨᱮᱦᱚᱸ 10 ᱠᱷᱚᱱ 20 ᱜᱚᱴᱟᱝ ᱦᱚᱸ ᱡᱟᱹᱥᱛᱤ ᱠᱷᱚᱱ ᱫᱟᱨᱮ ᱠᱚ ᱢᱟᱜ ᱮᱫ ᱠᱟᱱᱟ᱾ ᱟᱨ ᱱᱩᱠᱩ ᱡᱚᱠᱷᱚᱱ ᱚᱱᱟ ᱠᱚ ᱡᱟᱹᱯᱤᱫ ᱟᱠᱚ, ᱩᱱ ᱜᱷᱟᱹᱲᱤᱡ ᱠᱚ ᱦᱤᱡᱩᱜ ᱠᱟᱱᱟ ᱢᱟᱜ ᱞᱟᱹᱜᱤᱫ ᱛᱮ᱾ ᱟᱨ ᱱᱩᱠᱩ ᱩᱱᱟᱹᱜ ᱧᱤᱫᱟᱹ ᱨᱮ ᱵᱮᱨᱮᱫ ᱠᱟᱛᱮ ᱚᱸᱰᱮ ᱠᱚ ᱪᱟᱞᱟᱜ ᱠᱟᱱᱟ ᱟᱨ ᱡᱟᱦᱟᱸ ᱛᱤᱱᱟᱹᱜ ᱜᱮ ᱦᱚᱲ ᱚᱸᱰᱮ ᱢᱮᱱᱟᱜ ᱠᱟᱜ ᱠᱚᱣᱟ, ᱚᱱᱟ ᱫᱟᱨᱮ ᱡᱟᱛᱮ ᱟᱞᱚ ᱠᱚ ᱢᱟᱜᱽ ᱢᱟ, ᱚᱱᱟ ᱞᱟᱹᱜᱤᱫ ᱛᱮ ᱟᱠᱚ ᱵᱤᱨᱳᱫᱷ ᱠᱚ ᱥᱚᱫᱚᱨᱮᱫ ᱠᱟᱱᱟ᱾ ᱱᱚᱣᱟ ᱡᱟᱦᱟᱸ ᱪᱤᱛᱟᱹᱨ ᱵᱚᱱ ᱧᱮᱞᱮᱫ ᱠᱟᱱᱟ, ᱥᱟᱶᱛᱮ ᱟᱨ ᱢᱤᱫ ᱜᱚᱜᱚ ᱦᱚᱲ ᱢᱮᱱᱟᱭ ᱠᱟᱫᱮᱭᱟ, ᱩᱱᱤ ᱪᱮᱫ ᱮ ᱢᱮᱱ ᱠᱟᱜᱼᱟ, ᱚᱱᱟ ᱵᱚᱱ ᱟᱸᱡᱚᱢ ᱠᱟᱜ ᱞᱮᱜᱮ᱾ हाँ, जगह जमीन ला एसन कंपनी हर लूटे बर करत हे, तेला हम वापस फिराए बर हम रायपुर जात हन, मोदी सरकार जग। हमर जगह जमीन ला वापस करे, हम जगह जमीन लेना है हमको, अउ हमार वो अदानी कंपनी ला हटाए, हमर जगह जमीन ला हम नहीं छोड़न। हमर बाल हे, बच्चा, लइका, छउआ, ओमन काम हे रही, हमन आए पीढ़ी के जगह ला बचाए बर एतना संख्या जुट के जात हन। हमर जगह जमीन ला छोड़ दे, अपन कंपनी ला हटाए, वो हमर अपन के जगह जमीन ला झेन अपनाए। ᱱᱚᱜᱼᱚᱭ ᱡᱟᱦᱟᱸ ᱜᱚᱜᱚ ᱦᱚᱲ ᱵᱚᱱ ᱧᱮᱞᱮ ᱠᱟᱱᱟ, ᱱᱩᱭ ᱜᱚᱜᱚ ᱦᱚᱲ ᱦᱚᱸ ᱚᱱᱟᱜᱮ ᱢᱮᱱᱫᱟ ᱡᱮ ᱱᱚᱸᱰᱮᱱᱟᱜ ᱡᱟᱦᱟᱸ ᱛᱤᱱᱟᱹᱜ ᱵᱤᱨ ᱢᱮᱱᱟᱜ ᱠᱟᱫᱟ, ᱚᱱᱟ ᱵᱤᱨ ᱡᱟᱛᱮ ᱟᱞᱮ ᱵᱟᱞᱮ ᱢᱟᱜ ᱦᱚᱪᱚᱣᱟᱜᱼᱟ, ᱪᱮᱫᱟᱜ ᱥᱮ ᱚᱱᱟ ᱵᱤᱨ ᱟᱠᱚ ᱥᱮᱫᱟᱭ ᱠᱷᱚᱱ ᱠᱚ ᱡᱚᱜᱟᱣ ᱡᱚᱛᱚᱱ ᱫᱚᱦᱚ ᱠᱟᱜᱼᱟ᱾ ᱟᱨ ᱛᱤᱦᱤᱧ ᱡᱟᱦᱟᱸᱭ ᱠᱳᱢᱯᱟᱱᱤ ᱜᱮ ᱦᱤᱡᱩᱜ, ᱩᱱᱤ ᱱᱚᱣᱟ ᱵᱤᱨ ᱠᱚ ᱟᱞᱮ ᱵᱟᱞᱮ ᱢᱟᱜ ᱦᱚᱪᱚᱣᱟᱭᱟ, ᱪᱮᱫᱟᱜ ᱥᱮ ᱩᱱᱠᱩ ᱠᱚᱣᱟᱜ ᱞᱟᱹᱭ ᱡᱮ ᱟᱞᱮ ᱟᱹᱫᱤᱵᱟᱹᱥᱤ ᱠᱟᱱᱟᱞᱮ ᱟᱨ ᱟᱞᱮ ᱥᱮᱫᱟᱭ ᱠᱷᱚᱱ ᱱᱚᱣᱟ ᱵᱤᱨ ᱫᱟᱨᱮ ᱱᱟᱹᱲᱤ ᱵᱚᱸᱜᱟ ᱵᱩᱨᱩ ᱟᱹᱜᱩ ᱟᱠᱟᱫ ᱞᱮ᱾ ᱱᱚᱣᱟ ᱡᱟᱦᱟᱸ ᱟᱹᱫᱤᱵᱟᱹᱥᱤ ᱠᱚᱣᱟᱜ ᱡᱟᱦᱟᱸ ᱮᱴᱠᱮᱴᱚᱬᱮ ᱢᱮᱱᱟᱜ ᱟᱠᱟᱫᱟ, ᱡᱟᱦᱟᱸ ᱪᱷᱚᱛᱛᱤᱥᱜᱚᱲ ᱡᱟᱦᱟᱸ ᱦᱟᱥᱫᱮᱵ ᱢᱮᱱᱟᱜ ᱟᱠᱟᱫᱟ, ᱚᱱᱟ ᱨᱮᱭᱟᱜ ᱡᱟᱦᱟᱸ ᱮᱴᱠᱮᱴᱚᱬᱮ ᱢᱮᱱᱟᱜ ᱟᱠᱟᱫᱟ, ᱚᱱᱟ ᱮᱴᱠᱮᱴᱚᱬᱮ ᱢᱟ ᱱᱤᱛᱚᱜ ᱛᱚᱸᱜᱮ ᱨᱮᱜᱮ ᱢᱮᱱᱟᱜ ᱟᱠᱟᱫᱟ, ᱟᱠᱚᱣᱟᱜ ᱦᱩᱞᱥᱟᱹᱭ ᱦᱚᱸ ᱛᱚᱸᱜᱮ ᱨᱮᱜᱮ ᱢᱮᱱᱟᱜ ᱟᱠᱟᱫᱟ᱾ ᱢᱮᱱᱠᱷᱟᱱ ᱴᱨᱟᱭᱤᱵᱽ ᱴᱤᱵᱷᱤ ᱱᱤᱛᱚᱜ ᱫᱟᱨᱟᱭ ᱠᱟᱱ ᱫᱤᱱ ᱨᱮ ᱟᱨᱦᱚᱸ ᱪᱮᱫ ᱠᱚ ᱟᱹᱫᱤᱵᱟᱹᱥᱤ ᱪᱮᱛᱟᱱ ᱨᱮ ᱱᱟᱦᱟᱪᱟᱨ ᱟᱨ ᱵᱟᱝ ᱮᱴᱠᱮᱴᱚᱬᱮ ᱦᱩᱭᱩᱜ ᱠᱟᱱᱟ, ᱥᱟᱱᱟᱢᱮ ᱥᱟᱵ ᱨᱟᱠᱟᱵᱟᱭ ᱟᱨ ᱟᱯᱮ ᱠᱚ ᱫᱤᱥᱚᱢ ᱨᱮᱱ ᱦᱚᱲᱮ ᱩᱫᱩᱜ ᱥᱚᱫᱚᱨ ᱟᱯᱮᱭᱟ᱾ ᱫᱚᱨᱵᱟᱨ ᱫᱚ ᱱᱚᱰᱮ ᱜᱤᱧ ᱛᱷᱩᱠᱩᱢᱮᱫ ᱠᱟᱱᱟ᱾ ᱢᱟ ᱮᱱᱠᱷᱟᱱ ᱥᱟᱱᱟᱢ ᱜᱮ ᱮᱴᱟᱜ ᱠᱟᱹᱢᱤ ᱦᱚᱨᱟ ᱧᱮᱞ ᱞᱟᱹᱜᱤᱫ ᱡᱚᱯᱲᱟᱣ ᱛᱟᱦᱮᱱ ᱯᱮ ᱴᱨᱟᱭᱤᱵᱽ ᱴᱤᱵᱷᱤ ᱨᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾